ᱯᱨᱳᱜᱨᱟᱢ, ᱢᱮᱱᱫᱚ ᱟᱵᱚ ᱫᱤᱱᱟᱹᱢ ᱡᱤᱣᱤ ᱨᱮ ᱚᱠᱟ ᱞᱮᱠᱟ ᱥᱩᱠ ᱱᱤᱨᱟᱹᱭ ᱛᱮ ᱡᱤᱣᱤ ᱵᱚᱱ ᱠᱷᱟᱸᱰᱟᱣᱟ, ᱟᱵᱚ ᱛᱟᱞᱟᱨᱮ ᱡᱮ ᱵᱟᱝ ᱧᱮᱞ ᱟᱨ ᱠᱩᱠᱢᱩ ᱛᱮᱦᱚᱸ ᱵᱟᱝ ᱵᱚᱱ ᱩᱭᱦᱟᱹᱨ ᱟᱠᱟᱫ ᱞᱮᱠᱟᱱ ᱵᱮᱢᱟᱨ ᱠᱚ ᱟᱞᱚᱭ ᱠᱟᱹᱦᱤᱞ ᱫᱟᱲᱮᱭᱟᱵᱚᱱ ᱢᱟ᱾ ᱚᱱᱟ ᱞᱮᱠᱟᱛᱮ ᱱᱚᱣᱟ ᱟᱵᱚᱣᱟᱜ ᱦᱮᱞᱛᱷ ᱟᱣᱟᱨᱱᱮᱥ ᱯᱨᱳᱜᱨᱟᱢ ᱫᱚ ᱱᱟᱦᱟᱜ ᱟᱹᱛᱩ ᱟᱹᱛᱩ, ᱛᱮᱦᱮᱧ ᱱᱚᱣᱟ ᱥᱩᱢᱩᱝ ᱠᱟᱛᱷᱟ ᱫᱚ ᱵᱟᱝᱟ, ᱛᱮᱦᱮᱧ ᱱᱚᱣᱟ ᱟᱹᱛᱩ ᱨᱮ ᱦᱩᱭᱱᱟ, ᱟᱨ ᱢᱤᱫ ᱫᱤᱱ ᱟᱨᱦᱚᱸ ᱱᱚᱣᱟ ᱥᱩᱨ ᱟᱹᱛᱩ, ᱱᱚᱝᱠᱟᱛᱮ ᱯᱩᱨᱟᱹ ᱥᱟᱱᱟᱢ ᱯᱟᱲᱟ ᱱᱚᱣᱟ ᱯᱨᱳᱜᱨᱟᱢ ᱚᱨᱜᱟᱱᱟᱭᱤᱡᱽ ᱦᱩᱭᱩᱜ ᱠᱟᱱᱟ ᱟᱵᱚ ᱱᱚᱣᱟ ᱫᱷᱚᱱᱣᱚᱱᱛᱚᱨᱤ ᱟᱭᱩᱨᱵᱮᱫᱤᱠ ᱪᱤᱠᱤᱛᱥᱟ ᱥᱚᱝᱥᱛᱷᱟ ᱯᱟᱦᱴᱟ ᱥᱮᱱ ᱠᱷᱚᱱ᱾ ᱱᱚᱣᱟ ᱢᱤᱫᱴᱟᱝ ᱟᱵᱚᱣᱟᱜ ᱟᱭᱩᱨᱵᱮᱫᱤᱠ ᱥᱤᱥᱴᱮᱢ ᱛᱮ ᱱᱚᱣᱟ ᱠᱟᱹᱢᱤ ᱦᱚᱨᱟ ᱪᱟᱞᱟᱜ ᱠᱟᱱᱟ᱾ ᱟᱫᱚ ᱚᱱᱟᱛᱮ ᱤᱧ ᱟᱨ ᱥᱟᱶᱛᱮ ᱟᱞᱮ ᱥᱚᱝᱥᱛᱷᱟ ᱯᱟᱦᱴᱟ ᱥᱮᱱ ᱠᱷᱚᱱ ᱯᱩᱭᱞᱩ ᱵᱟᱝᱢᱟ ᱞᱟᱦᱟᱛᱮ ᱛᱮᱦᱮᱧ ᱱᱚᱣᱟ ᱟᱵᱚ ᱜᱩᱲᱛᱟᱹ ᱟᱹᱛᱩ ᱜᱨᱟᱢ ᱨᱮᱱ ᱡᱟᱦᱟᱸ ᱛᱤᱱᱟᱹᱜ ᱜᱮ ᱟᱭᱳ ᱵᱟᱵᱟ, ᱜᱤᱫᱽᱨᱟᱹ ᱯᱤᱫᱽᱨᱟᱹ ᱟᱨ ᱥᱟᱱᱟᱢ ᱦᱟᱯᱲᱟᱢ ᱯᱩᱨᱩᱫᱷᱩᱞ ᱠᱚᱦᱚᱸ ᱟᱞᱮ ᱥᱚᱝᱥᱛᱷᱟ ᱯᱟᱦᱴᱟ ᱥᱮᱱ ᱠᱷᱚᱱ ᱟᱯᱮ ᱥᱟᱱᱟᱢ ᱠᱚ ᱯᱩᱭᱞᱩ ᱛᱮ ᱞᱟᱥᱟᱲᱦᱮᱫ ᱥᱟᱹᱜᱩᱱ ᱡᱚᱦᱟᱨ ᱮ ᱪᱟᱞ ᱟᱯᱮ ᱠᱟᱱᱟ᱾ ᱟᱫᱚ ᱫᱮᱞᱟ ᱵᱚᱱ ᱛᱮᱦᱮᱧᱟᱜ ᱱᱚᱣᱟ ᱟᱵᱚᱣᱟᱜ ᱦᱮᱞᱛᱷ ᱟᱣᱟᱨᱱᱮᱥ ᱯᱨᱳᱜᱨᱟᱢ, ᱢᱮᱱᱫᱚ ᱟᱯᱮ ᱥᱟᱱᱟᱢ ᱠᱚ, ᱟᱯᱮ ᱠᱚᱣᱟᱜ ᱢᱚᱱᱮ ᱨᱮ ᱢᱤᱫᱴᱟᱝ ᱱᱚᱣᱟ ᱠᱩᱠᱞᱤ ᱥᱟᱨᱥᱟᱜ ᱠᱟᱱ ᱜᱮᱭᱟ ᱯᱟᱞᱮᱱ᱾ ᱟᱯᱮ, ᱚᱱᱟ ᱞᱟᱦᱟᱛᱮ ᱟᱹᱞᱤᱧᱟᱜ ᱩᱯᱨᱩᱢ ᱵᱟᱹᱞᱤᱧ ᱞᱟᱹᱭ ᱞᱮᱜᱼᱟ᱾ ᱟᱹᱞᱤᱧ ᱢᱟᱹᱱ ᱵᱟᱹᱨᱭᱟᱹᱲ ᱦᱮᱢᱵᱨᱚᱢ, ᱟᱨ ᱟᱹᱞᱤᱧ ᱠᱷᱚᱱ ᱞᱮᱸᱜᱟ ᱯᱟᱦᱴᱟ ᱨᱮ ᱡᱟᱦᱟᱸ ᱴᱚᱯᱤᱠ ᱠᱤᱱ ᱦᱚᱨᱚᱜ ᱟᱠᱟᱫ, ᱱᱩᱠᱤᱱ ᱫᱚ ᱱᱟᱦᱟᱜ ᱟᱭᱩᱨᱵᱮᱫᱤᱠ ᱮᱠᱥᱯᱟᱨᱴ ᱰᱚᱠᱴᱚᱨ ᱥᱭᱟᱢ ᱥᱚᱨᱮᱱ, ᱪᱷᱳᱴᱳ ᱢᱮᱱᱛᱮ ᱦᱚᱸ ᱠᱚ ᱢᱮᱛᱟ ᱠᱤᱱᱟ, ᱯᱟᱞᱮᱱ ᱯᱮ ᱵᱟᱲᱟᱭ ᱟᱠᱟᱫ ᱠᱤᱱᱟ᱾ ᱡᱚᱦᱟᱨ᱾ ᱦᱚᱸ, ᱟᱫᱚ ᱱᱚᱣᱟ ᱯᱨᱳᱜᱨᱟᱢ ᱪᱮ ᱱᱚᱣᱟ ᱠᱟᱹᱢᱤ ᱥᱟᱲᱟ, ᱱᱚᱣᱟ ᱠᱟᱹᱢᱤ ᱦᱚᱨᱟ ᱡᱟᱦᱟᱸ ᱪᱟᱹᱞᱩᱜ ᱠᱟᱱᱟ, ᱟᱯᱮ ᱠᱚ ᱢᱚᱱᱮ ᱨᱮ ᱢᱤᱫ ᱠᱩᱠᱞᱤ ᱨᱟᱠᱟᱵ ᱫᱟᱲᱮᱭᱟᱜ ᱠᱟᱱᱟ, ᱮᱠᱪᱩᱭᱮᱞᱤ ᱱᱩᱠᱩ ᱪᱤᱞᱤ ᱦᱚᱲ ᱵᱷᱟᱞᱟ ᱠᱚ ᱦᱮᱡ ᱮᱱᱟ ᱟᱨ ᱱᱚᱜᱼᱚᱭ ᱱᱚᱝᱠᱟ ᱪᱷᱟᱢᱰᱟ ᱠᱚ ᱵᱮᱱᱟᱣ ᱵᱟᱲᱟ ᱜᱚᱫ ᱠᱮᱜᱼᱟ, ᱯᱟᱹᱪᱷᱞᱟᱹ ᱨᱮ ᱵᱮᱱᱟᱨ ᱠᱚ ᱫᱚᱦᱚ ᱠᱮᱜᱼᱟ, ᱦᱩᱰᱤᱧ ᱦᱩᱰᱤᱧ ᱵᱚᱠᱥ ᱠᱚ ᱟᱹᱜᱩ ᱠᱟᱜᱼᱟ᱾ ᱟᱫᱚ ᱱᱚᱣᱟ ᱫᱚ ᱚᱱᱟ ᱠᱟᱱᱟ ᱡᱮ ᱚᱱᱠᱟ ᱟᱞᱚᱵᱚᱱ ᱟᱹᱱᱤ ᱵᱷᱟᱹᱵᱤ ᱢᱟ᱾ ᱟᱵᱚ ᱢᱤᱫᱴᱟᱝ ᱚᱱᱮ ᱞᱟᱦᱟᱛᱤᱧ ᱞᱟᱹᱭ ᱠᱮᱫ ᱛᱟᱵᱚᱱᱟ ᱡᱮ ᱟᱵᱚᱣᱟᱜ ᱫᱤᱱᱟᱹᱢ ᱡᱤᱣᱤ ᱨᱮ ᱪᱮᱫ ᱞᱮᱠᱟ ᱥᱩᱠ ᱟᱨ ᱱᱤᱨᱟᱹᱭ ᱛᱮ ᱢᱤᱫᱴᱟᱝ ᱱᱤᱨᱚᱲ ᱡᱤᱣᱤ ᱵᱚᱱ ᱠᱷᱟᱸᱰᱟᱣᱟ᱾ ᱢᱮᱱᱫᱚ ᱟᱵᱚᱣᱟᱜ ᱢᱤᱫᱴᱟᱝ ᱯᱩᱭᱞᱩ ᱴᱟᱨᱜᱮᱴ ᱦᱩᱭᱱᱟ ᱱᱚᱣᱟ ᱨᱮᱱᱟᱜ ᱢᱤᱥᱚᱱ, ᱡᱟᱦᱟᱸ ᱡᱮ ᱠᱤᱰᱱᱤ ᱵᱮᱢᱟᱨ ᱵᱚᱱ ᱢᱮᱱᱮᱜᱼᱟ᱾ ᱠᱤᱰᱱᱤ ᱵᱮᱢᱟᱨ ᱨᱮ ᱵᱟᱰᱟᱭ ᱜᱮᱭᱟ ᱯᱮ, ᱟᱵᱚᱨᱮᱱ ᱯᱮᱲᱟ ᱯᱨᱚᱵᱷᱩ ᱪᱮ ᱚᱲᱟᱜ ᱦᱚᱲ ᱠᱚ, ᱟᱵᱚᱨᱮᱱ ᱡᱚᱴᱟᱣ ᱜᱟᱛᱮ ᱠᱚ ᱟᱹᱰᱤ ᱜᱮ ᱦᱚᱲᱟᱜ ᱡᱤᱣᱤ ᱱᱟᱥᱟᱣ ᱟᱠᱟᱱᱟ ᱠᱤᱰᱱᱤ ᱵᱮᱢᱟᱨ, ᱟᱨ ᱵᱟᱝᱢᱟ ᱴᱤᱵᱤ, ᱟᱨ ᱵᱟᱝᱢᱟ ᱡᱟᱦᱟᱸ ᱫᱚ ᱠᱮᱱᱥᱟᱨ, ᱡᱟᱦᱟᱸ ᱫᱚ ᱠᱚᱴᱚᱠ, ᱵᱷᱮᱞᱳᱨ, ᱮᱢᱥ, ᱢᱟᱨᱟᱝ ᱢᱟᱨᱟᱝ ᱦᱚᱥᱯᱤᱴᱟᱞ ᱠᱚᱨᱮ ᱦᱚᱸ ᱛᱮᱦᱮᱧ ᱠᱤᱰᱱᱤ ᱵᱮᱢᱟᱨ ᱠᱚ ᱟᱨ ᱵᱟᱝᱢᱟ ᱠᱮᱱᱥᱟᱨ ᱯᱮᱥᱮᱱᱴ ᱠᱚ ᱩᱱᱠᱩ ᱵᱟᱧᱪᱟᱣ ᱨᱮᱱᱟᱝ ᱦᱚᱨ ᱰᱟᱦᱟᱨ ᱵᱟᱠᱚ ᱧᱮᱞ ᱧᱟᱢ ᱫᱟᱲᱮᱭᱟᱜ ᱠᱟᱱᱟ᱾ ᱛᱚ ᱱᱚᱣᱟ ᱞᱮᱠᱟᱱ ᱢᱩᱦᱤᱢ ᱵᱮᱢᱟᱨ ᱠᱚ, ᱡᱟᱦᱟᱸ ᱫᱚ ᱢᱟᱱᱮ ᱢᱤᱫ ᱫᱷᱟᱣ ᱵᱚᱱ ᱠᱟᱹᱦᱤᱞ ᱦᱚᱪᱚ ᱞᱮᱱᱠᱷᱟᱱ ᱵᱟᱧᱪᱟᱣ ᱨᱮᱱᱟᱝ ᱠᱩᱠᱢᱩ ᱪᱮ ᱫᱤᱥᱟᱹ ᱜᱮ ᱟᱫ ᱩᱛᱟᱹᱨᱚᱜ ᱠᱟᱱᱟ᱾ ᱛᱚ ᱱᱚᱝᱠᱟᱱ ᱢᱩᱦᱤᱢ ᱵᱮᱲᱟ ᱠᱷᱚᱱ, ᱱᱚᱣᱟ ᱫᱩᱠ ᱫᱚᱨᱭᱟ ᱠᱷᱚᱱ ᱪᱮᱫ ᱞᱮᱠᱟ ᱛᱮᱵᱚᱱ ᱚᱣᱟᱨᱚᱜᱼᱟ, ᱚᱱᱟ ᱨᱮᱱᱟᱝ ᱦᱚᱨ ᱰᱟᱦᱟᱨ ᱱᱚᱣᱟ ᱜᱮ ᱠᱟᱱᱟ᱾ ᱟᱨ ᱱᱚᱣᱟ ᱨᱮᱱᱟᱝ ᱢᱤᱥᱚᱱ ᱠᱤᱰᱱᱤ ᱵᱮᱢᱟᱨ, ᱠᱮᱱᱥᱟᱨ ᱵᱮᱢᱟᱨ, ᱴᱤᱵᱤ ᱵᱮᱢᱟᱨ, ᱟᱨ ᱡᱟᱦᱟᱸ ᱛᱤᱱᱟᱹᱜ ᱜᱮ ᱢᱟᱨᱮ ᱢᱟᱨᱮ ᱵᱮᱢᱟᱨ ᱪᱮ ᱵᱟᱝ ᱪᱟᱵᱟᱜ ᱠᱟᱱ ᱜᱷᱟᱣ, ᱱᱚᱣᱟ ᱠᱚ ᱚᱠᱟ ᱞᱮᱠᱟᱛᱮ ᱟᱵᱚᱣᱟᱜ ᱦᱚᱲᱢᱚ ᱡᱤᱣᱤ ᱠᱷᱚᱱ ᱡᱟᱭᱡᱩᱜᱽ ᱞᱟᱹᱜᱤᱫ ᱛᱮᱵᱚᱱ ᱥᱟᱦᱟᱭᱟ, ᱱᱚᱣᱟ ᱠᱚᱜᱮ ᱟᱵᱚᱣᱟᱜ ᱢᱤᱫᱴᱟᱝ ᱢᱟᱨᱟᱝ ᱢᱤᱥᱚᱱ᱾ ᱟᱫᱚ ᱱᱚᱣᱟ ᱠᱚ ᱤᱫᱤ ᱠᱟᱛᱮᱱ ᱜᱮ ᱡᱩᱫᱤ ᱟᱵᱚ ᱥᱟᱱᱟᱢ ᱠᱚ ᱛᱟᱞᱟᱨᱮ ᱚᱠᱚᱭᱟᱜ ᱜᱷᱟᱨᱚᱸᱡᱽ ᱨᱮ ᱱᱚᱝᱠᱟᱱ ᱵᱟᱹᱲᱤᱡ ᱵᱮᱢᱟᱨ ᱠᱚ ᱧᱮᱞ ᱧᱟᱢᱚᱜ ᱠᱟᱱᱟ, ᱵᱟᱝᱢᱟ ᱱᱚᱣᱟ ᱫᱩᱠ ᱫᱚᱨᱭᱟ ᱠᱷᱚᱱ ᱵᱟᱵᱚᱱ ᱚᱣᱟᱨ ᱫᱟᱲᱮᱭᱟᱜ ᱠᱟᱱᱟ, ᱟᱫᱚ ᱱᱚᱣᱟ ᱠᱚ ᱤᱫᱤ ᱠᱟᱛᱮᱱ ᱜᱮ ᱛᱮᱦᱮᱧᱟᱜ ᱱᱚᱰᱮ, ᱛᱮᱦᱮᱧ ᱟᱹᱞᱤᱧ ᱱᱚᱣᱟ ᱨᱮᱞᱤᱧ ᱨᱚᱲ ᱠᱟᱱ ᱨᱮᱦᱚᱸ, ᱟᱯᱮ ᱟᱞᱚᱯᱮ ᱛᱷᱤᱨ ᱠᱚᱜᱼᱟ᱾ ᱡᱩᱫᱤ ᱱᱚᱝᱠᱟᱱ ᱫᱩᱠ ᱫᱚᱨᱭᱟ ᱨᱮ ᱚᱠᱚᱭ ᱠᱚᱵᱚᱱ ᱠᱟᱹᱦᱤᱞ ᱟᱨ ᱵᱚᱱ ᱡᱟᱸᱫᱮ ᱛᱟᱸᱫᱮᱜ ᱠᱟᱱ ᱠᱷᱟᱱ, ᱛᱤ ᱛᱩᱞ ᱢᱟ, ᱟᱨ ᱵᱟᱝᱠᱷᱟᱱ ᱫᱚ ᱜᱚᱢᱠᱮ ᱠᱮ ᱱᱚᱰᱮ ᱟᱹᱞᱤᱧᱟᱜ ᱞᱮᱸᱜᱟ ᱯᱟᱦᱴᱟ ᱨᱮ ᱢᱮᱱᱟᱜ ᱠᱤᱱᱟ, ᱱᱩᱠᱤᱱ ᱦᱟᱸᱜ ᱵᱚᱱ ᱠᱩᱞᱤ ᱫᱟᱲᱮᱭᱟᱠᱤᱱᱟ ᱡᱮ, "ᱜᱚᱢᱠᱮ, ᱟᱞᱮᱭᱟᱜ ᱜᱷᱟᱨᱚᱸᱡᱽ ᱨᱮ ᱱᱚᱝᱠᱟ ᱦᱩᱭᱩᱜ ᱠᱟᱱᱟ, ᱵᱟᱠᱷᱟᱱ ᱤᱧᱤᱡ ᱡᱚᱴᱟᱣ ᱠᱟᱛᱮ ᱱᱚᱝᱠᱟ ᱠᱤᱰᱱᱤ ᱵᱮᱢᱟᱨ ᱨᱮ ᱱᱤᱱᱟᱹᱜ ᱫᱤᱱᱮ ᱦᱩᱭ ᱠᱟᱱᱟ, ᱵᱟᱹᱠᱤᱱ ᱚᱣᱟᱨᱚᱜ ᱠᱟᱱᱟ᱾" ᱟᱫᱚ ᱱᱚᱣᱟ ᱠᱚ ᱤᱫᱤ ᱠᱟᱛᱮ ᱪᱮᱫ ᱞᱮᱠᱟ ᱛᱮᱵᱚᱱ ᱚᱣᱟᱨᱚᱜᱼᱟ, ᱱᱚᱣᱟ ᱠᱚ ᱤᱫᱤ ᱠᱟᱛᱮ ᱜᱮ ᱛᱮᱦᱮᱧ ᱟᱵᱚ ᱱᱩᱠᱤᱱ ᱰᱚᱠᱴᱚᱨ ᱥᱭᱟᱢ ᱥᱚᱨᱮᱱ ᱜᱚᱢᱠᱮ ᱛᱤᱠᱤᱱ ᱦᱟᱸᱜ ᱠᱤᱱ ᱨᱟᱲᱟ ᱟᱵᱚᱱᱟ᱾ ᱮᱠᱪᱩᱭᱮᱞᱤ ᱠᱤᱰᱱᱤ ᱫᱚ ᱪᱮᱫ ᱠᱟᱱᱟ, ᱠᱮᱱᱥᱟᱨ ᱪᱮᱫ ᱠᱟᱱᱟ, ᱴᱤᱵᱤ ᱪᱮᱫ ᱠᱟᱱᱟ, ᱢᱟᱨᱮ ᱢᱟᱨᱮ ᱜᱷᱟᱣ, ᱱᱚᱣᱟ ᱠᱚ ᱪᱮᱫ ᱠᱟᱱᱟ, ᱪᱮᱫ ᱞᱮᱠᱟᱛᱮ ᱦᱤᱡᱩᱜ ᱠᱟᱱᱟ, ᱟᱨ ᱪᱮᱫ ᱞᱮᱠᱟᱛᱮ ᱠᱷᱟᱱ ᱵᱚᱱ ᱥᱟᱦᱟᱭᱟ, ᱟᱨ ᱚᱠᱟ ᱞᱮᱠᱟ ᱫᱤᱱᱟᱹᱢ ᱡᱤᱣᱤ ᱨᱮᱵᱚᱱ ᱛᱟᱦᱮᱸ ᱞᱮᱱᱠᱷᱟᱱ ᱱᱚᱝᱠᱟᱱ ᱵᱮᱢᱟᱨ ᱠᱚ ᱟᱵᱚ ᱵᱟᱭ ᱠᱟᱹᱦᱤᱞ ᱵᱚᱱᱟ᱾ ᱛᱚ ᱱᱚᱣᱟ ᱠᱚ ᱟᱵᱚᱣᱟᱜ ᱞᱟᱭᱤᱯᱷ ᱴᱤᱯᱥ ᱡᱟᱦᱟᱸ ᱠᱚ ᱢᱮᱱᱮᱜᱼᱟ, ᱟᱵᱚᱣᱟᱜ ᱢᱤᱫᱴᱟᱝ ᱡᱤᱣᱤ ᱨᱮᱱᱟᱝ ᱥᱟᱸᱫᱮᱥ ᱛᱮᱦᱮᱧ ᱫᱟᱭᱟ ᱠᱟᱛᱮᱱ ᱚᱱᱟᱛᱮ ᱟᱵᱚ ᱱᱚᱣᱟ ᱯᱷᱨᱤ ᱠᱮᱢᱯ ᱵᱚᱱ ᱠᱚᱨᱟᱣ ᱟᱠᱟᱜᱼᱟ᱾ ᱪᱮᱫᱟᱜ ᱥᱮ ᱟᱵᱚ ᱫᱚ ᱟᱹᱫᱤᱵᱟᱹᱥᱤ ᱥᱟᱱᱛᱟᱲ ᱦᱚᱲ ᱦᱚᱯᱚᱱ ᱠᱟᱱᱟ ᱵᱚᱱ, ᱠᱷᱟᱴᱟᱣ ᱠᱟᱛᱮᱱ ᱮᱱᱟᱝ ᱟᱵᱚᱣᱟᱜ ᱞᱟᱡ ᱵᱷᱟᱛᱟᱵ ᱛᱟᱵᱚᱱᱟ᱾ ᱟᱨ ᱟᱵᱚ ᱦᱟᱯᱲᱟᱢ ᱵᱤᱫᱟᱹᱞ ᱠᱷᱚᱱ ᱱᱤᱛ ᱫᱷᱟᱹᱨᱤᱡ ᱛᱮᱦᱚᱸ ᱥᱤᱛᱩᱝ ᱨᱮᱜᱮ ᱵᱚᱱ ᱠᱷᱟᱴᱟᱜ ᱠᱟᱱᱟ ᱟᱨ ᱠᱷᱟᱴᱟᱣ ᱟᱠᱟ ᱢᱮᱱᱟᱜ ᱵᱚᱱᱟ᱾ ᱟᱫᱚ ᱚᱱᱟᱛᱮ ᱫᱤᱱ ᱜᱮ ᱡᱩᱫᱤ ᱢᱤᱫᱴᱟᱝ ᱵᱟᱨ ᱯᱮ ᱪᱩᱯᱩᱫ ᱠᱷᱟᱹᱛᱤᱨ ᱟᱨ ᱢᱟᱨᱟᱝ ᱢᱟᱨᱟᱝ ᱟᱡᱟᱨ ᱵᱚᱱ ᱟᱹᱜᱩ ᱡᱚᱝᱟ, ᱤᱱᱟᱹᱠᱷᱟᱱ ᱟᱵᱚᱣᱟᱜ ᱟᱨᱡᱟᱣ ᱫᱷᱚᱱ ᱛᱮᱦᱚᱸ ᱚᱱᱟ ᱵᱮᱢᱟᱨ ᱵᱟᱵᱚᱱ ᱥᱟᱦᱟ ᱫᱟᱲᱮᱭᱟᱜ ᱠᱟᱱᱟ᱾ ᱛᱚ ᱟᱨ ᱱᱚᱝᱠᱟᱱ ᱴᱤᱯᱥ ᱪᱮ ᱱᱚᱣᱟ ᱠᱚᱣᱟᱜ ᱵᱟᱰᱟᱭ ᱚᱵᱷᱟᱵᱽ ᱦᱚᱸ ᱠᱟᱱᱟ ᱟᱵᱚᱣᱟᱜ ᱟᱹᱰᱤ ᱢᱟᱨᱟᱝ ᱫᱩᱨᱜᱩᱬᱚ᱾ ᱛᱚ ᱱᱚᱣᱟ ᱠᱚ ᱤᱫᱤ ᱠᱟᱛᱮᱱ ᱜᱮ ᱱᱚᱣᱟ ᱠᱟᱹᱢᱤ ᱦᱚᱨᱟ ᱞᱟᱦᱟ ᱟᱠᱟᱱᱟ᱾ ᱟᱨ ᱟᱹᱞᱤᱧ ᱞᱤᱧ ᱟᱥᱟᱭᱮᱫᱼᱟ ᱱᱚᱣᱟ ᱯᱷᱨᱤ ᱴᱤᱯᱥ ᱠᱟᱹᱢᱤ ᱦᱚᱨᱟ ᱟᱯᱮ ᱨᱟᱹᱥᱠᱟᱹ ᱢᱚᱱᱮ ᱛᱮᱯᱮ ᱟᱛᱟᱝ ᱫᱟᱨᱟᱢᱟ᱾ ᱟᱨ ᱫᱮᱞᱟ ᱵᱚᱱ ᱱᱚᱣᱟ ᱤᱫᱤ ᱠᱟᱛᱮ ᱱᱚᱰᱮ ᱠᱷᱚᱱ ᱟᱹᱰᱤ ᱜᱟᱱ ᱜᱮᱭᱟᱱ ᱟᱨ ᱵᱟᱰᱟᱭ ᱡᱚᱝ ᱠᱟᱛᱷᱟ ᱵᱚᱱ ᱛᱩᱢᱟᱹᱞᱟ᱾ ᱟᱫᱚ ᱟᱹᱞᱤᱧ ᱞᱤᱧ ᱱᱮᱦᱚᱨ ᱠᱤᱱᱟ ᱱᱤᱛᱚᱜ ᱟᱵᱚ ᱱᱩᱠᱤᱱ ᱰᱚᱠᱴᱚᱨ ᱥᱭᱟᱢ ᱥᱚᱨᱮᱱ ᱜᱚᱢᱠᱮ ᱛᱤᱠᱤᱱ ᱠᱤᱰᱱᱤ ᱵᱮᱢᱟᱨ ᱪᱮ ᱠᱮᱱᱥᱟᱨ ᱵᱮᱢᱟᱨ, ᱡᱟᱦᱟᱸ ᱡᱮ ᱢᱤᱫᱴᱟᱝ ᱟᱵᱚ ᱵᱟᱧᱪᱟᱣ ᱨᱮᱱᱟᱝ ᱫᱤᱥᱟᱹ ᱟᱫᱚᱜ ᱠᱟᱱᱟ, ᱱᱚᱝᱠᱟᱱ ᱵᱮᱢᱟᱨ ᱠᱚ ᱚᱠᱟ ᱞᱮᱠᱟᱛᱮ ᱫᱟᱨᱟᱭ ᱠᱟᱱᱟ ᱟᱨ ᱚᱠᱟ ᱞᱮᱠᱟᱛᱮ ᱵᱚᱱ ᱨᱟᱲᱟ ᱫᱟᱲᱮᱭᱟᱜᱼᱟ, ᱱᱚᱣᱟ ᱠᱚ ᱤᱫᱤ ᱠᱟᱛᱮᱱ ᱜᱮ ᱠᱟᱛᱷᱟ ᱛᱮᱦᱮᱧ ᱟᱵᱚ ᱥᱟᱱᱟᱢ ᱠᱚ ᱛᱟᱞᱟ ᱨᱮᱠᱤᱱ ᱫᱚᱦᱚᱭᱮᱫᱼᱟ᱾ ᱟᱫᱚ ᱢᱟ ᱩᱱᱠᱤᱱ ᱵᱚᱱ ᱟᱛᱟᱝ ᱫᱟᱨᱟᱢ ᱠᱤᱱᱟ ᱟᱨ ᱱᱚᱣᱟ ᱠᱟᱹᱢᱤ ᱦᱚᱨᱟ ᱠᱤᱱ ᱞᱟᱦᱟᱭᱟ᱾ ᱰᱚᱠᱴᱚᱨ ᱥᱭᱟᱢ ᱥᱚᱨᱮᱱ ᱜᱚᱢᱠᱮ ᱛᱤᱠᱤᱱ᱾ ᱥᱟᱱᱟᱢ ᱟᱭᱳ ᱵᱟᱵᱟ ᱟᱨ ᱵᱚᱭᱦᱟ ᱢᱤᱥᱤ ᱡᱚᱛᱚ ᱠᱚᱜᱮ ᱱᱚᱣᱟ ᱜᱩᱲᱛᱟᱹ ᱜᱷᱩᱴᱩ ᱟᱹᱛᱩ ᱨᱮᱱ ᱟᱹᱞᱤᱧᱟᱜ ᱢᱚᱱᱮ ᱟᱛᱢᱟ ᱠᱷᱚᱱ ᱡᱚᱦᱟᱨ ᱞᱤᱧ ᱵᱟᱲᱟᱭ ᱡᱚᱝ ᱟᱯᱮ ᱠᱟᱱᱟ᱾ ᱟᱨ ᱛᱮᱦᱮᱧ ᱫᱚ ᱟᱹᱰᱤ ᱮᱴᱟᱜ ᱟᱡᱟᱨ ᱵᱤᱥᱚᱭ ᱛᱮ ᱵᱟᱹᱞᱤᱧ ᱞᱟᱹᱭ ᱟᱯᱮ ᱠᱟᱱ ᱨᱮᱦᱚᱸ, ᱛᱮᱦᱮᱧ ᱠᱚᱢ ᱥᱮ ᱠᱚᱢ ᱠᱤᱰᱱᱤ ᱵᱮᱢᱟᱨ ᱵᱤᱥᱚᱭ ᱛᱮᱞᱤᱧ ᱞᱟᱹᱭ ᱥᱟᱰᱮ ᱟᱵᱚᱱ ᱠᱟᱱᱟ, ᱦᱮᱸ ᱥᱮ᱾ ᱟᱨ ᱱᱚᱣᱟ ᱵᱤᱥᱚᱭ ᱛᱮ ᱵᱟᱰᱟᱭ ᱡᱚᱝ ᱟᱹᱰᱤ ᱡᱚᱨᱩᱨᱤ ᱜᱮᱭᱟ ᱛᱟᱵᱚ᱾ ᱪᱮᱫ ᱪᱮᱠᱟ ᱡᱚᱨᱩᱨᱤ ᱜᱮᱭᱟ? ᱱᱚᱣᱟ ᱱᱤᱛᱚᱜ ᱟᱵᱚᱣᱟᱜ ᱱᱚᱣᱟ ᱠᱷᱟᱥ ᱠᱚᱨᱮ ᱠᱤ ᱵᱚᱦᱚᱲᱫᱟ ᱠᱷᱚᱱ ᱱᱚᱣᱟ ᱯᱟᱥᱴᱟ ᱨᱮ ᱡᱟᱦᱟᱸ ᱛᱤᱱᱟᱹᱜ ᱜᱮ ᱟᱹᱛᱩ ᱢᱮᱱᱟᱜ ᱛᱟᱵᱚᱱ, ᱱᱚᱣᱟ ᱡᱟᱢᱫᱟ ᱮᱨᱤᱭᱟ ᱨᱮ ᱟᱨ ᱵᱟᱝᱠᱷᱟᱱ ᱫᱚ ᱵᱟᱫᱷᱟᱢ ᱮᱨᱤᱭᱟ ᱨᱮ ᱟᱨ ᱵᱟᱝᱠᱷᱟᱱ ᱱᱚᱛᱮ ᱠᱚᱨᱚᱧᱡᱤᱭᱟᱹ ᱥᱮᱫ ᱠᱚ, ᱮᱢᱟᱱ ᱥᱮᱫ ᱠᱚ, ᱟᱨ ᱠᱷᱟᱥ ᱟᱵᱚ ᱥᱟᱱᱛᱟᱲ ᱡᱟᱹᱛᱤ ᱜᱮ ᱱᱟᱦᱟᱜ ᱯᱨᱟᱭ ᱱᱚᱣᱟ ᱵᱮᱥᱤ ᱫᱷᱟᱨᱟ ᱧᱟᱢᱮᱫ ᱵᱚᱱᱟ᱾ ᱫᱤᱠᱩ ᱫᱚ ᱩᱱᱟᱹᱜ ᱫᱚ ᱵᱟᱭ ᱧᱟᱢᱮᱫ ᱠᱚᱣᱟ᱾ ᱟᱞᱮ ᱞᱮ ᱧᱮᱞᱮᱫᱼᱟ, ᱨᱟᱱ ᱦᱚᱸᱞᱮ ᱨᱟᱱᱮᱫ ᱠᱚᱜᱮᱭᱟ᱾ ᱫᱤᱠᱩ ᱫᱚ ᱠᱚᱢ ᱵᱷᱟᱜᱽ ᱨᱮ ᱧᱟᱢᱮᱫ ᱠᱚᱣᱟ᱾ ᱟᱵᱚ ᱥᱟᱱᱛᱟᱲ ᱠᱚ, ᱟᱹᱫᱤᱵᱟᱹᱥᱤ ᱫᱷᱟᱨᱟ ᱦᱚᱲ, ᱡᱟᱦᱟᱸᱭ ᱛᱟᱵᱚ ᱠᱷᱟᱹᱴᱱᱤ ᱫᱷᱟᱨᱟ ᱦᱚᱲ ᱢᱮᱱᱟᱜ ᱵᱚᱱᱟ, ᱱᱩᱠᱩ ᱦᱚᱲ ᱛᱟᱵᱚ ᱵᱮᱥᱤ ᱧᱟᱢᱮᱫ ᱠᱚᱣᱟ, ᱦᱮᱸ ᱥᱮ᱾ ᱮᱱᱠᱷᱟᱱ ᱟᱞᱮᱭᱟᱜ ᱩᱭᱦᱟᱹᱨ ᱛᱟᱞᱮ ᱱᱚᱣᱟ ᱠᱚ ᱵᱤᱥᱚᱭ ᱛᱮ ᱢᱤᱫᱴᱤᱡ ᱯᱟᱵᱽᱞᱤᱠ ᱥᱚᱪᱮᱛᱚᱱᱟ ᱟᱨ ᱢᱟᱱᱮ ᱦᱚᱲ ᱠᱚ ᱠᱟᱹᱡ ᱞᱮ ᱵᱟᱰᱟᱭ ᱧᱚᱜ ᱦᱚᱪᱚ ᱠᱚᱣᱟ᱾ ᱮᱱᱠᱷᱟᱱ ᱟᱞᱮ ᱠᱟᱹᱡ ᱨᱟᱹᱥᱠᱟᱹ ᱫᱷᱟᱨᱟ ᱞᱮ ᱵᱩᱡᱷᱟᱹᱣᱟ, ᱡᱮᱢᱚᱱ ᱠᱤᱪᱷᱤ ᱨᱮᱦᱚᱸ ᱛᱟᱵᱚ ᱱᱚᱣᱟ ᱵᱤᱥᱚᱭ ᱠᱚ ᱵᱟᱰᱟᱭ ᱫᱟᱲᱮᱭᱟᱜ ᱢᱟ᱾ ᱱᱚᱣᱟ ᱫᱚ ᱯᱚᱞᱟ ᱛᱮᱞᱮ ᱯᱨᱳᱜᱨᱟᱢᱮᱫᱼᱟ, ᱦᱮᱸ ᱪᱮ᱾ ᱟᱨ ᱱᱚᱣᱟ ᱵᱟᱠᱷᱨᱟ ᱫᱚ ᱟᱞᱮ ᱫᱚ ᱚᱠᱟ ᱥᱚᱝᱥᱛᱷᱟ ᱦᱚᱸ ᱪᱮᱫ ᱦᱚᱸ ᱚᱠᱟ ᱴᱷᱮᱱ ᱠᱷᱚᱱ ᱜᱚᱲᱚ ᱥᱚᱯᱚᱦᱚᱫ ᱦᱚᱸ ᱵᱟᱝᱟ᱾ ᱟᱨ ᱱᱚᱣᱟ ᱫᱚ ᱟᱞᱮ ᱱᱤᱡᱮᱨᱟᱜ ᱤᱭᱟᱹ ᱛᱮᱜᱮ ᱱᱟᱦᱟᱜ ᱱᱚᱣᱟ ᱯᱨᱳᱜᱨᱟᱢ ᱪᱮᱫ ᱞᱮᱠᱟ ᱞᱮ ᱪᱚᱲᱟᱣᱟᱞᱮ, ᱱᱚᱣᱟ ᱞᱮ ᱩᱭᱦᱟᱹᱨ ᱟᱠᱟᱫᱼᱟ᱾ ᱟᱫᱚ ᱱᱚᱣᱟ ᱵᱮᱢᱟᱨ ᱢᱤᱫ ᱦᱚᱲ ᱴᱷᱮᱱ ᱦᱤᱡᱩᱜ ᱠᱟᱱᱟ, ᱢᱮᱱᱟᱜᱼᱟ, ᱵᱟᱹᱱᱩᱜ ᱟᱱᱟᱝ, ᱱᱚᱣᱟ ᱵᱤᱥᱚᱭ ᱛᱮ ᱠᱟᱹᱡ ᱵᱚ ᱵᱟᱲᱟᱭ ᱧᱚᱜ ᱠᱟᱜ ᱠᱷᱟᱱ ᱟᱹᱰᱤ ᱱᱟᱯᱟᱭᱚᱜᱼᱟ᱾ ᱪᱤᱠᱟᱹᱛᱮ ᱟᱹᱰᱤ ᱰᱷᱮᱨ ᱦᱚᱲ ᱛᱟᱵᱚ ᱚᱞ ᱯᱟᱲᱦᱟᱣ ᱦᱚᱲ ᱦᱚᱸ ᱢᱮᱱᱟᱜ ᱵᱚᱱ ᱜᱮᱭᱟ, ᱦᱮᱸ ᱪᱮ᱾ ᱵᱟᱠᱷᱟᱱ ᱟᱞᱮ ᱦᱚᱸᱞᱮ ᱚᱞ ᱯᱟᱲᱦᱟᱣ ᱠᱚᱜ ᱜᱮᱪᱚᱝ, ᱦᱮᱸ ᱪᱮ᱾ ᱚᱱᱟ ᱛᱩᱞᱩᱡ ᱛᱮ ᱛᱟᱨᱟ ᱦᱚᱲ ᱛᱟᱵᱚ ᱢᱟᱱᱮ ᱵᱮᱝᱠ ᱨᱮᱦᱚᱸ ᱠᱚ ᱪᱟᱹᱠᱨᱤ ᱠᱟᱱ ᱜᱮᱭᱟ, ᱵᱟᱝᱠᱷᱟᱱ ᱯᱩᱞᱤᱥ ᱚᱯᱷᱤᱥᱟᱨ ᱦᱚᱸ ᱢᱮᱱᱟᱜ ᱵᱚᱱ ᱜᱮᱭᱟ, ᱦᱮᱸ ᱪᱮ᱾ ᱟᱨ ᱵᱟᱝᱠᱷᱟᱱ ᱟᱹᱰᱤ ᱢᱟᱨᱟᱝ ᱢᱟᱨᱟᱝ ᱯᱚᱫᱽ ᱠᱚᱨᱮ ᱦᱚᱸ ᱠᱚ ᱪᱟᱹᱠᱨᱤ ᱠᱟᱱ ᱜᱮᱭᱟ᱾ ᱠᱤᱱᱛᱩ ᱛᱮᱦᱮᱧ ᱚᱲᱟᱜ ᱨᱮ ᱛᱟᱵᱚ ᱫᱩᱠ ᱵᱤᱯᱚᱫ ᱥᱮᱴᱮᱨ ᱞᱮᱱᱠᱷᱟᱱ ᱪᱮᱫ ᱪᱚᱝ, ᱮᱱᱠᱷᱟᱱ ᱯᱮᱥᱮᱱᱴ ᱡᱟᱦᱳ ᱥᱤᱠᱠᱷᱤᱛ ᱦᱚᱲ ᱦᱤᱥᱟᱹᱵ ᱛᱮ ᱦᱚᱥᱯᱤᱴᱟᱞ ᱨᱮᱵᱚ ᱵᱷᱚᱨᱛᱤ ᱠᱟᱭ ᱠᱟᱱᱟ, ᱟᱨ ᱦᱚᱥᱯᱤᱴᱟᱞ ᱨᱮ ᱪᱮᱫ ᱪᱚᱠᱚ ᱴᱮᱥᱴ ᱮ ᱠᱟᱱᱟ, ᱪᱮᱫ ᱵᱟᱠᱚ ᱴᱮᱥᱴ ᱮ ᱠᱟᱱᱟ, ᱟᱠᱚ ᱠᱟᱜᱚᱡᱽ ᱢᱟ ᱵᱷᱤᱛᱟᱹᱨ ᱨᱮᱠᱚ ᱫᱚᱦᱚ ᱠᱟᱜ ᱠᱟᱱᱟ ᱰᱟᱠᱛᱚᱨ ᱠᱚ, ᱟᱵᱚ ᱢᱟ ᱵᱟᱵᱚ ᱧᱮᱞ ᱫᱟᱲᱮᱭᱟᱜ ᱠᱟᱱᱟ᱾ ᱮᱱᱠᱷᱟᱱ ᱚᱱᱟ ᱵᱷᱤᱛᱟᱹᱨ ᱨᱮ ᱛᱟᱵᱚ ᱩᱱᱤᱭᱟᱜ ᱛᱟᱭ ᱵᱮᱢᱟᱨ ᱠᱚᱢᱚᱜ ᱠᱟᱱᱟ ᱪᱮ ᱵᱟᱭ ᱠᱚᱢᱚᱜ ᱠᱟᱱᱟ, ᱚᱱᱟ ᱪᱮᱫ ᱦᱚᱸ ᱵᱟᱵᱚ ᱴᱷᱤᱠᱟᱹ ᱫᱟᱲᱮᱭᱟᱜ ᱠᱟᱱᱟ᱾ ᱟᱨ ᱱᱚᱣᱟ ᱵᱮᱢᱟᱨ ᱠᱚ ᱟᱵᱚ ᱛᱮᱦᱮᱧ ᱟᱹᱛᱩ ᱟᱹᱛᱩ ᱨᱮ ᱞᱟᱜᱟᱣ ᱟᱵᱚᱱ ᱠᱟᱱᱟ᱾ ᱟᱨ ᱠᱷᱟᱥ ᱠᱚᱨᱮ ᱠᱤ ᱟᱵᱚ ᱥᱟᱱᱛᱟᱲ ᱢᱟᱹᱱᱢᱤ ᱠᱚ ᱟᱨ ᱵᱟᱝᱠᱷᱟᱱ ᱫᱚ ᱟᱵᱚ ᱟᱹᱫᱤᱵᱟᱹᱥᱤ ᱡᱟᱦᱟᱸ ᱛᱤᱱᱟᱹᱜ ᱜᱮ ᱢᱮᱱᱟᱜ ᱵᱚᱣᱟ, ᱥᱟᱱᱛᱟᱲ, ᱞᱟᱲᱠᱟ, ᱢᱩᱸᱰᱟᱹ, ᱢᱟᱦᱞᱮ, ᱡᱟᱦᱟᱸᱭ ᱜᱮ ᱛᱟᱵᱚ, ᱟᱵᱚ ᱠᱷᱟᱹᱴᱱᱤ ᱡᱤᱵᱚᱱ ᱦᱚᱲ ᱡᱟᱦᱟᱸᱭ ᱛᱟᱵᱚ, ᱱᱩᱠᱩ ᱦᱚᱲ ᱵᱮᱥᱤ ᱠᱚ ᱵᱟᱡᱟᱜ ᱠᱟᱱᱟ᱾ ᱟᱨ ᱛᱟᱵᱚ ᱱᱚᱣᱟ ᱠᱚ ᱱᱚᱝᱠᱟᱱ ᱵᱮᱢᱟᱨ ᱠᱟᱱᱟ, ᱢᱟᱱᱮ ᱯᱩᱭᱥᱟᱹ ᱟᱸᱡᱮᱫ ᱪᱟᱵᱟᱜᱼᱟ ᱱᱚᱣᱟ ᱨᱮ, ᱦᱮᱸ ᱥᱮ᱾ ᱯᱩᱭᱥᱟᱹ ᱦᱚᱸ ᱟᱸᱡᱮᱫ ᱪᱟᱵᱟᱜᱼᱟ ᱟᱨ ᱡᱤᱵᱚᱱ ᱦᱚᱸ ᱟᱸᱡᱮᱫ ᱛᱚᱨᱟᱜ ᱠᱟᱱᱟ ᱚᱱᱠᱟ᱾ ᱢᱟᱱᱮ ᱱᱚᱣᱟ ᱟᱹᱰᱤ ᱢᱟᱨᱟᱝ ᱫᱩᱠ ᱢᱩᱦᱤᱢ ᱞᱮᱠᱟᱱ ᱡᱤᱱᱤᱥ ᱞᱟᱜᱟᱣ ᱠᱟᱱᱟ ᱛᱟᱵᱚ᱾ ᱠᱤᱱᱛᱩ ᱢᱤᱢᱤᱫ ᱫᱷᱟᱣ ᱱᱚᱝᱠᱟ ᱦᱩᱭᱩᱜ ᱠᱟᱱᱟ ᱡᱮ ᱱᱚᱣᱟ ᱵᱮᱢᱟᱨ ᱪᱮᱫ ᱠᱟᱱᱟ, ᱪᱮᱫ ᱞᱮᱠᱟᱛᱮ ᱦᱩᱭᱩᱜ ᱠᱟᱱᱟ, ᱚᱱᱟ ᱦᱚᱸ ᱵᱟᱵᱚ ᱴᱷᱤᱠᱟᱹ ᱫᱟᱲᱮᱭᱟᱜ ᱠᱟᱱᱟ᱾ ᱟᱨ ᱚᱞ ᱯᱟᱲᱦᱟᱣ ᱥᱤᱠᱠᱷᱤᱛ ᱫᱩᱱᱤᱭᱟᱹ ᱨᱮ ᱟᱹᱰᱤ ᱦᱚᱲ ᱜᱮᱵᱚ ᱜᱨᱮᱡᱩᱭᱮᱴ ᱟᱠᱟᱫ ᱜᱮᱭᱟ, ᱯᱳᱥᱴ ᱜᱨᱮᱡᱩᱭᱮᱴ ᱦᱚᱲ ᱦᱚᱸ ᱢᱮᱱᱟᱜ ᱵᱚᱱ ᱜᱮᱭᱟ, ᱦᱮᱸ ᱪᱮ᱾ ᱮᱱ ᱨᱮᱦᱚᱸ ᱢᱤᱢᱤᱫ ᱫᱷᱟᱣ ᱵᱟᱵᱚ ᱴᱷᱤᱠᱟᱹ ᱫᱟᱲᱮᱭᱟᱜ ᱠᱟᱱᱟ ᱡᱮ ᱚᱠᱟ ᱞᱮᱠᱟᱱ ᱴᱮᱥᱴ ᱛᱮᱫᱚ ᱟᱵᱚ ᱵᱚ ᱴᱷᱤᱠᱟᱹ ᱫᱟᱲᱮᱭᱟᱜᱼᱟ ᱡᱮ ᱠᱤᱰᱱᱤ ᱯᱨᱚᱵᱞᱮᱢ ᱦᱩᱭᱩᱜ ᱠᱟᱱᱟ, ᱟᱨ ᱚᱠᱟ ᱞᱮᱠᱟᱱ ᱤᱭᱟᱹ ᱛᱮᱫᱚ, ᱢᱟᱱᱮ ᱡᱮ ᱪᱮᱫ ᱯᱨᱚᱵᱞᱮᱢ ᱦᱩᱭᱩᱜ ᱠᱟᱱᱟ, ᱚᱱᱟ ᱵᱟᱵᱚ ᱵᱟᱲᱟᱭ ᱫᱟᱲᱮᱭᱟᱜ ᱠᱟᱱᱟ, ᱦᱮᱸ ᱪᱮ᱾ ᱛᱚ ᱯᱨᱚᱵᱞᱮᱢ ᱪᱮᱫ ᱦᱩᱭᱩᱜ ᱠᱟᱱᱟ, ᱰᱟᱠᱛᱚᱨ ᱟᱠᱚᱣᱟᱜ ᱠᱚ ᱴᱮᱥᱴ ᱵᱟᱲᱟ ᱦᱚᱪᱚᱭᱮᱫ ᱵᱚᱱᱟ, ᱵᱟᱝᱠᱷᱟᱱ ᱠᱟᱜᱚᱡᱽ ᱠᱚᱠᱚ ᱫᱚᱦᱚ ᱠᱟᱜ ᱠᱟᱱᱟ᱾ ᱟᱵᱚ ᱢᱟ ᱵᱟᱵᱚ ᱴᱷᱤᱠᱟᱹ ᱫᱟᱲᱮᱭᱟᱜ ᱠᱟᱱᱟ ᱪᱮᱫ ᱛᱟᱵᱚ ᱠᱚ ᱧᱟᱢ ᱫᱟᱲᱮᱭᱟᱜ ᱠᱟᱱᱟ, ᱵᱟᱠᱚ ᱧᱟᱢ ᱫᱟᱲᱮᱭᱟᱜ ᱠᱟᱱᱟ᱾ ᱡᱟᱦᱟᱸᱭ ᱜᱮ, ᱟᱞᱮ ᱦᱚᱸᱞᱮ ᱴᱮᱥᱴ ᱦᱚᱪᱚᱭᱮᱫ ᱠᱚ ᱨᱮᱦᱚᱸ, ᱟᱞᱮ ᱞᱮ ᱞᱟᱹᱭ ᱟᱠᱚ ᱠᱟᱱᱟ, ᱱᱚᱣᱟ ᱫᱚ ᱱᱚᱝᱠᱟ, ᱱᱤᱱᱟᱹᱜ ᱫᱚ ᱱᱚᱨᱢᱟᱞ ᱠᱟᱱᱟ, ᱱᱤᱱᱟᱹᱜ ᱫᱚ ᱟᱵᱱᱚᱨᱢᱟᱞ ᱠᱟᱱᱟ᱾ ᱟᱨ ᱟᱞᱮ ᱞᱟᱹᱭ ᱟᱠᱚ ᱠᱟᱱ ᱜᱮᱭᱟᱞᱮ, ᱦᱮᱸ ᱪᱮ᱾ ᱛᱟᱨᱯᱚᱨᱮ ᱥᱟᱶᱛᱮ ᱡᱟᱭᱜᱟ ᱡᱟᱭᱜᱟ ᱨᱮᱫᱚ ᱠᱤᱱᱛᱩ ᱩᱱᱟᱹᱜ ᱫᱚ ᱵᱟᱠᱚ ᱞᱟᱹᱭ ᱟᱠᱚ ᱠᱟᱱᱟ, ᱮᱱᱠᱷᱟᱱ ᱠᱚᱱᱯᱷᱤᱭᱩᱡᱽ ᱨᱮᱜᱮ ᱠᱚ ᱛᱟᱦᱮᱱ ᱠᱟᱱᱟ ᱟᱹᱰᱤ ᱟᱵᱚᱨᱮᱱ ᱦᱚᱲ ᱠᱚ ᱛᱟᱵᱚ, ᱨᱩᱣᱟᱹᱜ ᱦᱚᱲ ᱠᱚ ᱟᱨ ᱵᱟᱝᱠᱷᱟᱱ ᱵᱮᱢᱟᱨᱤ ᱦᱚᱲ ᱠᱚ᱾ ᱮᱱᱠᱷᱟᱱ ᱠᱚᱢ ᱥᱮ ᱠᱚᱢ ᱚᱱᱟ ᱡᱤᱱᱤᱥ ᱠᱚ ᱵᱟᱲᱟᱭ ᱧᱚᱜ ᱠᱟᱜ ᱠᱷᱟᱱ ᱛᱟᱵᱚ ᱟᱹᱰᱤ ᱱᱟᱯᱟᱭᱚᱜᱼᱟ᱾ ᱯᱷᱟᱥᱴ ᱦᱩᱭᱱᱟ ᱱᱚᱣᱟ ᱡᱟᱦᱟᱸ ᱜᱮ ᱠᱤᱰᱱᱤ ᱵᱮᱢᱟᱨ ᱩᱯᱚᱨᱮ ᱢᱟᱲᱟᱝ ᱵᱚ ᱠᱟᱛᱷᱟ᱾ ᱱᱚᱣᱟ ᱵᱮᱢᱟᱨ ᱟᱹᱰᱤ ᱢᱟᱨᱟᱝ ᱵᱮᱢᱟᱨ ᱠᱟᱱᱟ ᱟᱨ ᱟᱹᱰᱤ ᱠᱷᱟᱨᱪᱟ ᱵᱮᱢᱟᱨ ᱠᱟᱱᱟ᱾ ᱮᱞᱳᱯᱟᱛᱷᱤᱠ ᱥᱤᱥᱴᱮᱢ ᱨᱮ ᱠᱤᱰᱱᱤ ᱨᱮᱱᱟᱜ ᱨᱟᱱ ᱡᱩᱫᱤ ᱟᱠᱚ ᱢᱟ ᱞᱤᱢᱤᱴᱮᱰ ᱫᱷᱟᱨᱟ ᱨᱟᱱ ᱠᱚ ᱮᱢᱟ ᱠᱚ ᱠᱟᱱᱟ, ᱱᱮᱯᱷᱨᱳᱡᱚᱱ ᱠᱚ, ᱱᱮᱯᱷᱨᱳᱥᱮᱯ ᱠᱚ ᱮᱢᱟ ᱠᱚ ᱠᱟᱱᱟ᱾ ᱤᱱᱟᱹᱛᱮ ᱡᱩᱫᱤ ᱵᱟᱭ ᱢᱮᱱᱮᱡᱚᱜ ᱠᱟᱱᱟ, ᱮᱱᱠᱷᱟᱱ ᱞᱟᱥᱴ ᱠᱚ ᱢᱟᱱᱮ ᱰᱟᱭᱟᱞᱤᱥᱤᱥ ᱮᱫ ᱠᱚᱣᱟ ᱡᱮ᱾ ᱰᱟᱭᱟᱞᱤᱥᱤᱥ ᱦᱚᱸ ᱚᱱᱠᱟᱱ ᱡᱤᱱᱤᱥ ᱠᱟᱱᱟ, ᱢᱟᱱᱮ ᱯᱩᱭᱥᱟᱹ ᱴᱟᱠᱟ ᱫᱟᱲᱮ ᱪᱚᱴᱨᱮ ᱫᱤᱱ ᱫᱤᱱ ᱛᱤᱱᱟᱹᱜ ᱮᱢ ᱰᱟᱭᱟᱞᱤᱥᱤᱥ, ᱢᱟᱭᱟᱝ ᱨᱮᱱᱟᱜ ᱦᱤᱥᱟᱹᱵ ᱠᱤᱛᱟᱹᱵ ᱦᱩᱭᱩᱜ ᱠᱟᱱᱟ᱾ ᱛᱟᱨᱯᱚᱨᱮ ᱠᱤᱰᱱᱤ ᱵᱮᱢᱟᱨ ᱛᱮ ᱢᱟᱭᱟᱝ ᱦᱚᱸ ᱞᱚᱥᱚᱜᱼᱟ ᱟᱹᱰᱤ ᱦᱚᱲ ᱠᱚᱣᱟᱜ᱾ ᱮᱱᱠᱷᱟᱱ ᱢᱟᱭᱟᱝ ᱦᱚᱸ ᱥᱚᱵᱩ ᱵᱮᱲᱮ ᱦᱚᱸ ᱫᱚᱨᱠᱟᱨᱚᱜ ᱜᱮᱭᱟ, ᱦᱮᱸ ᱪᱮ, ᱚᱱᱠᱟᱱ ᱡᱤᱱᱤᱥ ᱠᱟᱱᱟ᱾ ᱮᱱᱠᱷᱟᱱ ᱚᱱᱟ ᱯᱚᱨᱮ ᱰᱟᱭᱟᱞᱤᱥᱤᱥ ᱛᱮᱦᱚᱸ ᱛᱤᱱᱟᱹᱜ ᱚᱱᱟ ᱱᱚᱨᱢᱟᱞᱚᱜ ᱠᱟᱱᱟ, ᱵᱟᱭ ᱱᱚᱨᱢᱟᱞᱚᱜ ᱠᱟᱱᱟ, ᱪᱮᱫ ᱞᱮᱠᱟ ᱛᱮᱵᱚ ᱵᱟᱰᱟᱭ ᱡᱚᱝᱟᱜᱼᱟ? ᱱᱚᱣᱟ ᱦᱩᱭᱱᱟ ᱟᱹᱰᱤ ᱢᱟᱨᱟᱝ ᱯᱨᱚᱵᱞᱮᱢ ᱟᱵᱚ ᱠᱚ ᱦᱚᱲ ᱵᱟᱠᱷᱨᱟ᱾ ᱛᱚ ᱯᱷᱟᱥᱴ ᱦᱩᱭᱱᱟ ᱠᱤᱰᱱᱤ ᱵᱮᱢᱟᱨ ᱨᱮ ᱪᱮᱫ ᱪᱮᱫ ᱛᱟᱵᱚ ᱞᱚᱠᱠᱷᱚᱱ, ᱢᱟᱱᱮ ᱦᱚᱲᱢᱚ ᱨᱮᱱᱟᱜ ᱞᱚᱪᱷᱱᱟᱭ ᱫᱮᱠᱷᱟᱣᱟ, ᱟᱡᱟᱜ ᱢᱟᱱᱮ ᱪᱮᱫ ᱪᱮᱫ ᱵᱟᱦᱱᱟᱭ ᱫᱮᱠᱷᱟᱣᱟ ᱠᱤᱰᱱᱤ ᱵᱮᱢᱟᱨ ᱨᱮ, ᱱᱚᱣᱟ ᱦᱩᱭᱱᱟ᱾ ᱟᱨ ᱠᱷᱟᱥ ᱠᱚᱨᱮ ᱟᱵᱚ ᱟᱹᱫᱤᱵᱟᱹᱥᱤ ᱥᱚᱢᱯᱨᱚᱫᱟᱭ ᱦᱚᱲ ᱫᱷᱟᱨᱟ, ᱟᱵᱚ ᱞᱮᱠᱟᱱ ᱦᱚᱲ ᱠᱚ ᱛᱟᱵᱚ, ᱥᱟᱱᱛᱟᱲ, ᱞᱟᱲᱠᱟ, ᱢᱟᱦᱞᱮ, ᱢᱩᱰᱟᱹ, ᱡᱮᱢᱚᱱ ᱠᱷᱟᱹᱴᱱᱤ ᱫᱷᱟᱨᱟ ᱦᱚᱲ ᱠᱚ ᱪᱮᱫᱟᱜ ᱧᱟᱢᱮᱫ ᱵᱚᱱᱟ ᱱᱚᱣᱟ? ᱚᱱᱟ ᱨᱮᱱᱟᱜ ᱠᱟᱨᱚᱱ ᱦᱩᱭᱱᱟ, ᱟᱵᱚ ᱫᱚ ᱥᱤᱛᱩᱝ ᱨᱮ ᱟᱹᱰᱤ ᱡᱳᱨ ᱵᱚ ᱠᱷᱟᱴᱟᱜᱼᱟ, ᱞᱚᱞᱚ ᱨᱮᱵᱚ ᱛᱟᱦᱮᱱᱟ ᱟᱨ ᱟᱹᱰᱤ ᱡᱳᱨ ᱵᱚ ᱞᱮᱵᱚᱨᱟ᱾ ᱞᱮᱵᱚᱨ ᱤᱫᱤᱛᱮ ᱡᱟᱦᱟᱸ ᱵᱮᱢᱟᱨ ᱟᱵᱚ ᱧᱟᱢᱮᱫ ᱵᱚᱱᱟ, ᱚᱱᱟ ᱫᱚ ᱫᱤᱠᱩ ᱫᱚ ᱵᱟᱭ ᱧᱟᱢᱮᱫ ᱠᱚᱣᱟ, ᱟᱨ ᱡᱟᱦᱟᱸ ᱵᱮᱢᱟᱨ ᱫᱤᱠᱩ ᱧᱟᱢᱮᱫ ᱠᱚᱣᱟ, ᱚᱱᱟ ᱫᱚ ᱟᱵᱚ ᱵᱟᱭ ᱧᱟᱢᱮᱫ ᱵᱚᱱᱟ᱾ ᱚᱱᱟ ᱨᱮᱱᱟᱜ ᱠᱟᱨᱚᱱ ᱦᱩᱭᱱᱟ, ᱟᱵᱚᱣᱟᱜ ᱫᱚ ᱮᱠᱪᱩᱭᱮᱞᱤ ᱫᱚ ᱦᱚᱲᱢᱚ ᱨᱮᱫᱚ ᱪᱚᱨᱵᱤ ᱟᱨ ᱯᱷᱮᱴ ᱫᱚ ᱵᱟᱭ ᱛᱟᱦᱮᱱ ᱠᱟᱱᱟ᱾ ᱛᱚ ᱯᱷᱮᱴ ᱰᱤᱯᱚᱡᱤᱴᱚᱜ ᱵᱟᱞᱟ ᱵᱮᱢᱟᱨ ᱡᱟᱦᱟᱸ ᱛᱤᱱᱟᱹᱜ ᱜᱮ ᱦᱩᱭᱱᱟ, ᱦᱟᱨᱴ ᱮᱴᱟᱠ ᱠᱚ ᱦᱩᱭᱱᱟ, ᱟᱨ ᱵᱟᱝ ᱰᱟᱭᱟᱵᱮᱴᱤᱥ ᱠᱚ ᱦᱩᱭᱱᱟ, ᱡᱟᱦᱟᱸ ᱛᱤᱱᱟᱹᱜ ᱜᱮ ᱢᱟᱱᱮ ᱜᱟᱹᱲᱭᱟᱹ ᱵᱮᱢᱟᱨ ᱫᱚ ᱫᱤᱠᱩ ᱧᱟᱢᱮᱫ ᱠᱚᱣᱟ᱾ ᱟᱨ ᱠᱷᱟᱹᱴᱱᱤ ᱵᱮᱢᱟᱨ ᱨᱮ ᱛᱟᱵᱚ ᱠᱤᱰᱱᱤ ᱵᱮᱢᱟᱨ ᱦᱤᱡᱩᱜ ᱠᱟᱱᱟ, ᱱᱚᱣᱟ ᱫᱚ ᱟᱵᱚ ᱧᱟᱢᱮᱫ ᱵᱚᱱᱟ᱾ ᱱᱚᱣᱟ ᱨᱮᱱᱟᱜ ᱠᱟᱨᱚᱱ ᱦᱩᱭᱱᱟ, ᱟᱵᱚ ᱫᱚ ᱥᱤᱛᱩᱝ ᱨᱮᱵᱚ ᱛᱟᱦᱮᱱ ᱠᱟᱱᱛᱮ ᱟᱵᱚᱣᱟᱜ ᱢᱟᱭᱟᱝ ᱨᱮ ᱯᱤᱛ ᱛᱟᱵᱚ ᱵᱟᱲᱦᱟᱜ ᱠᱟᱱᱟ, ᱨᱚᱠᱛᱚ ᱯᱤᱛᱛᱚ᱾ ᱨᱚᱠᱛᱚ ᱯᱤᱛᱛᱚ ᱵᱟᱲᱦᱟᱣ ᱞᱮᱱᱠᱷᱟᱱ ᱛᱟᱵᱚ, ᱨᱚᱠᱛᱚ ᱯᱤᱛᱛᱚ ᱵᱟᱲᱦᱟᱣ ᱞᱮᱱᱠᱷᱟᱱ ᱛᱤᱱᱟᱹᱜ ᱜᱟᱱ ᱪᱤᱡᱽ ᱵᱤᱠᱨᱩᱛᱤᱜᱼᱟ ᱦᱚᱲᱢᱚ ᱨᱮ, ᱡᱮ ᱟᱵᱚ ᱟᱹᱰᱤ ᱡᱳᱨ ᱚᱛᱭᱚᱫᱷᱤᱠᱚ ᱵᱚ ᱩᱫᱽᱜᱟᱹᱨ ᱞᱮᱱᱠᱷᱟᱱ ᱯᱚᱴᱟᱥᱤᱭᱟᱢ ᱥᱳᱰᱤᱭᱟᱢ ᱦᱚᱸ ᱛᱟᱵᱚ ᱞᱚᱥᱚᱜ ᱠᱟᱱᱟ᱾ ᱟᱨ ᱯᱚᱴᱟᱥᱤᱭᱟᱢ ᱥᱳᱰᱤᱭᱟᱢ ᱞᱚᱥ ᱞᱮᱱᱠᱷᱟᱱ ᱮᱱᱠᱷᱟᱱ ᱱᱤᱭᱩᱨᱳ ᱥᱤᱥᱴᱮᱢ ᱛᱟᱵᱚ ᱠᱚᱢᱡᱳᱨᱚᱜᱼᱟ, ᱦᱮᱸ ᱪᱮ, ᱵᱟᱭ ᱠᱟᱹᱢᱤ ᱴᱷᱤᱠᱟ᱾ ᱯᱚᱴᱟᱥᱤᱭᱟᱢ ᱥᱳᱰᱤᱭᱟᱢ ᱫᱚ ᱱᱟᱨᱵᱷ ᱵᱟᱠᱷᱨᱟ ᱯᱷᱩᱰ ᱠᱟᱱᱟ ᱠᱚ᱾ ᱮᱱᱠᱷᱟᱱ ᱟᱵᱚᱣᱟᱜ ᱱᱟᱨᱵᱷ ᱟᱨ ᱥᱱᱟᱭᱩ ᱟᱨ ᱵᱟᱝᱠᱷᱟᱱ ᱥᱤᱨ, ᱡᱟᱦᱟᱸ ᱪᱮ ᱵᱚᱦᱚᱜ ᱠᱷᱚᱱ ᱜᱚᱴᱟ ᱦᱟᱨᱴ, ᱠᱤᱰᱱᱤ ᱜᱚᱴᱟ ᱯᱟᱥᱱᱟᱣ ᱟᱠᱟᱱᱟ ᱥᱤᱨ ᱛᱟᱨ ᱞᱮᱠᱟ ᱛᱟᱵᱚ, ᱤᱞᱮᱠᱴᱨᱤᱠ ᱛᱟᱨ ᱞᱮᱠᱟ, ᱩᱱᱠᱩ ᱠᱚ ᱛᱟᱵᱚ ᱵᱟᱠᱚ ᱠᱟᱹᱢᱤ ᱴᱷᱤᱠᱟ ᱯᱚᱴᱟᱥᱤᱭᱟᱢ ᱥᱳᱰᱤᱭᱟᱢ ᱞᱚᱥ ᱞᱮᱱᱠᱷᱟᱱ᱾ ᱟᱨ ᱯᱚᱴᱟᱥᱤᱭᱟᱢ ᱥᱳᱰᱤᱭᱟᱢ ᱪᱮᱫ ᱪᱤᱠᱟ ᱞᱚᱥᱚᱜᱼᱟ, ᱚᱱᱟ ᱦᱚᱸᱞᱤᱧ ᱞᱟᱹᱭᱮᱜᱼᱟ᱾ ᱯᱚᱴᱟᱥᱤᱭᱟᱢ ᱥᱳᱰᱤᱭᱟᱢ ᱫᱚ ᱦᱚᱲᱢᱚ ᱠᱷᱚᱱ ᱡᱟᱦᱟᱸ ᱟᱠᱟᱨ ᱛᱮᱜᱮ ᱫᱟᱜ ᱵᱮᱥᱤ ᱚᱰᱚᱠᱚᱜᱼᱟ, ᱚᱱᱟ ᱛᱮᱦᱚᱸ ᱯᱚᱴᱟᱥᱤᱭᱟᱢ ᱥᱳᱰᱤᱭᱟᱢ ᱞᱚᱥᱚᱜᱼᱟ᱾ ᱟᱨ ᱵᱟᱝ ᱢᱮᱞᱮᱨᱤᱭᱟ ᱨᱮᱱᱟᱜ ᱡᱟᱦᱟᱸ ᱛᱤᱱᱟᱹᱜ ᱢᱮᱰᱤᱥᱤᱱ ᱯᱨᱟᱭ ᱵᱚ ᱡᱚᱢᱟ, ᱮᱞᱳᱯᱟᱛᱷᱤᱠ ᱢᱮᱰᱤᱥᱤᱱ, ᱚᱱᱟ ᱛᱮᱦᱚᱸ ᱯᱚᱴᱟᱥᱤᱭᱟᱢ ᱥᱳᱰᱤᱭᱟᱢ ᱨᱮᱱ ᱪᱮᱱᱮᱞ ᱛᱟᱵᱚ, ᱩᱱᱠᱩ ᱨᱮᱱ ᱥᱤᱨ ᱛᱟᱵᱚ ᱠᱚ ᱠᱷᱟᱨᱟᱯᱚᱜᱼᱟ᱾ ᱮᱱᱠᱷᱟᱱ ᱯᱚᱴᱟᱥᱤᱭᱟᱢ ᱥᱳᱰᱤᱭᱟᱢ ᱛᱮᱭᱟᱨᱚᱜ ᱨᱮᱦᱚᱸ ᱦᱚᱲᱢᱚ ᱨᱮ, ᱯᱚᱴᱟᱥᱤᱭᱟᱢ ᱥᱳᱰᱤᱭᱟᱢ ᱦᱚᱲᱢᱚ ᱨᱮ ᱵᱟᱭ ᱯᱟᱥᱱᱟᱣ ᱫᱟᱲᱮᱭᱟᱜᱼᱟ᱾ ᱛᱚ ᱯᱷᱟᱥᱴ ᱦᱩᱭᱱᱟ, ᱡᱟᱦᱟᱸᱭ ᱵᱮᱥᱤ ᱩᱞᱟᱹᱭᱟᱭ ᱞᱮᱛᱟᱲ ᱞᱮᱛᱟᱲ ᱟᱨ ᱫᱟᱜ ᱮ ᱧᱩᱭᱟ, ᱩᱞᱟᱹᱭᱟ, ᱦᱚᱲᱢᱚ ᱡᱩᱫᱤ ᱟᱹᱨᱩᱵ ᱥᱟᱯᱷᱟᱜᱼᱟ, ᱚᱱᱟ ᱛᱮᱦᱚᱸ ᱯᱚᱴᱟᱥᱤᱭᱟᱢ ᱥᱳᱰᱤᱭᱟᱢ ᱞᱚᱥᱚᱜᱼᱟ᱾ ᱵᱮᱥᱤ ᱩᱫᱽᱜᱟᱹᱨᱚᱜᱼᱟᱭ, ᱚᱱᱟ ᱛᱮᱦᱚᱸ ᱯᱚᱴᱟᱥᱤᱭᱟᱢ ᱥᱳᱰᱤᱭᱟᱢ ᱞᱚᱥᱚᱜᱼᱟ᱾ ᱵᱮᱥᱤ ᱩᱫᱽᱜᱟᱹᱨᱚᱜᱼᱟᱭ, ᱚᱱᱟ ᱛᱮᱦᱚᱸ ᱯᱚᱴᱟᱥᱤᱭᱟᱢ ᱥᱳᱰᱤᱭᱟᱢ ᱞᱚᱥᱚᱜᱼᱟ᱾ ᱵᱮᱥᱤ ᱨᱟᱪᱟᱭᱟᱭ, ᱚᱱᱟ ᱛᱮᱦᱚᱸ ᱯᱚᱴᱟᱥᱤᱭᱟᱢ ᱥᱳᱰᱤᱭᱟᱢ ᱞᱚᱥᱚᱜᱼᱟ᱾ ᱟᱨ ᱵᱮᱥᱤ ᱪᱤᱰᱤᱨᱚᱜᱼᱟᱭ, ᱚᱱᱟ ᱛᱮᱦᱚᱸ ᱯᱚᱴᱟᱥᱤᱭᱟᱢ ᱥᱳᱰᱤᱭᱟᱢ ᱞᱚᱥᱚᱜᱼᱟ᱾ ᱩᱞᱟᱹ, ᱪᱤᱰᱤᱨ, ᱨᱟᱪᱟ ᱟᱨ ᱩᱫᱽᱜᱟᱹᱨ, ᱱᱚᱣᱟ ᱠᱚᱛᱮ ᱯᱚᱴᱟᱥᱤᱭᱟᱢ ᱥᱳᱰᱤᱭᱟᱢ ᱞᱚᱥᱚᱜᱼᱟ᱾ ᱛᱚ ᱱᱚᱣᱟ ᱵᱟᱝ ᱟᱛᱮ ᱡᱩᱫᱤ ᱢᱮᱞᱮᱨᱤᱭᱟ ᱵᱟᱨ ᱵᱟᱨ ᱧᱟᱢᱮᱭᱟ, ᱮᱱᱠᱷᱟᱱ ᱚᱱᱟ ᱛᱮᱦᱚᱸ ᱚᱱᱟ ᱢᱮᱞᱮᱨᱤᱭᱟ ᱨᱮᱱᱟᱜ ᱡᱟᱦᱟᱸ ᱛᱤᱱᱟᱹᱜ ᱨᱟᱱ ᱛᱟᱵᱚ ᱡᱚᱢᱮᱫᱼᱟ ᱵᱚ, ᱚᱱᱟ ᱠᱚ ᱦᱟᱭ ᱰᱳᱥᱮᱡᱽ ᱡᱚᱢ ᱞᱮᱱᱠᱷᱟᱱ ᱯᱚᱴᱟᱥᱤᱭᱟᱢ ᱥᱳᱰᱤᱭᱟᱢ ᱨᱤᱱ ᱡᱟᱦᱟᱸᱭ ᱛᱟᱵᱚ ᱨᱚᱠᱛᱚ ᱠᱚᱬᱤᱠᱟ ᱢᱮᱱᱟᱜ ᱠᱚᱣᱟ ᱛᱟᱵᱚ, ᱯᱚᱴᱟᱥᱤᱭᱟᱢ ᱪᱮᱱᱮᱞ, ᱯᱚᱴᱟᱥᱤᱭᱟᱢ ᱥᱳᱰᱤᱭᱟᱢ ᱨᱤᱱ ᱡᱟᱦᱟᱸ ᱥᱟᱨᱠᱩᱞᱮᱥᱚᱱᱚᱜ ᱵᱟᱠᱷᱨᱟ ᱡᱟᱦᱟᱸᱭ ᱵᱷᱮᱥᱮᱞᱥ ᱢᱮᱱᱟᱜ ᱠᱚᱣᱟ, ᱵᱞᱟᱰ ᱵᱷᱮᱥᱮᱞᱥ, ᱩᱱᱠᱩ ᱠᱚ ᱰᱮᱥᱴᱨᱚᱭᱚᱜᱼᱟ ᱠᱚ᱾ ᱮᱱᱠᱷᱟᱱ ᱯᱚᱴᱟᱥᱤᱭᱟᱢ ᱥᱳᱰᱤᱭᱟᱢ ᱵᱚᱰᱤ ᱨᱮ ᱵᱟᱭ ᱥᱟᱨᱠᱩᱞᱮᱴ ᱫᱟᱲᱮᱭᱟᱜᱼᱟ᱾ ᱛᱚ ᱱᱚᱣᱟ ᱠᱚ ᱛᱤᱱ ᱡᱚᱦᱚᱜ ᱰᱤᱦᱟᱭᱰᱨᱮᱴ ᱮᱯᱷᱮᱠᱴᱮᱰᱚᱜᱼᱟᱭ ᱢᱤᱫ ᱦᱚᱲ ᱛᱤᱱ ᱡᱚᱦᱚᱜ ᱫᱟᱜ ᱛᱟᱭ ᱟᱹᱰᱤ ᱡᱳᱨ ᱦᱚᱲᱢᱚ ᱠᱷᱚᱱ ᱚᱰᱚᱠ ᱜᱤᱰᱤᱜᱼᱟ᱾ ᱠᱮᱵᱚᱞ ᱥᱤᱛᱩᱝ ᱨᱮ ᱵᱮᱥᱤ ᱠᱷᱟᱴᱟᱣ ᱞᱮᱱᱠᱷᱟᱱ ᱦᱚᱲᱢᱚ ᱨᱮ ᱯᱤᱛᱚ ᱵᱟᱲᱦᱟᱜᱼᱟ᱾ ᱯᱤᱛᱚ ᱛᱮ ᱚᱠᱚᱭ ᱫᱚ ᱚᱢᱲᱚ ᱯᱤᱛᱚᱜᱼᱟᱭ, ᱚᱠᱚᱭ ᱫᱚ ᱨᱚᱠᱛᱚ ᱯᱤᱛᱚᱜᱼᱟᱭ, ᱚᱠᱚᱭ ᱥᱤᱛᱚ ᱯᱤᱛᱚᱜᱼᱟᱭ᱾ ᱯᱤᱛᱚ ᱢᱟᱱᱮ ᱠᱚᱢᱚᱱᱚᱜᱼᱟ ᱦᱚᱲᱢᱚ ᱨᱮ ᱛᱟᱭ᱾ ᱟᱨ ᱯᱤᱛᱚ ᱡᱟᱦᱟᱸᱭᱟᱜ ᱦᱚᱲᱢᱚ ᱨᱮ ᱡᱩᱫᱤ ᱵᱟᱲᱦᱟᱣ ᱮᱱᱟ, ᱮᱱᱠᱷᱟᱱ ᱩᱱᱤ ᱴᱷᱮᱱ ᱛᱤᱱᱟᱹᱜ ᱜᱟᱱ ᱯᱟᱨᱟᱥᱟᱭᱤᱴ ᱛᱟᱵᱚ ᱠᱚ ᱵᱚᱝᱥᱚ ᱵᱤᱥᱛᱟᱨ ᱫᱟᱲᱮᱭᱟᱜᱼᱟ᱾ ᱯᱟᱨᱟᱥᱟᱭᱤᱴ ᱫᱚᱠᱚ ᱱᱚᱝᱠᱟᱱ ᱠᱟᱱᱟ, ᱯᱟᱨᱟᱥᱟᱭᱤᱴ ᱫᱚ ᱵᱮᱠᱴᱮᱨᱤᱭᱟ ᱟᱨ ᱵᱷᱟᱭᱨᱟᱥ, ᱵᱮᱠᱴᱮᱨᱤᱭᱟ, ᱵᱷᱟᱭᱨᱟᱥ, ᱣᱟᱨᱢ, ᱱᱩᱠᱩ ᱠᱚ ᱡᱚᱛᱚ ᱯᱟᱨᱟᱥᱟᱭᱤᱴᱥ ᱨᱮᱠᱚ, ᱱᱩᱠᱩᱣᱟᱜ ᱜᱨᱩᱯ ᱨᱮᱠᱚ ᱪᱟᱞᱟᱜ ᱠᱟᱱᱟ᱾ ᱱᱩᱠᱩ ᱫᱚ ᱚᱱᱟ ᱯᱚᱨᱤᱵᱮᱥ ᱠᱚ ᱫᱚᱨᱠᱟᱨᱚᱜ ᱠᱟᱱᱟ, ᱡᱟᱦᱟᱸᱭᱟᱜ ᱦᱚᱲᱢᱚ ᱨᱮ ᱢᱟᱭᱟᱝ ᱨᱮ ᱛᱟᱭ ᱯᱤᱛ ᱵᱨᱩᱫᱷᱤ ᱜᱮᱭᱟ, ᱯᱤᱛ ᱛᱟᱭ ᱵᱟᱲᱦᱟᱣ ᱜᱮᱭᱟ, ᱩᱱᱤᱭᱟᱜ ᱦᱚᱲᱢᱚ ᱨᱮ, ᱩᱱᱤᱭᱟᱜ ᱢᱟᱭᱟᱝ ᱨᱮ ᱱᱩᱠᱩᱣᱟᱜ ᱛᱟᱠᱚ ᱥᱟᱜᱮᱱᱚᱜ ᱟᱨ ᱱᱩᱠᱩᱣᱟᱜ ᱡᱚᱱᱢᱚ, ᱡᱟᱱᱟᱢᱚᱜ ᱟᱨ ᱵᱟᱲᱦᱟᱣ, ᱱᱩᱠᱩ ᱟᱹᱰᱤ ᱪᱮᱦᱨᱟ ᱚᱱᱟ ᱵᱷᱟᱲᱟ ᱚᱲᱟᱜ ᱞᱮᱠᱟ ᱠᱚ ᱧᱟᱢ ᱜᱚᱫᱟ, ᱚᱸᱰᱮ ᱥᱚᱸᱜᱮ ᱠᱚ ᱵᱤᱥᱛᱟᱨ ᱫᱟᱲᱮᱭᱟᱜᱼᱟ᱾ ᱛᱚ ᱡᱟᱦᱟᱸᱭ ᱛᱟᱵᱚ ᱥᱤᱛᱩᱝ ᱨᱮ ᱵᱮᱥᱤ ᱠᱷᱟᱹᱴᱱᱤ ᱦᱚᱲ ᱵᱚ ᱛᱟᱦᱮᱱᱟ, ᱩᱱᱠᱩᱣᱟᱜ ᱦᱚᱲᱢᱚ ᱨᱮ ᱨᱚᱠᱛᱚ ᱨᱮ ᱯᱤᱛᱛᱚ ᱛᱟᱦᱮᱱᱟ᱾ ᱛᱚ ᱯᱤᱛᱛᱚ ᱡᱟᱦᱟᱸᱭᱟᱜ ᱵᱮᱥᱤ ᱛᱟᱦᱮᱱᱟ, ᱩᱱᱤᱜᱮ ᱠᱮᱵᱚᱞ ᱢᱮᱞᱮᱨᱤᱭᱟ ᱧᱟᱢᱮᱭᱟ᱾ ᱢᱤᱫᱴᱤᱡ ᱚᱲᱟᱜ ᱨᱮ, ᱢᱤᱫᱴᱤᱡ ᱪᱮᱞᱟᱝ ᱨᱮ ᱤᱥᱤᱱ ᱦᱚᱲ ᱡᱚᱛᱚ ᱦᱚᱲ ᱵᱚ ᱡᱚᱢ ᱨᱮᱦᱚᱸ, ᱚᱱᱟ ᱚᱲᱟᱜ ᱨᱮᱱ ᱡᱚᱛᱚ ᱦᱚᱲ ᱢᱮᱞᱮᱨᱤᱭᱟ ᱵᱟᱭ ᱧᱟᱢ ᱠᱚᱣᱟ, ᱡᱚᱛᱚ ᱦᱚᱲ ᱴᱤᱵᱤ ᱦᱚᱸ ᱵᱟᱭ ᱧᱟᱢ ᱠᱚᱣᱟ, ᱡᱚᱛᱚ ᱦᱚᱲ ᱠᱮᱱᱥᱟᱨ ᱦᱚᱸ ᱵᱟᱭ ᱧᱟᱢ ᱠᱚᱣᱟ, ᱡᱚᱛᱚ ᱦᱚᱲ ᱰᱟᱭᱟᱵᱮᱴᱤᱥ ᱦᱚᱸ ᱵᱟᱭ ᱧᱟᱢ ᱠᱚᱣᱟ, ᱠᱤᱱᱛᱩ ᱢᱤᱫᱴᱤᱡ ᱪᱮᱞᱟᱝ ᱠᱷᱚᱱ ᱜᱮᱵᱚ ᱡᱚᱢᱟ ᱡᱚᱛᱚ ᱦᱚᱲ ᱤᱥᱤᱱᱟᱜ, ᱢᱤᱫᱴᱤᱡ ᱪᱮᱞᱟᱝ ᱨᱮᱱᱟᱜ ᱜᱮ᱾ ᱛᱚ ᱚᱱᱟ ᱵᱷᱤᱛᱟᱹᱨ ᱨᱮ ᱦᱩᱭᱱᱟ ᱩᱱᱠᱩᱣᱟᱜ ᱛᱟᱦᱮᱱ ᱨᱮᱱᱟᱜ ᱯᱚᱨᱤᱵᱮᱥ, ᱞᱤᱵᱷᱤᱝ ᱥᱴᱟᱭᱤᱞ, ᱯᱷᱩᱰᱤᱝ ᱟᱨ ᱮᱠᱴᱤᱵᱷᱤᱴᱤ᱾ ᱱᱚᱣᱟᱛᱮ ᱡᱩᱫᱤ ᱟᱡᱟᱜ ᱯᱤᱛ ᱛᱟᱭ ᱵᱟᱲᱦᱟᱣᱟ, ᱮᱱᱠᱷᱟᱱ ᱯᱤᱛ ᱦᱚᱲᱢᱚ ᱨᱮ ᱟᱵᱚᱨᱮᱱ ᱯᱟᱨᱟᱥᱟᱭᱤᱴ ᱠᱚᱠᱚ ᱰᱮᱵᱷᱞᱚᱯᱟ᱾ ᱯᱟᱨᱟᱥᱟᱭᱤᱴ ᱨᱮ ᱪᱤᱞᱤ ᱪᱤᱞᱤ ᱢᱮᱱᱟᱜ ᱠᱚᱣᱟ? ᱣᱟᱴᱟᱨ ᱯᱟᱨᱟᱥᱟᱭᱤᱴ ᱨᱮ ᱡᱟᱦᱟᱸ ᱛᱤᱱᱟᱹᱜ ᱡᱚᱱᱰᱤᱥ ᱞᱮᱠᱟᱱ ᱵᱟᱲᱦᱟᱣ ᱟᱠᱚ ᱡᱟᱦᱟᱸᱭ ᱠᱚ, ᱩᱱᱠᱩ ᱣᱟᱴᱟᱨ ᱯᱟᱨᱟᱥᱟᱭᱤᱴ, ᱩᱱᱠᱩ ᱠᱚ ᱰᱮᱵᱷᱞᱚᱯ ᱫᱟᱲᱮᱭᱟᱜᱼᱟ, ᱦᱚᱲᱢᱚ ᱨᱮᱠᱚ ᱵᱚᱝᱥᱚ ᱵᱤᱥᱛᱟᱨ ᱫᱟᱲᱮᱭᱟᱜᱼᱟ᱾ ᱟᱨ ᱵᱟᱝ ᱢᱮᱞᱮᱨᱤᱭᱟ ᱯᱟᱨᱟᱥᱟᱭᱤᱴ ᱠᱚ ᱦᱚᱲᱢᱚ ᱨᱮᱠᱚ ᱡᱚᱱᱢᱚ ᱫᱟᱲᱮᱭᱟᱜᱼᱟ, ᱩᱱᱠᱩᱣᱟᱜ ᱵᱚᱝᱥᱚ ᱵᱤᱥᱛᱟᱨ ᱦᱩᱭ ᱫᱟᱲᱮᱭᱟᱜᱼᱟ᱾ ᱟᱨ ᱵᱟᱝ ᱵᱷᱟᱭᱨᱟᱞ ᱯᱷᱤᱵᱟᱨ ᱦᱩᱭ ᱫᱟᱲᱮᱭᱟᱜᱼᱟ, ᱵᱷᱟᱭᱨᱟᱞ ᱯᱷᱤᱵᱟᱨ ᱦᱚᱸ ᱦᱚᱲᱢᱚ ᱨᱮ ᱵᱟᱲᱦᱟᱣ ᱫᱟᱲᱮᱭᱟᱜᱼᱟ᱾ ᱟᱨ ᱵᱟᱝ ᱣᱟᱨᱢ ᱡᱟᱦᱟᱸ ᱛᱤᱱᱟᱹᱜ ᱢᱮᱱᱟᱜ ᱠᱚᱣᱟ ᱛᱟᱵᱚ, ᱠᱨᱩᱢᱤ ᱠᱚ ᱢᱮᱛᱟ ᱠᱚᱣᱟ, ᱦᱮᱸ ᱪᱮ? ᱚᱱᱟ ᱵᱷᱤᱛᱟᱹᱨ ᱨᱮ ᱢᱮᱱᱟᱜ ᱠᱚᱣᱟ ᱢᱟᱱᱮ chain worm, pin worm, tape worm, round worm᱾ ᱱᱩᱠᱩ ᱫᱚ ᱣᱟᱨᱢ ᱠᱚ ᱢᱮᱛᱟ ᱠᱚ ᱠᱟᱱᱟ ᱫᱤᱠᱩ ᱤᱝᱞᱤᱥ ᱵᱷᱟᱥᱟ ᱛᱮ, ᱮᱠᱪᱩᱭᱮᱞᱤ ᱟᱵᱚ ᱥᱟᱱᱛᱟᱲ ᱛᱮᱫᱚ ᱠᱨᱩᱢᱤ ᱵᱚ ᱢᱮᱛᱟ ᱠᱚᱣᱟ᱾ ᱠᱨᱩᱢᱤ ᱡᱟᱦᱟᱸᱭ ᱞᱮᱸᱰᱮᱫ ᱠᱤᱪᱩᱣᱟᱹ ᱵᱚ ᱵᱟᱦᱟᱨ ᱦᱚᱨ ᱠᱚᱛᱮ ᱠᱚ ᱩᱰᱩᱠᱚᱜ ᱠᱟᱱᱟ, ᱩᱱᱠᱩ ᱟᱹᱰᱤ ᱯᱨᱚᱠᱟᱨᱟᱠᱚ᱾ ᱛᱟᱨᱟ ᱫᱚᱠᱚ ᱧᱮᱞ ᱧᱟᱢᱚᱜᱼᱟ ᱟᱨ ᱢᱟᱨᱟᱝ ᱢᱟᱨᱟᱝ ᱟᱠᱚ, ᱛᱟᱨᱟ ᱫᱚᱠᱚ ᱦᱩᱰᱤᱧ ᱦᱩᱰᱤᱧᱟ, ᱛᱟᱨᱟ ᱫᱚ ᱱᱤᱱᱟᱹᱜ ᱢᱟᱨᱟᱝ ᱢᱟᱨᱟᱝ ᱟᱠᱚ, ᱩᱱᱠᱩ ᱫᱚ ᱯᱤᱱ ᱣᱟᱨᱢ ᱦᱚᱸᱠᱚ ᱢᱮᱛᱟ ᱠᱚᱣᱟ᱾ ᱟᱨ ᱛᱟᱨᱟ ᱫᱚ ᱠᱷᱟᱹᱞᱤ ᱢᱮᱫ ᱛᱮᱫᱚ ᱵᱟᱠᱚ ᱧᱮᱞ ᱧᱟᱢᱚᱜᱼᱟ᱾ ᱩᱱᱠᱩ ᱫᱚ ᱦᱩᱠ ᱣᱟᱨᱢ ᱫᱚ ᱯᱨᱟᱭ ᱟᱵᱚ ᱢᱮᱥᱤᱱ ᱛᱮᱜᱮ ᱵᱚᱱ ᱧᱮᱞ ᱧᱟᱢ ᱫᱟᱲᱮᱭᱟᱠᱚᱣᱟ, ᱠᱷᱟᱹᱞᱤ ᱢᱮᱫ ᱛᱮᱫᱚ ᱵᱟᱵᱚᱱ ᱧᱮᱞ ᱫᱟᱲᱮᱭᱟᱠᱚᱣᱟ᱾ ᱛᱚ ᱱᱩᱠᱩ ᱣᱟᱨᱢ ᱡᱩᱫᱤ ᱠᱚ ᱦᱚᱲᱢᱚ ᱨᱮᱠᱚ ᱵᱟᱲᱦᱟᱜᱼᱟ, ᱩᱱᱤ ᱦᱚᱲᱟᱜ ᱢᱟ ᱦᱟᱱᱟ ᱱᱚᱣᱟ ᱢᱮᱞᱮᱨᱤᱭᱟ ᱧᱟᱢᱮᱭᱟ, ᱵᱟᱝᱠᱷᱟᱱ ᱡᱚᱱᱰᱤᱥ ᱧᱟᱢᱮᱭᱟ, ᱟᱨ ᱵᱟᱝᱠᱷᱟᱱ ᱫᱚ ᱢᱟᱭᱟᱝ ᱛᱟᱭ ᱠᱚ ᱡᱚᱢ ᱪᱟᱵᱟᱭᱟ᱾ ᱛᱚ ᱱᱩᱠᱩ ᱣᱟᱨᱢ ᱫᱚᱠᱚ ᱠᱮᱵᱚᱞ ᱠᱚ ᱵᱟᱲᱦᱟᱜᱼᱟ ᱡᱟᱦᱟᱸᱭᱟᱜ ᱦᱚᱲᱢᱚ ᱨᱮ ᱯᱤᱛ ᱛᱟᱭ ᱵᱩᱨᱫᱷᱤ ᱜᱮᱭᱟ᱾ ᱚᱱᱟ ᱯᱚᱨᱤᱵᱮᱥ ᱨᱮᱜᱮ ᱱᱩᱠᱩ ᱣᱟᱨᱢ, ᱱᱩᱠᱩ ᱵᱮᱠᱴᱮᱨᱤᱭᱟ, ᱱᱩᱠᱩ ᱵᱷᱟᱭᱨᱟᱥ, ᱱᱩᱠᱩ ᱯᱮᱨᱟᱥᱟᱭᱤᱴ ᱠᱚ ᱰᱮᱵᱷᱞᱚᱯ ᱫᱟᱲᱮᱭᱟᱜᱼᱟ᱾ ᱮᱱᱠᱷᱟᱱ ᱠᱤᱰᱱᱤ ᱦᱚᱸ ᱛᱟᱭ ᱯᱨᱚᱵᱞᱮᱢᱚᱜᱼᱟ, ᱚᱱᱟ ᱦᱩᱭᱱᱟ ᱯᱚᱴᱟᱥᱤᱭᱟᱢ ᱥᱳᱰᱤᱭᱟᱢ ᱰᱤᱥᱴᱟᱨᱵᱮᱱᱥ ᱛᱮ᱾ ᱟᱪᱪᱷᱟ, ᱠᱤᱰᱱᱤ ᱯᱨᱚᱵᱞᱮᱢ ᱵᱟᱲᱦᱟᱜ ᱨᱮᱱᱟᱜ ᱛᱤᱱᱟᱹᱜ ᱜᱟᱱ ᱠᱟᱨᱚᱱ ᱦᱩᱭᱱᱟ, ᱚᱱᱟ ᱦᱩᱭᱱᱟ᱾ ᱟᱪᱪᱷᱟ, ᱠᱤᱰᱱᱤ ᱢᱤᱫ ᱦᱚᱲᱟᱜ ᱰᱤᱥᱴᱟᱨᱵᱚᱜ ᱠᱷᱟᱱ ᱪᱮᱫ ᱪᱮᱫ ᱞᱚᱠᱠᱷᱚᱱ ᱛᱟᱭ ᱫᱮᱠᱷᱟᱣᱟ? ᱛᱟᱨ ᱢᱟᱱᱮ ᱚᱱᱟ ᱞᱚᱠᱠᱷᱚᱱ ᱦᱩᱭᱩᱜ ᱠᱷᱟᱱ ᱩᱱᱤ ᱠᱤᱰᱱᱤ ᱜᱮ ᱠᱷᱟᱨᱟᱯ ᱟᱠᱟᱱᱟ, ᱚᱱᱠᱟ ᱠᱚ ᱠᱟᱛᱷᱟ ᱫᱚ ᱵᱟᱝᱟ᱾ ᱮᱴᱟᱜ ᱞᱚᱠᱠᱷᱚᱱ ᱛᱮᱦᱚᱸ, ᱮᱴᱟᱜ ᱯᱨᱚᱵᱞᱮᱢ ᱛᱮᱦᱚᱸ ᱚᱱᱠᱟ ᱦᱩᱭ ᱫᱟᱲᱮᱭᱟᱜᱼᱟ᱾ ᱡᱟᱦᱟᱸ ᱞᱮᱠᱟ ᱢᱤᱫᱴᱤᱡ ᱦᱚᱲ, ᱢᱤᱫᱴᱤᱡ ᱵᱚ ᱢᱮᱱᱟ ᱵᱷᱟᱨᱟᱣ ᱟᱭ, ᱵᱷᱟᱨᱟᱣ ᱨᱮᱱᱟᱜ ᱫᱚ ᱟᱹᱰᱤ ᱰᱷᱮᱨ ᱠᱟᱨᱚᱱ ᱦᱩᱭ ᱫᱟᱲᱮᱭᱟᱜᱼᱟ, ᱦᱮᱸ ᱥᱮ? ᱢᱤᱫᱴᱤᱡ ᱦᱚᱲ ᱡᱩᱫᱤ ᱮᱠᱥᱤᱰᱮᱱᱴ ᱛᱮ ᱚᱠᱟᱨᱮ ᱵᱟᱡᱟᱣ ᱟᱠᱟᱱᱟᱭ, ᱛᱚ ᱵᱞᱟᱰ ᱥᱟᱨᱠᱩᱞᱮᱥᱚᱱ ᱵᱞᱚᱠᱮᱡᱚᱜ ᱠᱟᱱᱟ, ᱚᱱᱟ ᱛᱮᱦᱚᱸ ᱚᱱᱟ ᱡᱟᱭᱜᱟ ᱨᱮ ᱯᱷᱩᱞᱟᱹᱣ ᱧᱮᱞ ᱫᱟᱲᱮᱭᱟᱜᱼᱟ᱾ ᱠᱤᱱᱛᱩ ᱠᱤᱰᱱᱤ ᱵᱤᱢᱟᱨ ᱛᱮᱦᱚᱸ ᱢᱤᱫ ᱦᱚᱲᱮ ᱵᱷᱟᱨᱟᱣ ᱫᱟᱲᱮᱭᱟᱜᱼᱟ, ᱟᱨ ᱵᱟᱝᱠᱷᱟᱱ ᱥᱴᱚᱢᱟᱠ ᱰᱟᱭᱡᱮᱥᱚᱱ ᱤᱢᱯᱮᱭᱟᱨᱢᱮᱱᱴ ᱛᱮᱦᱚᱸ ᱵᱷᱟᱨᱟᱣ ᱫᱟᱲᱮᱭᱟᱜᱼᱟ, ᱟᱨ ᱵᱟᱝᱠᱷᱟᱱ ᱫᱚ ᱞᱤᱵᱷᱟᱨ ᱯᱨᱚᱵᱞᱮᱢ ᱛᱮᱦᱚᱸ ᱵᱷᱟᱨᱟᱣ ᱫᱟᱲᱮᱭᱟᱜᱼᱟ, ᱯᱷᱩᱞᱟᱹᱣ ᱫᱟᱲᱮᱭᱟᱜᱼᱟ᱾ ᱟᱨ ᱵᱟᱝᱠᱷᱟᱱ ᱫᱚ ᱱᱚᱣᱟ ᱦᱩᱭ ᱫᱟᱲᱮᱭᱟᱜᱼᱟ ᱡᱮ ᱢᱟᱭᱟᱝ ᱛᱟᱭ ᱥᱚᱨᱴᱮᱡᱽ ᱟᱠᱟᱱᱟ, ᱚᱱᱟ ᱛᱮᱦᱚᱸ ᱢᱤᱫ ᱦᱚᱲ ᱵᱷᱟᱨᱟᱣ ᱮ ᱧᱮᱞ ᱫᱟᱲᱮᱭᱟᱜᱼᱟ᱾ ᱟᱨ ᱵᱟᱝᱠᱷᱟᱱ ᱫᱚ ᱦᱟᱨᱴ ᱰᱤᱡᱤᱡᱽ, ᱦᱟᱨᱴ ᱡᱩᱫᱤ ᱥᱟᱯᱷᱤᱥᱤᱭᱮᱱᱴ ᱯᱟᱢᱯᱤᱝ ᱵᱟᱭ ᱫᱟᱲᱮᱭᱟᱜᱼᱟ ᱦᱚᱲᱢᱚ ᱨᱮ, ᱚᱱᱟ ᱛᱮᱦᱚᱸ ᱥᱟᱨᱠᱩᱞᱮᱥᱚᱱ ᱵᱟᱭ ᱦᱩᱭᱩᱜ ᱛᱮ ᱦᱚᱲᱢᱚ ᱵᱷᱟᱨᱟᱣ ᱮ ᱧᱮᱞ ᱫᱟᱲᱮᱭᱟᱜᱼᱟ᱾ ᱠᱤᱱᱛᱩ ᱠᱤᱰᱱᱤ ᱵᱤᱢᱟᱨ ᱛᱮᱦᱚᱸ ᱢᱤᱫ ᱦᱚᱲ ᱵᱷᱟᱨᱟᱣ ᱫᱟᱲᱮᱭᱟᱜᱼᱟᱭ᱾ ᱟᱨ ᱢᱤᱫᱴᱤᱡ ᱢᱮᱱᱟᱜᱼᱟ ᱛᱷᱟᱭᱨᱚᱭᱮᱰ ᱥᱴᱤᱢᱩᱞᱮᱴᱤᱝ ᱦᱚᱨᱢᱚᱱ, ᱦᱚᱨᱢᱚᱱᱟᱞ ᱰᱤᱥᱵᱮᱞᱮᱱᱥ ᱦᱩᱭᱩᱜ ᱛᱮᱦᱚᱸ ᱦᱚᱲᱢᱚ ᱵᱷᱟᱨᱟᱣ ᱧᱮᱞ ᱫᱟᱲᱮᱭᱟᱜᱼᱟ᱾ ᱠᱤᱱᱛᱩ ᱠᱤᱰᱱᱤ ᱵᱤᱢᱟᱨ ᱛᱮᱦᱚᱸ ᱵᱷᱟᱨᱟᱣ ᱫᱟᱲᱮᱭᱟᱜᱼᱟ᱾ ᱟᱨ ᱢᱤᱫᱴᱤᱡ ᱦᱚᱲ ᱯᱷᱟᱭᱞᱮᱨᱤᱭᱟ ᱛᱮᱦᱚᱸ ᱵᱷᱟᱨᱟᱣ ᱫᱟᱲᱮᱭᱟᱜᱼᱟ, ᱠᱤᱱᱛᱩ ᱚᱱᱟ ᱢᱤᱫᱴᱤᱡ ᱵᱷᱮᱜᱟᱨ, ᱮᱴᱟᱜ ᱞᱮᱠᱟᱱ ᱵᱷᱟᱨᱟᱣ ᱠᱟᱱᱟ᱾ ᱟᱨ ᱢᱤᱫ ᱦᱚᱲ ᱤᱥᱱᱳᱯᱷᱤᱞ ᱡᱩᱫᱤ ᱛᱟᱭ ᱦᱚᱲᱢᱚ ᱨᱮ ᱢᱟᱭᱟᱝ ᱵᱮᱥᱤ ᱜᱮ ᱨᱮᱭᱟᱲᱚᱜ ᱠᱟᱱᱟ, ᱚᱱᱟ ᱛᱮᱦᱚᱸ ᱵᱷᱟᱨᱟᱣ ᱮ ᱧᱮᱞ ᱫᱟᱲᱮᱭᱟᱜᱼᱟ᱾ ᱥᱮᱛᱟᱜ ᱟᱹᱭᱩᱵ ᱮ ᱡᱟᱹᱯᱤᱫᱟ, ᱚᱱᱟ ᱛᱮᱦᱚᱸ ᱵᱷᱟᱨᱟᱣ ᱮ ᱧᱮᱞ ᱫᱟᱲᱮᱭᱟᱜᱼᱟ᱾ ᱠᱤᱱᱛᱩ ᱠᱤᱰᱱᱤ ᱵᱤᱢᱟᱨ ᱛᱮᱦᱚᱸ ᱵᱷᱟᱨᱟᱣ ᱮ ᱧᱮᱞ ᱫᱟᱲᱮᱭᱟᱜᱼᱟ᱾ ᱟᱨ ᱠᱤᱰᱱᱤ ᱵᱤᱢᱟᱨᱤ ᱦᱚᱲᱟᱜ ᱫᱟᱠᱟ ᱩᱛᱩ ᱡᱚᱢ ᱵᱟᱭ ᱥᱟᱱᱟ ᱵᱚᱱᱟ, ᱞᱟᱡ ᱯᱷᱩᱞᱟᱹᱣ ᱜᱮᱵᱚ ᱵᱩᱡᱷᱟᱹᱣᱟ, ᱴᱮᱥ ᱴᱮᱥ ᱜᱮᱵᱚ ᱵᱩᱡᱷᱟᱹᱣᱟ, ᱟᱵᱚᱣᱟᱜ ᱦᱚᱲᱢᱚ ᱨᱮ ᱩᱞᱟᱹ ᱥᱟᱱᱟ ᱵᱚᱱᱟ᱾ ᱢᱟᱱᱮ ᱥᱤᱢ ᱠᱚ ᱡᱟᱦᱟᱸ ᱞᱮᱠᱟ ᱨᱚᱜᱟ ᱛᱮᱠᱚ ᱠᱩᱴᱵᱩᱨᱚᱜᱼᱟ, ᱩᱱᱤ ᱦᱚᱲ ᱛᱟᱵᱚ ᱡᱚᱢ ᱧᱩ ᱜᱮ ᱵᱟᱭ ᱥᱟᱱᱟᱭᱟ, ᱦᱤᱞᱟᱹᱝᱚᱜᱼᱟᱭ, ᱩᱞᱟᱹ ᱥᱟᱱᱟᱭᱟ, ᱠᱚᱢᱡᱳᱨᱚᱜᱼᱟᱭ᱾ ᱢᱟᱱᱮ ᱠᱤᱰᱱᱤ ᱵᱮᱢᱟᱨ ᱛᱮᱫᱚ ᱯᱷᱟᱥᱴ ᱫᱚ ᱞᱟᱸᱜᱟᱜ ᱟᱭ ᱩᱱᱤ ᱦᱚᱲ, ᱟᱨ ᱡᱚᱢ ᱧᱩ ᱵᱟᱭ ᱥᱟᱱᱟᱭᱟ᱾ ᱚᱱᱟ ᱫᱚ ᱯᱷᱟᱥᱴ ᱠᱚᱢᱚᱱ ᱢᱟᱱᱮ ᱞᱚᱠᱠᱷᱚᱱ ᱠᱟᱱᱟ ᱛᱟᱭ, ᱞᱚᱠᱠᱷᱚᱱ ᱢᱟᱱᱮ ᱞᱚᱪᱷᱚᱱᱟ ᱠᱟᱱᱟ᱾ ᱛᱟᱨᱯᱚᱨᱮ ᱠᱤᱰᱱᱤ ᱵᱮᱢᱟᱨᱤ ᱦᱚᱲ ᱠᱚᱣᱟᱜ ᱚᱫᱷᱤᱠᱟᱝᱥ ᱧᱮᱞ ᱟᱠᱟᱱᱟ ᱢᱟᱭᱟᱝ ᱛᱟᱠᱚ ᱚᱵᱷᱟᱵᱚᱜᱼᱟ, ᱢᱟᱭᱟᱝ ᱛᱟᱠᱚ ᱦᱚᱲᱢᱚ ᱨᱮ ᱥᱚᱴᱮᱡᱚᱜᱼᱟ᱾ ᱚᱱᱟ ᱨᱮᱱᱟᱜ ᱠᱟᱨᱚᱱ ᱦᱩᱭᱱᱟ, ᱮᱠ ᱛᱚ ᱢᱟᱱᱮ ᱯᱤᱛ ᱛᱟᱭ ᱵᱟᱲᱦᱟᱣ ᱠᱚᱜᱼᱟ, ᱯᱤᱛ ᱛᱮ ᱨᱚᱠᱛᱚ ᱡᱚᱢ ᱪᱟᱵᱟᱭᱟ᱾ ᱟᱨ 2 ᱱᱚᱢᱵᱚᱨ ᱨᱮ ᱩᱱᱤᱭᱟᱜ ᱦᱚᱲᱢᱚ ᱨᱮ ᱯᱮᱨᱟᱥᱟᱭᱤᱴᱥ ᱦᱚᱸᱠᱚ, ᱱᱩᱠᱩ ᱡᱟᱦᱟᱸ ᱛᱤᱱᱟᱹᱜ ᱜᱮ ᱣᱟᱨᱢ ᱢᱮᱱᱟᱜ ᱠᱚᱣᱟ, ᱡᱟᱦᱟᱸ ᱛᱤᱱᱟᱹᱜ ᱜᱮ ᱵᱮᱠᱴᱮᱨᱤᱭᱟ, ᱵᱷᱟᱭᱨᱟᱥ, ᱱᱩᱠᱩ ᱦᱚᱸᱠᱚ ᱰᱮᱵᱷᱞᱚᱯ ᱠᱚᱜᱼᱟ᱾ ᱪᱤᱠᱟᱹᱛᱮ ᱩᱱᱠᱩ ᱯᱤᱛ ᱯᱚᱨᱤᱵᱮᱥ ᱜᱮᱠᱚ ᱧᱟᱢ ᱠᱟᱱᱟ᱾ ᱮᱱᱠᱷᱟᱱ ᱩᱱᱤᱭᱟᱜ ᱢᱟᱭᱟᱝ ᱦᱚᱸ ᱥᱚᱴᱮᱡᱚᱜᱼᱟ, ᱚᱱᱟ ᱦᱚᱸ ᱞᱚᱠᱠᱷᱚᱱ ᱦᱩᱭ ᱫᱟᱲᱮᱭᱟᱜᱼᱟ᱾ ᱛᱟᱨᱯᱚᱨᱮ ᱟᱨ ᱢᱤᱫᱴᱤᱡ ᱠᱟᱛᱷᱟ ᱦᱩᱭᱱᱟ ᱡᱮ ᱩᱱᱤ ᱦᱚᱲᱟᱜ ᱡᱩᱫᱤ ᱠᱤᱰᱱᱤ ᱯᱨᱚᱵᱞᱮᱢ ᱦᱩᱭᱩᱜᱼᱟ ᱛᱟᱭ, ᱮᱱᱠᱷᱟᱱ ᱢᱮᱱᱴᱟᱞ ᱰᱤᱥᱚᱨᱰᱟᱨ ᱦᱚᱸ ᱦᱩᱭ ᱫᱟᱲᱮᱭᱟᱜᱼᱟ, ᱯᱟᱜᱚᱞᱯᱟᱱ ᱞᱮᱠᱟ ᱦᱩᱭᱩᱜᱼᱟ᱾ ᱢᱟᱱᱮ ᱯᱮᱲᱟ ᱦᱚᱲ ᱦᱚᱸ ᱛᱟᱭᱱᱚᱢ ᱮᱫᱨᱮ ᱜᱮ ᱧᱮᱞ ᱠᱚᱣᱟᱭ, ᱛᱷᱩᱛᱷᱩᱣᱟᱭ, ᱮᱜᱮᱨᱟᱭ, ᱪᱤᱲᱪᱤᱲᱚᱜᱼᱟᱭ, ᱦᱟᱱᱟ ᱱᱚᱣᱟᱭ ᱢᱮᱱᱟ, ᱵᱚᱠᱪᱚᱠᱚᱜᱼᱟᱭ᱾ ᱵᱚᱠᱪᱚᱠ ᱮᱢᱟᱱ ᱛᱮᱢᱟᱱ ᱞᱮᱱᱠᱷᱟᱱ ᱱᱚᱝᱠᱟ ᱦᱩᱭᱩᱜᱼᱟ ᱛᱟᱵᱚ, ᱛᱟᱭᱱᱚᱢ ᱫᱚᱵᱚ ᱢᱮᱱᱟ ᱵᱚᱸᱜᱟ ᱯᱟᱞᱛᱚ ᱠᱚ ᱵᱷᱮᱡᱟ ᱟᱠᱟᱣᱟᱫᱮᱭᱟ᱾ ᱵᱚᱸᱜᱟ ᱵᱩᱨᱩ ᱦᱚᱸ ᱢᱮᱱᱟᱜ ᱠᱚᱜᱮᱭᱟ ᱱᱚᱣᱟ ᱫᱷᱟᱹᱨᱛᱤ ᱨᱮ, ᱵᱟᱹᱱᱩᱜ ᱠᱟᱛᱷᱟ ᱫᱚ ᱵᱟᱝᱟ᱾ ᱟᱨ ᱦᱤᱥᱟᱹ ᱵᱟᱹᱭᱨᱤ ᱦᱚᱸ ᱛᱟᱦᱮᱱ ᱜᱮᱭᱟ᱾ ᱟᱫᱚ ᱦᱤᱥᱟᱹ ᱵᱟᱹᱭᱨᱤ ᱦᱚᱸᱵᱚ ᱥᱚᱡᱷᱮ ᱞᱮᱠᱷᱟᱱ ᱪᱮᱫ ᱵᱮᱢᱟᱨ ᱠᱟᱱᱟ ᱚᱱᱟ ᱦᱚᱸ ᱥᱚᱸᱜᱮ ᱵᱚ ᱛᱟᱭᱱᱚᱢ ᱵᱚ ᱠᱷᱟᱹᱲᱤ ᱧᱟᱢ ᱜᱚᱫᱚᱜᱼᱟ᱾ ᱟᱨ ᱦᱤᱥᱟᱹ ᱵᱟᱹᱭᱨᱤ ᱛᱟᱦᱮᱱ ᱛᱩᱞᱩᱡ ᱛᱮᱦᱚᱸ ᱡᱩᱫᱤ ᱦᱤᱥᱟᱹ ᱵᱟᱹᱭᱨᱤ ᱵᱟᱵᱚ ᱥᱟᱦᱟ ᱠᱟᱜᱼᱟ, ᱮᱱᱠᱷᱟᱱ ᱴᱮᱥᱴ ᱦᱚᱸ ᱵᱟᱭ ᱴᱮᱥᱴ ᱧᱟᱢᱚᱜᱼᱟ᱾ ᱚᱱᱠᱟ, ᱚᱱᱟ ᱪᱤᱠᱟᱹ ᱡᱚᱛᱚᱣᱟᱜ ᱜᱮ ᱞᱟᱹᱠᱛᱤᱜ ᱠᱟᱱ ᱜᱮᱭᱟ᱾ ᱚᱱᱟ ᱥᱟᱦᱟ ᱥᱟᱶᱛᱮ ᱚᱱᱟ ᱯᱚᱨᱮ ᱯᱚᱨᱮ ᱜᱮ ᱟᱨᱦᱚᱸ ᱵᱚ ᱴᱮᱥᱴ ᱮᱱᱟ, ᱵᱟᱝᱠᱷᱟᱱ ᱵᱚ ᱯᱟᱸᱡᱟ ᱜᱚᱫᱟ, ᱮᱱᱠᱷᱟᱱ ᱵᱮᱢᱟᱨ ᱦᱚᱸᱵᱚ ᱧᱟᱢ ᱜᱚᱫᱟ᱾ ᱱᱚᱜᱼᱚ ᱱᱚᱣᱟ ᱠᱟᱱᱟ᱾ ᱮᱱᱠᱷᱟᱱ ᱫᱚ ᱨᱟᱱ ᱦᱚᱸᱵᱚ ᱯᱟᱸᱡᱟ ᱯᱟᱱᱛᱮ ᱜᱚᱫᱟ, ᱦᱮᱸ ᱪᱮ? ᱢᱤᱫᱴᱤᱡ ᱵᱟᱦᱱᱟ ᱫᱚᱨᱠᱟᱨ, ᱚᱱᱟ ᱫᱚ᱾ ᱟᱪᱪᱷᱟ, ᱱᱚᱣᱟ ᱦᱩᱭᱱᱟ ᱠᱤᱰᱱᱤ ᱵᱮᱢᱟᱨ ᱨᱮᱱᱟᱜ᱾ ᱟᱪᱪᱷᱟ, ᱠᱤᱰᱱᱤ ᱵᱮᱢᱟᱨ ᱨᱮ ᱢᱤᱫ ᱦᱚᱲ ᱪᱮᱫ ᱞᱮᱠᱟ ᱨᱮᱵᱚ ᱴᱷᱤᱠᱟᱹᱭᱟ ᱡᱮ ᱱᱩᱭ ᱪᱮᱫ ᱵᱚ ᱴᱮᱥᱴ ᱦᱚᱪᱚᱭᱮ ᱠᱷᱟᱱ ᱫᱚ ᱢᱟᱱᱮ ᱵᱚ ᱴᱷᱤᱠᱟᱹ ᱫᱟᱲᱮᱭᱟᱜᱼᱟ ᱠᱤᱰᱱᱤ ᱯᱨᱚᱵᱞᱮᱢ ᱛᱟᱭ ᱦᱩᱭᱩᱜ ᱠᱟᱱᱟ? ᱛᱚ ᱯᱷᱟᱥᱴ ᱡᱚᱛᱚ ᱠᱷᱚᱱᱟᱜ ᱥᱟᱥᱛᱟ ᱴᱮᱥᱴ ᱦᱩᱭᱩᱜ ᱠᱟᱱᱟ ᱨᱟᱪᱟ ᱫᱟᱜ ᱨᱮᱱᱟᱜ routine examination and microscopic examination. ᱨᱟᱪᱟ ᱫᱟᱜ ᱨᱮ REME ᱢᱮᱱᱛᱮ ᱢᱤᱫᱴᱤᱡ ᱴᱮᱥᱴ ᱠᱚ ᱢᱮᱛᱟᱜᱼᱟ, ᱡᱟᱦᱟᱸ ᱪᱮ ᱢᱤᱫᱴᱤᱡ ᱥᱤᱥᱤ ᱨᱟᱪᱟ ᱫᱟᱜ ᱤᱫᱤᱭᱟᱛᱮ ᱮᱢᱟ ᱠᱚ ᱠᱷᱟᱱ ᱯᱟᱛᱷᱳᱞᱚᱡᱤᱥᱴ ᱵᱟᱞᱟ ᱠᱚ 20 ᱠᱷᱚᱱ 30 ᱴᱟᱠᱟ ᱵᱷᱤᱛᱤᱨ ᱨᱮ ᱯᱟᱞᱛᱚ ᱠᱚ ᱤᱫᱤᱭᱮᱫᱼᱟ ᱱᱤᱛᱚᱜ᱾ ᱚᱱᱠᱟ ᱫᱷᱟᱨᱟ ᱜᱚᱴᱟ ᱫᱷᱟᱨᱟ ᱜᱮ ᱱᱚᱣᱟ ᱥᱟᱫᱷᱟᱨᱚᱱ ᱴᱮᱥᱴ ᱦᱩᱭᱱᱟ, 20 ᱟᱨ 30 ᱴᱟᱠᱟ ᱛᱮ ᱨᱟᱪᱟ ᱫᱟᱜ ᱡᱩᱫᱤ ᱵᱤᱱ ᱢᱮᱛᱟ ᱠᱚᱣᱟ RE ᱢᱟᱱᱮ routine examination and ME microscopic examination test ᱟᱹᱧ ᱯᱮ, ᱮᱱᱠᱷᱟᱱ ᱚᱱᱟ ᱠᱚ ᱴᱮᱥᱴ ᱛᱟᱵᱚᱱᱟ᱾ ᱟᱨ ᱚᱱᱟᱨᱮ ᱟᱵᱚᱣᱟᱜ ᱨᱟᱪᱟ ᱫᱟᱜ ᱨᱮ ᱡᱩᱫᱤ ᱠᱤᱰᱱᱤ ᱯᱷᱟᱝᱥᱚᱱ ᱵᱟᱭ ᱴᱷᱤᱠᱮᱜᱼᱟ, ᱮᱱᱠᱷᱟᱱ ᱟᱞᱵᱩᱢᱤᱱ, ᱡᱟᱦᱟᱸ ᱠᱚ ᱢᱮᱛᱟᱜᱼᱟ protein discharge from kidney, kidney ᱠᱷᱚᱱ ᱯᱨᱚᱴᱤᱱ ᱰᱤᱥᱪᱟᱨᱡᱚᱜ ᱠᱟᱱᱟ ᱢᱮᱱᱛᱮ ᱟᱞᱵᱩᱢᱤᱱ ᱥᱤᱝᱜᱮᱞ ᱯᱞᱟᱥ ᱦᱤᱡᱩᱜᱼᱟ᱾ ᱚᱱᱟ ᱠᱷᱚᱱ ᱵᱟᱹᱲᱛᱤ ᱡᱩᱫᱤ ᱠᱟᱹᱦᱤᱞ ᱟᱠᱟᱱᱟ, ᱰᱚᱵᱚᱞ ᱯᱞᱟᱥ ᱦᱤᱡᱩᱜᱼᱟ᱾ ᱟᱹᱰᱤ ᱰᱷᱮᱨ ᱜᱮ ᱠᱟᱹᱦᱤᱞ ᱟᱠᱟᱱᱟ, ᱴᱨᱤᱯᱩᱞ ᱯᱞᱟᱥ, ᱟᱨ ᱮᱱᱰ ᱥᱴᱮᱡᱽ ᱨᱮ ᱥᱮᱴᱮᱨᱚᱜ ᱠᱟᱱᱟ, ᱪᱟᱨᱴᱤ ᱯᱞᱟᱥ ᱦᱚᱸ ᱦᱮᱡ ᱫᱟᱲᱮᱭᱟᱜᱼᱟ᱾ ᱛᱤᱱᱴᱤ ᱯᱞᱟᱥ ᱠᱷᱚᱱ ᱪᱟᱨᱴᱤ ᱯᱞᱟᱥ ᱫᱚ ᱨᱤᱥᱠ ᱯᱷᱮᱠᱴᱚᱨ ᱰᱷᱮᱨ ᱜᱮ ᱦᱩᱭᱩᱜ ᱠᱟᱱᱟ᱾ ᱚᱱᱠᱟ ᱫᱚ ᱥᱤᱝᱜᱮᱞ ᱯᱞᱟᱥ ᱦᱚᱸ ᱵᱟᱭ ᱵᱮᱥᱟ᱾ ᱚᱱᱟ ᱦᱩᱭᱱᱟ ᱯᱚᱨᱤᱥᱨᱟ ᱨᱮ ᱟᱞᱵᱩᱢᱤᱱ ᱧᱮᱞ ᱧᱟᱢᱚᱜᱼᱟ, REME 30 ᱴᱟᱠᱟ ᱛᱮᱵᱚ ᱴᱮᱥᱴ ᱞᱮᱱᱠᱷᱟᱱ᱾ ᱚᱱᱟ ᱠᱷᱚᱱ ᱱᱟᱥᱮ ᱜᱚᱱᱚᱝᱟᱱ ᱴᱮᱥᱴ ᱦᱩᱭᱩᱜ ᱠᱟᱱᱟ ᱢᱟᱭᱟᱝ ᱴᱮᱥᱴ᱾ ᱢᱟᱭᱟᱝ ᱴᱮᱥᱴ ᱨᱮᱫᱚ ᱦᱩᱭᱩᱜ ᱠᱟᱱᱟ ᱵᱞᱟᱰ ᱤᱭᱩᱨᱤᱭᱟ ᱟᱨ ᱥᱮᱨᱟᱢ ᱠᱨᱤᱴᱤᱱᱟᱭᱤᱱ᱾ ᱵᱞᱟᱰ ᱤᱭᱩᱨᱤᱭᱟ ᱟᱨ ᱥᱮᱨᱟᱢ ᱠᱨᱤᱴᱤᱱᱟᱭᱤᱱ, ᱱᱚᱣᱟ ᱴᱮᱥᱴ ᱛᱟᱵᱚ ᱟᱵᱚ ᱢᱚᱭᱩᱨᱵᱷᱚᱸᱡᱽ ᱱᱚᱣᱟ ᱵᱚᱦᱚᱲᱫᱟ ᱮᱞᱟᱠᱟ ᱨᱮᱫᱚ ᱵᱞᱟᱰ ᱤᱭᱩᱨᱤᱭᱟ 50, ᱥᱮᱨᱟᱢ ᱠᱨᱤᱴᱤᱱᱟᱭᱤᱱ 50, 50 50, 100 ᱴᱟᱠᱟ ᱠᱚ ᱤᱫᱤᱭᱮᱫᱼᱟ ᱱᱚᱣᱟ ᱵᱟᱨᱭᱟ ᱴᱮᱥᱴ ᱨᱮ᱾ ᱱᱚᱰᱮ ᱠᱷᱚᱱ ᱢᱟᱨᱟᱝ ᱵᱟᱡᱟᱨ ᱠᱟᱹᱡ ᱵᱚ ᱪᱟᱞᱟᱣ ᱧᱚᱜᱚᱜᱼᱟ, ᱮᱱᱠᱷᱟᱱ 100 ᱴᱟᱠᱟ ᱠᱚ ᱤᱫᱤᱭᱟ, 200 ᱴᱟᱠᱟ ᱠᱚ ᱤᱫᱤᱭᱟ᱾ ᱵᱞᱟᱰ ᱤᱭᱩᱨᱤᱭᱟ 100 ᱴᱟᱠᱟ ᱟᱨ ᱥᱮᱨᱟᱢ ᱠᱨᱤᱴᱤᱱᱟᱭᱤᱱ 100 ᱴᱟᱠᱟ, 200 ᱴᱟᱠᱟ ᱠᱚ ᱤᱫᱤᱭᱟ᱾ ᱱᱚᱣᱟ 200 ᱴᱟᱠᱟ ᱛᱮ ᱴᱷᱤᱠᱟᱹᱜᱼᱟ ᱡᱮ ᱟᱵᱚᱣᱟᱜ ᱦᱚᱲᱢᱚ ᱨᱮ ᱠᱤᱰᱱᱤ ᱵᱟᱭ ᱠᱟᱹᱢᱤ ᱫᱟᱲᱮᱭᱟᱜ ᱠᱟᱱᱛᱮ ᱠᱟᱪᱲᱟ ᱰᱤᱯᱚᱡᱤᱴᱚᱜ ᱠᱟᱱᱟ᱾ ᱵᱞᱟᱰ ᱨᱮ ᱤᱭᱩᱨᱤᱭᱟ ᱵᱟᱲᱦᱟᱜ ᱠᱟᱱᱟ ᱟᱨ ᱥᱮᱨᱟᱢ ᱠᱨᱤᱴᱤᱱᱟᱭᱤᱱ ᱢᱮᱱᱛᱮ ᱵᱟᱨᱭᱟ ᱚᱡᱽᱨᱟ ᱡᱤᱱᱤᱥ, ᱵᱟᱨᱭᱟ ᱵᱤᱥ ᱡᱤᱱᱤᱥ ᱛᱟᱹᱯᱩᱜᱚᱜ ᱠᱟᱱᱟ ᱛᱟᱵᱚ ᱦᱚᱲᱢᱚ ᱨᱮ᱾ ᱮᱱᱠᱷᱟᱱ ᱚᱱᱟᱛᱮ ᱟᱵᱚᱣᱟᱜ ᱥᱟᱨᱠᱩᱞᱮᱥᱚᱱ ᱰᱤᱥᱴᱟᱵᱚᱜᱼᱟ, ᱦᱚᱲᱢᱚ ᱵᱷᱟᱨᱟᱜᱼᱟᱭ, ᱚᱱᱟᱛᱮ ᱢᱟᱭᱟᱝ ᱦᱚᱸ ᱠᱚᱢᱮ ᱫᱮᱠᱷᱟᱣᱟ᱾ ᱵᱚᱦᱚᱜ ᱥᱮᱫ ᱡᱩᱫᱤ ᱤᱭᱩᱨᱤᱭᱟ ᱟᱨ ᱠᱨᱤᱴᱤᱱᱟᱭᱤᱱ ᱡᱩᱫᱤ ᱵᱟᱲᱦᱟᱣ ᱟᱛᱮ ᱫᱮᱠᱷᱟᱣ ᱠᱮᱜᱼᱟ, ᱵᱚᱦᱚᱜ ᱥᱮᱫ ᱨᱟᱠᱟᱵ ᱮᱱᱟ, ᱠᱷᱟᱱ ᱯᱟᱜᱚᱞᱚᱜ ᱞᱮᱠᱟ ᱵᱚᱠᱪᱚᱠᱚᱜᱼᱟᱭ ᱛᱟᱵᱚ ᱦᱚᱲ᱾ ᱮᱱᱠᱷᱟᱱ ᱛᱷᱩᱜ ᱛᱷᱩᱜᱼᱟᱭ, ᱨᱟᱱ ᱦᱚᱸ ᱵᱟᱭ ᱡᱚᱡᱚᱢᱟ, ᱪᱮᱫ ᱠᱚᱪᱚᱝ ᱢᱚᱨᱟ ᱤᱫᱤᱜᱼᱟᱭ, ᱦᱮᱸᱫᱮ ᱤᱫᱤᱜᱼᱟᱭ᱾ ᱱᱚᱣᱟ ᱫᱚ ᱤᱭᱩᱨᱤᱭᱟ ᱠᱨᱤᱴᱤᱱᱟᱭᱤᱱ ᱵᱟᱲᱦᱟᱣ ᱞᱮᱱᱠᱷᱟᱱ ᱦᱩᱭᱩᱜᱼᱟ᱾ ᱛᱚ ᱤᱭᱩᱨᱤᱭᱟ ᱠᱨᱤᱴᱤᱱᱟᱭᱤᱱ ᱛᱟᱵᱚ ᱛᱤᱱᱟᱹᱜ ᱠᱷᱚᱱ ᱛᱤᱱᱟᱹᱜ ᱱᱚᱨᱢᱟᱞ ᱦᱚᱲᱟᱜ ᱛᱟᱦᱮᱱᱟ? ᱱᱚᱣᱟ ᱫᱚ ᱡᱚᱛᱚ ᱦᱚᱲᱟᱜ ᱜᱮ ᱢᱮᱱᱟᱜᱼᱟ ᱛᱟᱵᱚ᱾ ᱱᱚᱨᱢᱟᱞ ᱦᱚᱲᱟᱜ ᱛᱟᱵᱚ ᱦᱩᱭᱩᱜ ᱠᱟᱱᱟ, ᱠᱚᱲᱟ ᱦᱚᱲ ᱠᱚᱣᱟᱜ ᱛᱟᱵᱚ ᱦᱩᱭᱱᱟ 0.5 ᱠᱷᱚᱱ 1.2᱾ 0.5 ᱠᱷᱚᱱ 1.2 ᱵᱷᱤᱛᱟᱹᱨ ᱨᱮ ᱡᱩᱫᱤ ᱠᱚᱲᱟ ᱦᱚᱲ ᱠᱚᱣᱟᱜ ᱛᱟᱵᱚ ᱠᱨᱤᱴᱤᱱᱟᱭᱤᱱ ᱚᱰᱚᱠᱚᱜ ᱠᱟᱱᱟ, ᱮᱱᱠᱷᱟᱱ ᱩᱱᱤ ᱦᱚᱲᱟᱜ ᱫᱚ ᱱᱚᱨᱢᱟᱞ ᱜᱮᱭᱟ᱾ ᱟᱨ ᱠᱩᱲᱤ ᱦᱚᱲ ᱠᱚᱣᱟᱜ ᱚᱱᱠᱟᱜᱮ 0.5 ᱠᱷᱚᱱ 1.1 ᱫᱚ ᱱᱚᱨᱢᱟᱞ ᱵᱚ ᱢᱮᱛᱟᱜ ᱠᱟᱱᱟ᱾ ᱱᱚᱨᱢᱟᱞ ᱤᱭᱩᱨᱤᱭᱟ ᱟᱨ ᱠᱨᱤᱴᱤᱱᱟᱭᱤᱱ, ᱠᱨᱤᱴᱤᱱᱟᱭᱤᱱ ᱱᱚᱨᱢᱟᱞ ᱠᱚᱲᱟ ᱠᱚᱣᱟᱜ ᱦᱩᱭᱱᱟ 0.5 ᱠᱷᱚᱱ 1.2, ᱟᱨ ᱠᱩᱲᱤ ᱠᱚᱣᱟᱜ 0.5 ᱠᱷᱚᱱ 1.1᱾ ᱱᱚᱣᱟ ᱦᱩᱭᱱᱟ ᱵᱞᱟᱰ ᱥᱮᱨᱟᱢ ᱠᱨᱤᱴᱤᱱᱟᱭᱤᱱ᱾ ᱟᱨ ᱵᱞᱟᱰ ᱤᱭᱩᱨᱤᱭᱟ ᱫᱚ ᱛᱟᱵᱚ ᱦᱩᱭᱱᱟ 20 ᱠᱷᱚᱱ 40 ᱵᱷᱤᱛᱟᱹᱨ ᱨᱮ ᱫᱚ ᱱᱚᱨᱢᱟᱞ ᱵᱚ ᱵᱷᱟᱹᱵᱤᱭᱮᱫᱼᱟ᱾ 20 ᱠᱷᱚᱱ 40 ᱵᱷᱤᱛᱟᱹᱨ ᱨᱮ ᱫᱚ ᱛᱟᱵᱚ ᱠᱩᱲᱤ ᱠᱚᱲᱟ ᱠᱚᱣᱟᱜ ᱡᱩᱫᱤ ᱤᱭᱩᱨᱤᱭᱟ ᱚᱰᱚᱠᱚᱜ ᱠᱟᱱᱟ, ᱵᱞᱟᱰ ᱤᱭᱩᱨᱤᱭᱟ, ᱮᱱᱠᱷᱟᱱ ᱫᱚ ᱱᱚᱨᱢᱟᱞ ᱵᱚ ᱢᱮᱛᱟᱜ ᱠᱟᱱᱟ᱾ ᱟᱨ ᱱᱚᱣᱟ ᱱᱚᱨᱢᱟᱞ ᱵᱷᱮᱞᱩ ᱨᱮᱫᱚ ᱟᱵᱚ ᱫᱚ ᱦᱚᱲᱢᱚ ᱫᱚ ᱱᱟᱜ ᱨᱤᱠᱥ ᱫᱚ ᱵᱟᱹᱱᱩᱜ ᱟᱱᱟᱝ᱾ ᱟᱨ ᱛᱟᱯᱚᱨᱮ ᱛᱟᱨᱟ ᱦᱚᱲᱟᱜ ᱛᱟᱠᱚ ᱢᱟᱱᱮ ᱯᱨᱤ ᱠᱤᱰᱱᱤ ᱰᱤᱡᱤᱡᱽ ᱮᱦᱚᱵᱚᱜ ᱠᱟᱱᱟ, ᱢᱟᱱᱮ ᱮᱦᱚᱵ ᱯᱟᱦᱪᱚ ᱨᱮ ᱨᱟᱠᱟᱵ ᱠᱟᱱᱟᱭ᱾ ᱡᱩᱫᱤ ᱠᱨᱤᱴᱤᱱᱟᱭᱤᱱ ᱛᱟᱭ 1.2 ᱠᱷᱚᱱ ᱵᱟᱹᱲᱛᱤ ᱤᱫᱤᱭᱮᱱᱟ, ᱵᱟᱹᱲᱛᱤ ᱤᱫᱤᱭᱮᱱᱟ ᱞᱟᱜᱽᱵᱷᱟᱜᱽ 3.5 ᱫᱷᱟᱹᱵᱤᱡ, ᱩᱱᱤ ᱦᱚᱲ ᱫᱚ ᱛᱟᱵᱚ 3.5 ᱫᱟᱲᱮ ᱪᱚᱴ ᱨᱮ, 3.5 ᱢᱟᱱᱮ 1.2 ᱠᱷᱚᱱ 3.5, 4 ᱫᱷᱟᱹᱵᱤᱡ ᱦᱚᱸ ᱦᱚᱲ ᱛᱟᱵᱚ ᱠᱚ ᱫᱟᱬᱟ ᱫᱟᱲᱮᱭᱟᱜ ᱠᱟᱱ ᱜᱮᱭᱟ᱾ ᱟᱵᱚ ᱦᱚᱲ ᱚᱱᱠᱟ ᱠᱮᱴᱮᱡ ᱦᱚᱲ ᱢᱮᱱᱟᱜ ᱠᱚᱣᱟ, 1.2 ᱠᱷᱚᱱ 4 ᱫᱷᱟᱹᱵᱤᱡ ᱠᱚ ᱫᱟᱬᱟᱱ ᱠᱟᱱᱟ ᱛᱟᱵᱚ, ᱦᱮᱸ ᱪᱮ, ᱠᱨᱚᱱᱤᱠ ᱠᱤᱰᱱᱤ ᱰᱤᱡᱤᱡᱽ ᱵᱮᱞᱟ᱾ ᱟᱨ ᱤᱭᱩᱨᱤᱭᱟ ᱦᱚᱸ ᱞᱟᱜᱽᱵᱷᱟᱜᱽ 60-70 ᱫᱷᱟᱹᱵᱤᱡ ᱫᱚᱠᱚ ᱫᱟᱬᱟᱱ ᱠᱟᱱ ᱜᱮᱭᱟ ᱫᱷᱚᱢᱚ ᱨᱚᱥᱚ ᱟᱛᱮ᱾ ᱠᱨᱤᱴᱤᱱᱟᱭᱤᱱ ᱡᱩᱫᱤ 4 ᱠᱷᱚᱱ ᱪᱚᱴᱚᱜ ᱠᱟᱱᱟ, ᱮᱱᱠᱷᱟᱱ ᱚᱸᱰᱮ ᱟᱨᱦᱚᱸ ᱵᱟᱨ ᱯᱨᱚᱠᱟᱨ ᱠᱤᱰᱱᱤ ᱰᱤᱡᱤᱡᱽ ᱢᱮᱱᱟᱜᱼᱟ᱾ ᱢᱤᱫᱴᱤᱡ ᱦᱮᱱᱟᱜ ᱠᱨᱚᱱᱤᱠ ᱠᱤᱰᱱᱤ ᱰᱤᱡᱤᱡᱽ ᱟᱨ ᱢᱤᱫᱴᱤᱡ ᱦᱮᱱᱟᱜ ᱮᱠᱩᱭᱮᱴ ᱠᱤᱰᱱᱤ ᱰᱤᱡᱤᱡᱽ᱾ ᱠᱨᱚᱱᱤᱠ ᱠᱤᱰᱱᱤ ᱰᱤᱡᱤᱡᱽ ᱫᱚ ᱚᱱᱟ ᱠᱟᱱᱟ, ᱯᱩᱨᱟᱛᱚᱱ ᱠᱤᱰᱱᱤ ᱰᱤᱡᱤᱡᱽ ᱨᱮᱸᱜᱚᱥ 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 ᱧᱟᱢ ᱟᱹᱜᱩᱭ ᱠᱟᱱᱟ, ᱥᱤᱢ ᱨᱳᱜᱟᱜ ᱠᱟᱱ ᱞᱮᱠᱟ᱾ ᱠᱨᱚᱱᱤᱠ ᱚᱱᱟ ᱪᱮᱠᱟ ᱵᱚ ᱢᱮᱛᱟᱜ ᱠᱟᱱᱟ, ᱚᱱᱟ ᱨᱮᱱᱟᱜ ᱠᱚᱡᱽ ᱨᱩᱴ, ᱚᱱᱟ ᱨᱮᱱᱟᱜ ᱪᱮᱫ ᱠᱟᱨᱚᱱ ᱛᱮ ᱦᱩᱭᱩᱜ ᱠᱟᱱᱟ, ᱠᱤᱰᱱᱤ ᱢᱟ ᱮᱥᱮ ᱛᱮᱦᱚᱸ ᱵᱟᱭ ᱠᱷᱟᱨᱟᱯᱚᱜᱼᱟ, ᱚᱱᱟ ᱨᱮᱱᱟᱜ ᱪᱮᱫ ᱪᱚᱝ ᱠᱟᱨᱚᱱ ᱢᱮᱱᱟᱜᱼᱟ᱾ ᱦᱮᱸ ᱪᱮ, ᱨᱟᱪᱟ ᱦᱚᱨ ᱡᱩᱫᱤ ᱵᱚ ᱵᱚᱱᱫᱟ, ᱵᱞᱚᱠ ᱟᱵᱚ, ᱮᱱᱦᱚᱸ ᱠᱤᱰᱱᱤ ᱠᱷᱟᱨᱟᱯᱮ ᱫᱮᱠᱷᱟᱣᱟ᱾ ᱠᱤᱱᱛᱩ ᱠᱤᱰᱱᱤ ᱴᱷᱤᱠ ᱛᱟᱦᱮᱱ ᱨᱮᱦᱚᱸ ᱩᱱᱤ ᱵᱚ ᱵᱚᱱᱫᱮ ᱠᱷᱟᱱ, ᱦᱚᱲ ᱥᱟᱦᱮᱫ ᱡᱟᱦᱟᱸ ᱞᱮᱠᱟ ᱵᱚ ᱵᱚᱱᱫᱮ ᱠᱷᱟᱱ ᱵᱮᱥ ᱦᱚᱲ ᱦᱚᱸᱭ ᱜᱩᱡᱩᱜᱼᱟ᱾ ᱚᱱᱠᱟᱜᱮ ᱠᱤᱰᱱᱤ ᱨᱮᱱᱟᱜ ᱦᱚᱨ ᱰᱟᱦᱟᱨ ᱡᱟᱦᱟᱸ ᱨᱮᱜᱮ ᱰᱤᱥᱴᱟᱵᱚᱜᱼᱟ, ᱮᱱᱠᱷᱟᱱ ᱠᱤᱰᱱᱤ ᱰᱤᱥᱴᱟᱵᱮ ᱫᱮᱠᱷᱟᱣᱟ᱾ ᱛᱚ ᱮᱠᱩᱭᱮᱴ ᱯᱷᱮᱡᱽ ᱨᱮ ᱪᱮᱫ ᱪᱤᱠᱟᱹᱜ ᱠᱟᱱᱟ? ᱡᱩᱫᱤ ᱨᱟᱪᱟ ᱦᱚᱨᱛᱮ ᱪᱤᱞᱤ ᱛᱤᱡᱩ ᱠᱚ ᱮᱢᱟᱱ ᱠᱚᱠᱚ ᱨᱟᱠᱟᱵ ᱮᱱᱟ, ᱦᱩᱰᱤᱧ ᱦᱩᱰᱤᱧ ᱡᱟᱦᱟᱱ ᱠᱚ ᱵᱟᱵᱚᱱ ᱧᱮᱞ ᱧᱟᱢ ᱠᱚᱣᱟ, ᱟᱵᱚᱱᱟᱜ ᱫᱮᱥᱤ ᱵᱷᱟᱥᱟ ᱛᱮᱞᱤᱧ ᱢᱮᱱᱮᱫᱼᱟ ᱡᱮ, ᱮᱱᱠᱷᱟᱱ ᱫᱚ ᱮᱠᱩᱭᱮᱴ ᱠᱤᱰᱱᱤ ᱰᱤᱡᱤᱡᱽ ᱦᱚᱸ ᱰᱮᱵᱷᱞᱚᱯᱟ, ᱤᱭᱩᱨᱤᱱᱟᱞ ᱴᱨᱟᱠᱴ ᱤᱱᱯᱷᱮᱠᱥᱚᱱ ᱦᱩᱭᱩᱜᱼᱟ, ᱚᱱᱠᱟ ᱛᱮᱠᱚ ᱡᱚᱢ ᱨᱟᱠᱟᱵ ᱤᱫᱤᱭᱟ᱾ ᱛᱚ ᱱᱚᱣᱟ ᱩᱱᱠᱩ ᱠᱚ ᱜᱚᱡ ᱪᱟᱵᱟᱜᱼᱟ, ᱟᱨ ᱵᱟᱝᱠᱷᱟᱱ ᱜᱷᱟᱣ ᱵᱮᱥ ᱮᱱᱠᱷᱟᱱ ᱩᱱᱤ ᱫᱚ ᱠᱤᱰᱱᱤ ᱛᱟᱭ ᱴᱷᱤᱠ ᱨᱩᱣᱟᱹᱲᱚᱜᱼᱟ᱾ ᱛᱚ ᱮᱠᱩᱭᱮᱴ ᱠᱤᱰᱱᱤ ᱰᱤᱡᱤᱡᱽ ᱵᱟᱞᱟ ᱦᱚᱲ ᱫᱚ ᱤᱭᱩᱨᱤᱭᱟ ᱠᱨᱤᱴᱤᱱᱟᱭᱤᱱ ᱢᱟᱱᱮ 20-22 ᱫᱷᱟᱹᱵᱤᱡ ᱦᱚᱸᱠᱚ ᱫᱟᱬᱟ ᱫᱟᱲᱮᱭᱟᱜᱼᱟ᱾ ᱫᱟᱬᱟᱱᱟᱠᱚ, ᱢᱟᱭᱟᱝ ᱠᱚ ᱟᱸᱡᱮᱫ ᱪᱟᱵᱟᱜᱼᱟ, ᱴᱟᱴᱠᱟ ᱠᱚ ᱵᱷᱤᱸᱫᱟᱹᱲᱚᱜᱼᱟ ᱨᱚᱜᱟ ᱥᱤᱢ ᱞᱮᱠᱟ, ᱚᱱᱟ ᱯᱨᱚᱵᱞᱮᱢ ᱩᱱᱠᱩᱣᱟᱜ ᱛᱟᱦᱮᱱ ᱠᱟᱱᱟ ᱮᱠᱩᱭᱮᱴ ᱠᱤᱰᱱᱤ ᱰᱤᱡᱤᱡᱽ ᱵᱟᱞᱟ ᱠᱚᱣᱟᱜ᱾ ᱧᱮᱞ ᱟᱠᱟᱫ ᱠᱚᱣᱟᱞᱤᱧ 22 ᱫᱷᱟᱹᱵᱤᱡ ᱦᱚᱸᱠᱚ ᱫᱟᱬᱟ ᱫᱟᱲᱮᱭᱟᱜ ᱠᱟᱱᱟ᱾ ᱠᱨᱤᱴᱤᱱᱟᱭᱤᱱ 22 ᱫᱷᱟᱹᱵᱤᱡ ᱦᱚᱸ ᱮᱠᱩᱭᱮᱴ ᱠᱤᱰᱱᱤ ᱰᱤᱡᱤᱡᱽ ᱨᱮᱫᱚ ᱠᱚ ᱫᱟᱬᱟᱱ ᱠᱟᱱᱟ᱾ ᱠᱤᱱᱛᱩ ᱠᱨᱚᱱᱤᱠ ᱠᱤᱰᱱᱤ ᱰᱤᱡᱤᱡᱽ ᱫᱚ 4 ᱠᱷᱚᱱ ᱠᱨᱤᱴᱤᱱᱟᱭᱤᱱ ᱡᱩᱫᱤ ᱪᱚᱴ ᱤᱫᱤᱭᱮᱱᱟ, ᱵᱟᱲᱦᱟᱣ ᱤᱫᱤᱭᱮᱱᱟ, ᱮᱱᱠᱷᱟᱱ ᱛᱟᱵᱚ ᱫᱟᱬᱟ ᱠᱚ ᱩᱱᱟᱹᱜ ᱥᱩᱵᱤᱫᱷᱟ ᱵᱟᱠᱚ ᱵᱩᱡᱷᱟᱹᱣᱟ, ᱠᱚᱢᱡᱳᱨ ᱤᱫᱤᱜ ᱟᱠᱚ ᱟᱨ ᱠᱚ ᱜᱤᱛᱤᱡ ᱤᱫᱤᱜᱼᱟ ᱛᱟᱵᱚ ᱚᱲᱟᱜ ᱠᱚᱨᱮ, ᱛᱷᱟᱠᱟᱣ ᱤᱫᱤᱜ ᱟᱠᱚ᱾ ᱠᱨᱚᱱᱤᱠ ᱠᱤᱰᱱᱤ ᱰᱤᱡᱤᱡᱽ ᱨᱮᱫᱚ 4 ᱠᱷᱚᱱ ᱠᱨᱤᱴᱤᱱᱟᱭᱤᱱ ᱡᱩᱫᱤ ᱪᱚᱴ ᱮᱱᱟ, ᱮᱱᱠᱷᱟᱱ ᱛᱷᱟᱠᱟᱣ ᱠᱚ ᱮᱦᱚᱵ ᱤᱫᱤᱭᱟ᱾ ᱟᱨ ᱮᱠᱩᱭᱤᱴ ᱨᱮᱫᱚ ᱟᱹᱰᱤ ᱵᱟᱹᱲᱛᱤ ᱫᱷᱟᱹᱵᱤᱡ ᱦᱚᱸᱠᱚ ᱫᱟᱬᱟᱱᱟ᱾ ᱟᱫᱚ ᱩᱱᱠᱩ ᱫᱚ ᱢᱟᱱᱮ ᱚᱱᱮ ᱵᱷᱤᱸᱫᱟᱹᱲᱚᱜ ᱨᱮᱱᱟᱜ ᱨᱤᱠᱥ, ᱠᱟᱨᱰᱤᱭᱟᱠ ᱟᱨᱮᱥᱴᱚᱜ ᱨᱮᱱᱟᱜ ᱨᱤᱠᱥ ᱛᱟᱦᱮᱱ ᱠᱟᱱᱟ᱾ ᱪᱤᱠᱟᱹᱛᱮ? ᱦᱳᱭ, ᱦᱳᱭ᱾ ᱛᱚ ᱢᱟ ᱨᱚᱲ ᱧᱚᱜ᱾ ᱟᱪᱪᱷᱟ, ᱵᱟᱹᱨᱭᱟᱹᱲ ᱵᱟᱹᱵᱩ, ᱢᱟ᱾ ᱦᱮᱞᱳ, ᱟᱹᱞᱤᱧ ᱞᱤᱧ ᱢᱮᱱᱮᱫ ᱛᱟᱦᱮᱱ, ᱠᱤᱰᱱᱤ ᱰᱤᱡᱤᱡᱽ᱾ ᱡᱟᱦᱟᱱ ᱵᱮᱢᱟᱨ ᱩᱯᱚᱨᱮ ᱡᱩᱫᱤ ᱰᱟᱣᱩᱴ ᱛᱟᱦᱮᱱᱟ, ᱠᱤᱰᱱᱤ ᱰᱤᱡᱤᱡᱽ ᱫᱚ ᱵᱟᱝ, ᱛᱷᱨᱮᱴᱱᱤᱝ ᱦᱩᱭᱩᱜᱼᱟ, ᱵᱚᱨᱚ᱾ ᱢᱟᱱᱮ ᱠᱟᱛᱷᱟ ᱱᱚᱝᱠᱟᱭᱮᱱᱟ ᱜᱚᱢᱠᱮ, ᱦᱮᱸ ᱥᱮ, ᱱᱚᱜᱼᱚᱭ ᱱᱟᱦᱟᱜ ᱱᱤᱛᱚᱜ ᱟᱵᱚ ᱜᱚᱢᱠᱮ ᱛᱤᱠᱤᱱ ᱴᱷᱮᱱ ᱠᱷᱚᱱ ᱛᱤᱱᱟᱹᱜ ᱜᱟᱱ ᱫᱚ ᱵᱟᱝᱟ, ᱟᱹᱰᱤ ᱜᱟᱱ ᱜᱮᱵᱚᱱ ᱟᱸᱡᱚᱢ ᱠᱮᱜᱼᱟ᱾ ᱮᱠᱪᱩᱭᱮᱞᱤ ᱟᱵᱚᱣᱟᱜ ᱦᱚᱲᱢᱚ ᱨᱮ ᱠᱤᱰᱱᱤ ᱚᱠᱟ ᱞᱮᱠᱟᱛᱮ ᱠᱷᱟᱨᱟᱯᱚᱜ ᱠᱟᱱᱟ ᱟᱨ ᱱᱚᱣᱟ ᱠᱚ ᱪᱮᱫ ᱪᱮᱫ ᱵᱚᱱ ᱴᱮᱥᱴ ᱠᱷᱟᱱ ᱟᱵᱚ ᱵᱚᱱ ᱵᱟᱰᱟᱭ ᱫᱟᱲᱮᱭᱟᱜᱼᱟ ᱡᱮ ᱥᱟᱹᱨᱤᱜᱮ ᱤᱧᱟᱹᱜ ᱦᱚᱲᱢᱚ ᱨᱮ ᱠᱤᱰᱱᱤ ᱠᱷᱟᱨᱟᱯ ᱟᱠᱟᱱᱟ, ᱟᱨ ᱵᱟᱠᱷᱟᱱ ᱠᱤᱰᱱᱤ ᱢᱤᱫ ᱦᱚᱲᱟᱜ ᱵᱟᱹᱲᱤᱡ ᱟᱠᱟᱱᱟ, ᱩᱱᱤᱭᱟᱜ ᱞᱚᱠᱠᱷᱚᱱ ᱪᱮᱫ ᱠᱚᱭ ᱫᱮᱠᱷᱟᱣᱟ᱾ ᱟᱫᱚ ᱱᱚᱣᱟ ᱥᱩᱢᱩᱝ ᱥᱟᱞᱟᱜ ᱫᱚ ᱵᱟᱝᱟ, ᱟᱹᱰᱤ ᱜᱷᱟᱹᱲᱤᱡ ᱵᱚᱱ ᱟᱸᱡᱚᱢ ᱠᱮᱜᱼᱟ᱾ ᱡᱩᱫᱤ ᱚᱱᱠᱟᱱ ᱚᱠᱚᱭᱟᱜ ᱜᱷᱟᱨᱚᱸᱡᱽ ᱨᱮ ᱚᱱᱠᱟᱱ ᱪᱮᱫ ᱟᱡᱟᱨ ᱠᱚ ᱡᱩᱫᱤ ᱧᱮᱞ ᱧᱟᱢᱚᱜ ᱠᱟᱱᱟ, ᱢᱮᱱᱫᱚ ᱢᱟᱱᱮ ᱚᱱᱟ ᱟᱡᱟᱨ ᱧᱮᱞ ᱛᱮ ᱠᱟᱹᱡ ᱱᱟᱥᱮ ᱵᱚᱛᱚᱨ ᱵᱚᱱ ᱵᱩᱡᱷᱟᱹᱣᱮᱫᱼᱟ᱾ ᱮᱠᱪᱩᱭᱮᱞᱤ ᱱᱚᱣᱟ ᱪᱮᱫ ᱠᱟᱱᱟ, ᱵᱮᱥᱚᱜᱼᱟ ᱵᱟᱭ ᱵᱮᱥᱚᱜᱼᱟ, ᱵᱟᱠᱷᱟᱱ ᱰᱟᱠᱛᱚᱨ ᱠᱚᱴᱷᱮᱱ ᱦᱚᱸ ᱴᱷᱤᱠ ᱴᱷᱤᱠᱟᱹᱱᱟ ᱵᱟᱵᱚᱱ ᱧᱟᱢᱮᱫᱼᱟ, ᱢᱟᱱᱮ ᱵᱟᱧᱪᱟᱣ ᱨᱮᱱᱟᱝ ᱫᱤᱥᱟᱹ ᱵᱟᱭ ᱧᱮᱞ ᱧᱟᱢᱚᱜ ᱠᱟᱱᱟ᱾ ᱟᱨ ᱵᱟᱠᱷᱟᱱ ᱥᱟᱫᱷᱟᱨᱚᱱᱚ ᱮᱱᱤ ᱰᱤᱡᱤᱡᱽ, ᱮᱱᱤ ᱵᱮᱢᱟᱨ, ᱚᱱᱟ ᱠᱚ ᱤᱫᱤ ᱠᱟᱛᱮ ᱡᱩᱫᱤ ᱡᱟᱦᱟᱱᱟᱜ ᱵᱟᱰᱟᱭ ᱥᱟᱱᱟ ᱵᱚᱱᱟ, ᱟᱵᱚ ᱡᱟᱦᱟᱸ ᱛᱤᱱᱟᱹᱜ ᱢᱮᱱᱟᱜ ᱵᱚᱱᱟ ᱱᱚᱰᱮ, ᱦᱮᱸ ᱥᱮ, ᱚᱱᱟ ᱠᱚ ᱤᱫᱤ ᱠᱟᱛᱮ ᱡᱩᱫᱤ ᱚᱠᱚᱭ ᱚᱱᱠᱟ ᱟᱵᱚ ᱵᱟᱰᱟᱭ ᱥᱟᱱᱟ ᱵᱚᱱᱟ, ᱮᱠᱪᱩᱭᱮᱞᱤ ᱵᱟᱠᱷᱟᱱ ᱜᱚᱢᱠᱮ, ᱟᱹᱞᱤᱧᱟᱜ ᱚᱲᱟᱜ ᱨᱮ ᱟᱹᱞᱤᱧᱤᱡ ᱯᱷᱟᱞᱱᱟ ᱱᱚᱝᱠᱟ, ᱵᱮᱴᱟ ᱪᱚᱝ ᱱᱚᱝᱠᱟ, ᱪᱮᱫ ᱞᱮᱠᱟᱛᱮ ᱦᱩᱭᱩᱜ ᱠᱟᱱᱟ, ᱚᱠᱟ ᱞᱮᱠᱟ ᱠᱚ ᱪᱮᱫ ᱞᱮ ᱪᱮᱠᱟ ᱞᱮᱠᱷᱟᱱ ᱞᱮ ᱱᱤᱨᱟᱹᱭᱚᱜᱼᱟ, ᱱᱚᱝᱠᱟᱱ ᱡᱩᱫᱤ ᱥᱟᱡᱮᱥᱚᱱ ᱚᱠᱚᱭ ᱠᱚᱯᱮ ᱟᱥᱟᱭᱮᱫ ᱛᱟᱵᱚᱱᱟ ᱟᱨ ᱵᱟᱰᱟᱭ ᱥᱟᱱᱟᱭᱮᱫ ᱵᱚᱱᱟ, ᱤᱱᱟᱹᱠᱷᱟᱱ ᱱᱚᱰᱮ ᱵᱚᱱ ᱦᱮᱡ ᱫᱟᱲᱮᱭᱟᱜᱼᱟ, ᱵᱟᱠᱷᱟᱱ ᱚᱱᱛᱮ ᱠᱷᱚᱱ ᱦᱚᱸ ᱢᱮᱱ ᱢᱟ ᱜᱚᱢᱠᱮ ᱛᱤᱠᱤᱱ ᱚᱱᱟ ᱨᱮᱱᱟᱝ ᱛᱮᱞᱟ ᱨᱩᱣᱟᱹᱲ ᱟᱵᱚ ᱠᱤᱱ ᱞᱟᱹᱭ ᱟᱵᱚᱱᱟ᱾ ᱦᱳᱭ, ᱟᱨ ᱵᱟᱝᱠᱷᱟᱱ ᱦᱚᱲ ᱦᱚᱸ ᱛᱟᱵᱚ ᱡᱩᱫᱤ ᱮᱴᱠᱮᱴᱚᱬᱮ ᱨᱮ ᱛᱟᱦᱮᱱᱟᱭ, ᱮᱱᱠᱷᱟᱱ ᱵᱚ ᱢᱟᱱᱮ ᱜᱚᱲᱚ ᱜᱚᱯᱚᱲᱚ ᱡᱟᱦᱟᱱᱟᱜ ᱟᱭᱰᱤᱭᱟ ᱵᱚ ᱮᱢ ᱫᱟᱲᱮᱭᱟᱜᱼᱟ ᱡᱮ ᱱᱚᱝᱠᱟᱜ ᱠᱟᱱᱟ ᱵᱤᱱ, ᱵᱟᱝᱠᱷᱟᱱ ᱱᱚᱣᱟ ᱠᱚ ᱠᱟᱹᱡ ᱛᱟᱵᱚ ᱴᱮᱥᱴ ᱧᱚᱜ ᱦᱚᱪᱚᱜ ᱵᱤᱱ ᱡᱟᱦᱟᱸ ᱨᱮᱜᱮ, ᱦᱮᱸ ᱥᱮ᱾ ᱟᱨ ᱱᱚᱣᱟ ᱫᱚ ᱯᱚᱞᱟ ᱛᱮ ᱛᱟᱵᱚ, ᱱᱚᱣᱟ ᱫᱚ ᱪᱮᱫ, ᱱᱚᱣᱟ ᱵᱟᱠᱷᱨᱟ ᱫᱚ ᱪᱮᱫ ᱦᱚᱸ ᱯᱨᱚᱵᱞᱮᱢ ᱫᱚ ᱵᱟᱝ ᱠᱟᱱᱟ, ᱦᱮᱸ ᱥᱮ᱾ ᱮᱠᱩᱨᱮᱴ ᱵᱟᱭ ᱦᱩᱭᱩᱜ ᱨᱮᱦᱚᱸ, ᱢᱟᱱᱮ ᱟᱱᱩᱢᱟᱱᱤᱠ ᱠᱤᱪᱷᱤ ᱫᱚ ᱦᱩᱭᱩᱜᱼᱟ᱾ ᱴᱮᱥᱴ ᱨᱮᱢᱟ ᱟᱹᱰᱤ ᱰᱷᱮᱨ ᱪᱤᱡᱽ ᱛᱟᱵᱚ ᱤᱭᱟᱹᱜ ᱠᱟᱱ ᱜᱮᱭᱟ᱾ ᱦᱟᱯᱮ ᱫᱩᱲᱩᱵ ᱞᱮᱱ ᱜᱮ᱾ ᱱᱚᱣᱟ ᱫᱚ ᱡᱤᱞ ᱜᱮ ᱛᱟᱵᱤᱱ ᱦᱟᱨᱟᱜ ᱠᱟᱱᱟ᱾ ᱡᱤᱞ ᱜᱮ ᱦᱟᱨᱟᱜ ᱠᱟᱱᱟ᱾ ᱡᱚᱛᱚ ᱦᱚᱲ ᱜᱮ ᱡᱩᱢ ᱠᱟᱹᱢᱤ᱾ ᱰᱟᱴᱟ ᱫᱚ ᱵᱟᱝ ᱠᱟᱱᱟ᱾ ᱚᱱᱠᱟ ᱦᱤᱞᱟᱹᱜ ᱠᱟᱱ ᱜᱮᱭᱟ᱾ ᱰᱟᱴᱟ ᱫᱚ ᱵᱟᱝ ᱠᱟᱱᱟ, ᱱᱚᱣᱟ ᱫᱚ ᱢᱟᱱᱮ ᱡᱤᱞ ᱦᱟᱨᱟᱜ ᱠᱟᱱᱟ᱾ ᱟᱨ ᱱᱚᱣᱟ ᱫᱚ, ᱦᱮᱞᱳ, ᱱᱚᱣᱟ ᱨᱮᱞᱤᱧ ᱢᱮᱱ ᱫᱟᱲᱮᱭᱟᱜᱼᱟ? ᱢᱮᱱᱟᱞᱤᱧ ᱵᱟᱹᱵᱤᱱ ᱟᱹᱲᱤᱥᱚᱜᱼᱟ ᱛᱚ? ᱵᱟᱝ, ᱵᱟᱹᱞᱤᱧ᱾ ᱦᱳᱭ, ᱵᱟᱝᱠᱷᱟᱱ ᱦᱟᱸᱜ ᱱᱚᱣᱟ ᱤᱭᱟᱹ᱾ ᱱᱚᱣᱟ ᱫᱚ ᱜᱚᱢᱠᱮ ᱛᱟᱹᱵᱤᱱ ᱰᱟᱴᱟ ᱫᱚ ᱵᱟᱝ ᱠᱟᱱᱟ, ᱱᱚᱣᱟ ᱫᱚ ᱡᱤᱞ ᱜᱮ ᱯᱤᱸᱰᱟᱹ ᱟᱠᱟᱱᱟ, ᱦᱮᱸ ᱥᱮ? ᱠᱮᱴᱮᱡᱚᱜ ᱠᱟᱱᱟ, ᱦᱮᱸ ᱥᱮ? ᱟᱨ ᱵᱟᱝᱠᱷᱟᱱ ᱫᱚ ᱠᱟᱹᱡ ᱦᱟᱨᱟᱜ ᱠᱟᱱᱟ᱾ ᱱᱚᱣᱟ ᱫᱚ ᱡᱟᱦᱟᱸ ᱠᱚ ᱢᱮᱛᱟᱜᱼᱟ ᱟᱱᱤᱭᱩᱡᱩᱣᱟᱞ ᱜᱨᱳᱛᱷ ᱠᱚ ᱢᱮᱛᱟᱜᱼᱟ, ᱦᱮᱸ ᱥᱮ? ᱩᱱᱟᱹᱜ ᱢᱟᱨᱟᱝ ᱵᱟᱭ ᱦᱟᱨᱟᱜ ᱠᱟᱱ ᱨᱮᱦᱚᱸ, ᱠᱚᱢ ᱠᱚᱢ ᱨᱮᱦᱚᱸ ᱦᱟᱨᱟᱜᱼᱟ᱾ ᱱᱚᱣᱟ ᱡᱩᱫᱤ ᱵᱟᱹᱲᱛᱤ ᱢᱟᱨᱟᱝ ᱢᱟᱨᱟᱝ ᱦᱟᱨᱟᱜᱼᱟ, ᱮᱱᱠᱷᱟᱱ ᱵᱤᱯᱚᱫ ᱜᱮᱭᱟ᱾ ᱟᱹᱵᱤᱱᱟᱜ ᱫᱚ ᱦᱚᱲᱢᱚ ᱨᱮ ᱦᱟᱨᱟᱜ ᱯᱨᱚᱵᱞᱮᱢ ᱢᱮᱱᱟᱜᱼᱟ ᱛᱟᱹᱵᱤᱱ, ᱟᱱᱤᱭᱩᱡᱩᱣᱟᱞ ᱥᱮᱯ ᱜᱨᱳᱛᱷ ᱢᱮᱱᱟᱜᱼᱟ᱾ ᱚᱱᱟ ᱫᱚ ᱰᱟᱴᱟ ᱨᱮ ᱮᱠᱞᱟ ᱫᱚ ᱵᱟᱝᱟ, ᱱᱚᱜᱼᱚ ᱱᱚᱰᱮ ᱦᱚᱸ ᱛᱟᱹᱵᱤᱱ ᱧᱮᱞᱚᱜ ᱠᱟᱱᱟ᱾ ᱚᱱᱠᱟᱜᱮ ᱦᱚᱲᱢᱚ ᱠᱚᱨᱮ ᱚᱠᱟ ᱠᱚᱨᱮ ᱪᱚᱝ ᱛᱟᱦᱮᱱᱟ, ᱦᱮᱸ ᱥᱮ? ᱱᱚᱣᱟ ᱫᱚ ᱟᱱᱤᱭᱩᱡᱩᱣᱟᱞ ᱜᱨᱳᱛᱷ ᱠᱚ ᱢᱮᱛᱟᱜᱼᱟ, ᱥᱮᱞ ᱜᱨᱳᱛᱷ᱾ ᱱᱩᱭ ᱡᱤᱱᱤᱥ ᱡᱟᱦᱟᱸᱭᱟᱜ ᱦᱚᱲᱢᱚ ᱨᱮ ᱦᱩ ᱦᱩ ᱦᱟᱨᱟᱜᱼᱟ ᱡᱟᱦᱟᱸ ᱨᱮᱜᱮ, ᱱᱚᱣᱟ ᱫᱚ ᱯᱚᱞᱤᱯᱥ, ᱥᱤᱥᱴ, ᱯᱷᱟᱭᱵᱨᱚᱭᱰ, ᱴᱤᱭᱩᱢᱟᱨ, ᱟᱨ ᱚᱱᱟ ᱥᱮᱫ ᱠᱚ ᱧᱩᱛᱩᱢᱟ, ᱦᱮᱸ ᱥᱮ? ᱱᱤᱛᱚᱜ ᱢᱟ ᱩᱱᱟᱹᱜ ᱢᱟᱨᱟᱝ ᱵᱟᱭ ᱦᱟᱨᱟᱜ ᱠᱟᱱᱟ ᱪᱮ, ᱮᱱᱠᱷᱟᱱ ᱱᱚᱣᱟ ᱫᱚ ᱩᱱᱟᱹᱜ ᱫᱚ ᱵᱟᱵᱚ ᱧᱩᱛᱩᱢ ᱟᱠᱟᱫᱼᱟ ᱱᱟᱦᱟᱜ᱾ ᱡᱩᱫᱤ ᱵᱟᱹᱲᱛᱤ ᱵᱟᱹᱲᱛᱤ ᱦᱟᱨᱟᱜᱼᱟ ᱪᱮ, ᱮᱱᱠᱷᱟᱱ ᱫᱚ ᱚᱱᱟ ᱫᱚ ᱴᱤᱭᱩᱢᱟᱨ ᱥᱮᱫ ᱵᱚ ᱢᱮᱛᱟᱜᱼᱟ, ᱯᱚᱞᱤᱯ ᱥᱮᱫ, ᱥᱤᱥᱴ ᱥᱮᱫ, ᱯᱷᱟᱭᱵᱨᱚᱭᱰ ᱥᱮᱫ, ᱞᱟᱢᱯᱥ ᱥᱮᱫ, ᱤᱝᱞᱤᱥ ᱛᱮ ᱱᱟᱦᱟᱜ ᱱᱚᱝᱠᱟ ᱠᱚ ᱢᱮᱛᱟᱜ ᱠᱟᱱᱟ᱾ ᱟᱨ ᱱᱚᱣᱟ ᱫᱚ ᱡᱤᱞ ᱦᱟᱨᱟᱜ ᱠᱟᱱᱟ᱾ ᱛᱚ ᱱᱚᱣᱟ ᱵᱟᱹᱲᱤᱡ ᱵᱟᱹᱲᱛᱤ ᱢᱟᱨᱟᱝ ᱢᱟᱨᱟᱝ ᱥᱟᱸᱜᱮ ᱥᱟᱸᱜᱮ ᱦᱟᱨᱟᱜ ᱠᱷᱟᱱ ᱫᱚ ᱵᱤᱯᱚᱫ ᱜᱮᱭᱟ, ᱮᱱᱠᱷᱟᱱ ᱵᱟᱹᱲᱤᱡᱚᱜᱼᱟ, ᱦᱮᱸ ᱪᱮ? ᱛᱚ ᱨᱟᱱ ᱛᱮ ᱠᱚᱱᱴᱨᱳᱞ ᱟᱨ ᱵᱮᱥ ᱫᱚ ᱱᱟᱯᱟᱭᱟ᱾ ᱚᱱᱟ ᱫᱚ ᱡᱟᱦᱟᱱᱟᱜ ᱢᱟᱭᱟᱝ ᱵᱟᱭ ᱚᱰᱚᱠ ᱮᱱᱟ, ᱞᱤᱠ ᱵᱟᱭ ᱞᱤᱠ ᱮᱱᱟ, ᱛᱟᱵᱤᱱ ᱪᱚᱯᱚᱫ ᱤᱫᱤᱭᱮᱱᱟ, ᱚᱱᱟ ᱵᱮᱥ᱾ ᱟᱫᱚ ᱨᱟᱱ ᱛᱮ ᱵᱮᱥᱚᱜ ᱫᱚ ᱠᱟᱹᱡ ᱫᱷᱟᱨᱟ ᱴᱟᱭᱤᱢ ᱮ ᱤᱫᱤ ᱧᱚᱜᱟ, ᱦᱮᱸ ᱪᱮ? ᱛᱚ ᱱᱚᱣᱟ ᱫᱚ ᱟᱱᱤᱭᱩᱡᱩᱣᱟᱞ ᱜᱨᱳᱛᱷ, ᱥᱮᱞ ᱜᱨᱳᱛᱷ ᱠᱚ ᱢᱮᱛᱟᱜᱼᱟ, ᱡᱟᱦᱟᱸ ᱟᱹᱵᱤᱱᱟᱜ ᱦᱟᱨᱟᱜ ᱠᱟᱱᱟ, ᱚᱱᱟ ᱫᱚ ᱪᱮᱫ ᱪᱮᱫ ᱛᱮ? ᱟᱹᱵᱤᱱᱟᱜ ᱦᱚᱲᱢᱚ ᱨᱮ ᱠᱚᱯ ᱟᱨ ᱯᱤᱛ ᱱᱩᱠᱤᱱ ᱟᱞᱚᱵᱤᱱ ᱵᱟᱲᱦᱟᱣ ᱦᱚᱪᱚ ᱟᱹᱠᱤᱱᱟ᱾ ᱚᱱᱟ ᱠᱷᱟᱫᱽᱫᱚ ᱛᱟᱹᱞᱤᱠᱟ ᱢᱤᱫᱴᱤᱡ ᱟᱞᱮ ᱞᱮ ᱮᱢ ᱫᱟᱲᱮᱭᱟᱵᱤᱱᱟ, ᱟᱨ ᱵᱟᱝᱠᱷᱟᱱ ᱡᱟᱦᱟᱸᱭ ᱠᱷᱚᱱ ᱴᱷᱮᱱ ᱵᱤᱱ ᱧᱟᱢ ᱫᱟᱲᱮᱭᱟᱜᱼᱟ, ᱡᱟᱦᱟᱸᱭ ᱠᱚ ᱨᱟᱱ ᱢᱩᱨᱜᱟᱹᱱ ᱢᱟᱱᱮ ᱚᱱᱟ ᱩᱯᱨᱮ ᱛᱟᱠᱚ ᱢᱮᱱᱟᱜᱼᱟ ᱛᱟᱠᱚ, ᱠᱟᱹᱢᱤ ᱠᱟᱱᱟ ᱠᱚ, ᱩᱱᱠᱩ ᱵᱤᱱ ᱢᱮᱱ ᱫᱟᱲᱮᱭᱟᱠᱚᱣᱟ ᱢᱤᱫᱴᱤᱡ ᱠᱷᱟᱫᱽᱫᱚ ᱛᱟᱹᱞᱤᱠᱟ, ᱢᱤᱫᱴᱤᱡ ᱡᱚᱢ ᱨᱮᱱᱟᱜ ᱛᱟᱹᱞᱤᱠᱟ ᱮᱢᱟᱞᱤᱧ ᱯᱮ, ᱚᱠᱟ ᱚᱠᱟ ᱠᱷᱟᱫᱽᱫᱚ ᱡᱚᱢ ᱞᱮᱠᱷᱟᱱ ᱠᱚᱯ ᱟᱨ ᱯᱤᱛ ᱵᱟᱲᱦᱟᱜ ᱠᱟᱱᱟ, ᱦᱮᱸ ᱪᱮ? ᱵᱤᱱᱟᱹ ᱨᱟᱱ ᱨᱮᱱᱟᱜ ᱯᱷᱟᱥᱴ ᱞᱤᱧ ᱢᱮᱛᱟ ᱵᱤᱱ ᱠᱟᱱᱟ, ᱦᱮᱸ ᱪᱮ? ᱛᱟᱯᱚᱨᱮ ᱚᱠᱟ ᱡᱤᱱᱤᱥ ᱡᱚᱢ ᱞᱮᱠᱷᱟᱱ ᱠᱚᱯ ᱟᱨ ᱯᱤᱛ ᱜᱷᱟᱴᱟᱜᱼᱟ ᱦᱚᱲᱢᱚ ᱠᱷᱚᱱ᱾ ᱡᱩᱫᱤ ᱟᱹᱵᱤᱱ ᱠᱚᱯ ᱟᱨ ᱯᱤᱛ ᱵᱤᱱ ᱜᱷᱟᱴᱟᱣᱟ ᱨᱟᱱ ᱛᱮ ᱪᱟᱦᱮ ᱡᱚᱢ ᱛᱮ, ᱮᱱᱠᱷᱟᱱ ᱫᱚ ᱟᱹᱵᱤᱱᱟᱜ ᱱᱚᱣᱟ ᱛᱟᱹᱵᱤᱱ ᱪᱚᱯᱚᱫᱚᱜᱼᱟ ᱟᱥᱛᱮ ᱟᱥᱛᱮ ᱛᱮ᱾ ᱦᱚᱸ, ᱟᱨ ᱡᱩᱫᱤ ᱨᱟᱱ ᱵᱤᱱ ᱢᱮᱱᱟ, ᱮᱱᱠᱷᱟᱱ ᱫᱚ ᱢᱤᱫ ᱵᱟᱨᱭᱟ ᱯᱮᱭᱟ ᱨᱟᱱ ᱛᱟᱹᱵᱤᱱ ᱚᱱᱟ ᱠᱚᱱᱴᱤᱱᱤᱭᱩ ᱡᱚᱢ ᱯᱟᱲᱟᱣ ᱟᱵᱤᱱᱟ᱾ ᱚᱱᱟ ᱡᱚᱢ ᱛᱮ ᱦᱚᱲᱢᱚ ᱨᱮᱱᱟᱜ ᱥᱠᱤᱱ ᱰᱤᱡᱤᱡᱽ ᱡᱟᱦᱟᱱᱟᱜ ᱜᱮ ᱛᱟᱹᱵᱤᱱ ᱛᱟᱦᱮᱱ, ᱱᱚᱝᱠᱟ ᱦᱟᱨᱟᱜ, ᱢᱟᱱᱮ ᱡᱟᱦᱟᱱᱟᱜ ᱜᱮ, ᱚᱱᱟ ᱵᱟᱭ ᱦᱟᱨᱟ ᱦᱚᱪᱚ ᱟᱠᱚᱣᱟ᱾ ᱡᱟᱦᱟᱸ ᱛᱤᱱᱟᱹᱜ ᱠᱚ ᱦᱟᱨᱟᱭᱮᱱᱟ, ᱤᱱᱟᱹᱜ ᱨᱮ ᱵᱚᱱᱫ ᱠᱚᱣᱟᱭ, ᱟᱨ ᱵᱟᱝᱠᱷᱟᱱ ᱟᱥᱛᱮ ᱟᱥᱛᱮ ᱛᱮ ᱪᱩᱠᱲᱩᱡ ᱠᱚᱣᱟᱭ, ᱱᱚᱝᱠᱟ ᱡᱚᱯᱚᱫ ᱠᱚᱣᱟᱭ, ᱦᱮᱸ ᱪᱮ᱾ ᱚᱱᱟ ᱨᱟᱱ ᱠᱚᱨᱮᱱᱟᱜ ᱧᱩᱛᱩᱢ ᱞᱤᱧ ᱢᱮᱛᱟ ᱵᱤᱱ ᱠᱟᱱᱟ᱾ ᱢᱤᱫᱴᱤᱡ ᱫᱚ, ᱚᱱᱟ ᱫᱚ ᱠᱮᱱᱥᱟᱨ ᱨᱮᱦᱚᱸ ᱠᱚ ᱵᱮᱵᱚᱦᱟᱨᱟ, ᱛᱷᱟᱭᱨᱚᱭᱮᱰ ᱨᱮᱦᱚᱸ ᱠᱚ ᱵᱮᱵᱚᱦᱟᱨᱟ, ᱦᱚᱨᱢᱚᱱ ᱰᱤᱥᱴᱟᱨᱵᱚᱜᱼᱟ ᱦᱚᱲᱢᱚ ᱨᱮ, ᱚᱱᱟ ᱨᱮᱦᱚᱸ ᱠᱚ ᱵᱮᱵᱚᱦᱟᱨᱟ᱾ ᱚᱱᱟ ᱨᱮᱱᱟᱜ ᱠᱟᱧᱪᱟᱱᱟᱨ ᱜᱩᱜᱩᱞ, ᱠᱟᱧᱪᱟᱱᱟᱨ ᱜᱩᱜᱩᱞ 1 ᱱᱚᱢᱵᱚᱨ ᱨᱮ, 2 ᱱᱚᱢᱵᱚᱨ ᱨᱮ ᱦᱩᱭᱱᱟ ᱵᱨᱩᱫᱷᱤ ᱵᱟᱫᱷᱤᱠᱟ ᱵᱚᱴᱤ᱾ ᱵᱨᱩᱫᱷᱤ ᱵᱟᱫᱷᱤᱠᱟ ᱵᱚᱴᱤ ᱱᱟ, ᱵᱨᱩᱫᱷᱤ ᱢᱟᱱᱮ ᱦᱟᱨᱟᱜ ᱠᱟᱱᱟ, ᱚᱱᱟ ᱨᱮ ᱵᱟᱫᱷᱟᱭᱟᱭ, ᱚᱱᱟ ᱵᱚᱴᱤ, ᱵᱨᱩᱫᱷᱤ ᱵᱟᱫᱷᱤᱠᱟ ᱵᱚᱴᱤ᱾ ᱟᱨ ᱠᱟᱧᱪᱟᱱᱟᱨ ᱜᱩᱜᱩᱞ 2 ᱨᱮ, ᱦᱮᱸ ᱪᱮ, 1 ᱨᱮ ᱠᱟᱧᱪᱟᱱᱟᱨ ᱜᱩᱜᱩᱞ, 2 ᱨᱮ ᱵᱨᱩᱫᱷᱤ ᱵᱟᱫᱷᱤᱠᱟ ᱵᱚᱴᱤ, 3 ᱨᱮ ᱠᱷᱟᱫᱤᱨᱟᱨᱤᱥᱴᱚ, 4 ᱨᱮ ᱥᱟᱨᱤᱵᱟᱫᱽᱭᱟᱨᱤᱥᱴᱚ, ᱪᱟᱨᱴᱤ ᱨᱟᱱ ᱠᱚ ᱦᱩᱭᱱᱟ᱾ ᱚᱱᱟ ᱥᱟᱶ ᱥᱟᱶᱛᱮ ᱟᱹᱵᱤᱱ ᱡᱚᱢ ᱧᱩ ᱨᱮ ᱠᱟᱹᱡ ᱢᱟᱱᱮ ᱚᱱᱟ ᱠᱚ ᱵᱟᱨᱚᱱ, ᱚᱱᱟ ᱠᱷᱟᱫᱽᱫᱚ ᱛᱟᱹᱞᱤᱠᱟ ᱩᱯᱚᱨᱮ ᱚᱱᱟ ᱫᱚ ᱦᱤᱡᱩᱜᱼᱟ, ᱦᱮᱸ ᱪᱮ᱾ ᱠᱷᱟᱫᱽᱫᱚ ᱛᱟᱹᱞᱤᱠᱟ ᱢᱤᱫᱴᱤᱡ ᱪᱟᱨᱴ ᱞᱮᱠᱟᱱᱟᱜ, ᱠᱟᱜᱚᱡᱽ ᱞᱮᱠᱟᱱᱟᱜ, ᱱᱤᱡᱮ ᱵᱟᱹᱵᱤᱱ ᱯᱟᱲᱦᱟᱣ ᱫᱟᱲᱮᱭᱟᱜ ᱠᱷᱟᱱ ᱠᱚᱲᱟ ᱞᱮᱴᱠᱟ ᱠᱚᱵᱤᱱ ᱯᱟᱲᱦᱟᱣ ᱦᱚᱪᱚ ᱠᱚᱣᱟ, ᱢᱟᱥᱮ ᱵᱟᱹᱵᱩ ᱱᱚᱣᱟ ᱪᱮᱫ ᱪᱮᱫ ᱟᱲᱟᱜ ᱥᱟᱠᱟᱢ ᱚᱞ ᱟᱠᱟᱱᱟ᱾ ᱟᱨ ᱟᱹᱵᱤᱱ ᱚᱱᱟ ᱥᱟᱶᱛᱮ ᱟᱹᱵᱤᱱ ᱵᱟᱠᱷᱨᱟ ᱫᱚ ᱥᱤᱧ ᱟᱲᱟᱜ ᱠᱚ ᱡᱚᱢ ᱵᱤᱱ, ᱦᱮᱸ ᱪᱮ, ᱠᱷᱟᱯᱨᱟ ᱟᱲᱟᱜ ᱠᱚ ᱡᱚᱢ ᱵᱤᱱ, ᱚᱱᱟ ᱠᱚ ᱟᱹᱵᱤᱱ ᱵᱟᱠᱷᱨᱟ ᱱᱟᱯᱟᱭᱚᱜᱼᱟ, ᱦᱮᱸ ᱪᱮ᱾ ᱟᱨ ᱱᱚᱣᱟ ᱫᱚ ᱢᱟᱭᱟᱝ ᱨᱮ ᱛᱟᱹᱵᱤᱱ ᱚᱡᱽᱨᱟ ᱞᱮᱱᱠᱷᱟᱱ ᱱᱚᱣᱟ ᱡᱤᱱᱤᱥ ᱠᱚ ᱦᱟᱨᱟᱜᱼᱟ᱾ ᱡᱟᱦᱟᱸ ᱞᱮᱠᱟ ᱢᱟᱱᱮ ᱥᱚᱠᱛᱚ ᱫᱟᱜ ᱵᱟᱲᱟ ᱧᱚᱜ ᱟᱛᱮ ᱱᱟᱥᱮ ᱩᱦᱩᱵ ᱧᱚᱜ ᱞᱮᱠᱷᱟᱱᱮ, ᱫᱷᱟᱹᱨᱛᱤ ᱨᱮᱦᱚᱸ ᱛᱟᱵᱚ ᱯᱩᱴᱠᱟᱹ ᱠᱚ ᱵᱟᱭ ᱚᱰᱚᱠᱚᱜᱼᱟ, ᱩᱫ ᱠᱚ ᱚᱰᱚᱠᱚᱜᱼᱟ᱾ ᱚᱱᱠᱟᱜᱮ ᱱᱚᱣᱟ ᱨᱮᱱᱟᱜ, ᱦᱚᱲᱢᱚ ᱨᱮᱱᱟᱜ ᱱᱚᱣᱟ ᱫᱚ ᱛᱟᱵᱤᱱ ᱩᱫ ᱠᱟᱱᱟ, ᱯᱩᱴᱠᱟᱹ ᱠᱟᱱᱟ, ᱛᱩᱢᱵᱟᱹ ᱠᱟᱱᱟ, ᱦᱮᱸ ᱪᱮ᱾ ᱛᱚ ᱦᱚᱲᱢᱚ ᱨᱮᱫᱚ ᱵᱟᱭ ᱵᱮᱥᱟ, ᱦᱮᱸ ᱪᱮ᱾ ᱚᱛ ᱨᱮᱫᱚ ᱪᱮᱫ ᱦᱚᱸ ᱵᱟᱝ ᱠᱟᱱᱟ, ᱠᱤᱱᱛᱩ ᱩᱱᱠᱩ ᱫᱚ ᱟᱞᱚᱵᱤᱱ ᱡᱚᱢ ᱠᱚᱣᱟ᱾ ᱟᱹᱵᱤᱱ ᱩᱱᱠᱩ ᱯᱩᱴᱠᱟᱹ ᱠᱚ ᱨᱩᱴᱠᱟᱹ ᱠᱚ ᱟᱞᱚᱵᱤᱱ ᱡᱚᱢ ᱠᱚᱣᱟ, ᱦᱮᱸ ᱪᱮ᱾ ᱟᱞᱚᱵᱤᱱ ᱡᱚᱢ ᱠᱚᱣᱟ ᱟᱹᱵᱤᱱ ᱵᱟᱠᱷᱨᱟ᱾ ᱚ, ᱢᱩᱱᱜᱟᱹ ᱟᱲᱟᱜ ᱵᱟᱹᱵᱤᱱ ᱡᱚᱢ ᱫᱟᱲᱮᱭᱟᱜᱼᱟ, ᱰᱟᱴᱟ ᱪᱮᱫ ᱟᱲᱟᱜ ᱵᱤᱱ ᱡᱚᱢ ᱫᱟᱲᱮᱭᱟᱜᱼᱟ? ᱟᱹᱵᱤᱱ ᱫᱚ ᱠᱚᱯ ᱟᱨ ᱯᱤᱛ ᱵᱟᱲᱦᱟᱜ ᱵᱟᱞᱟ ᱡᱟᱦᱟᱸ ᱯᱷᱩᱰ ᱠᱷᱟᱫᱽᱭᱚ, ᱚᱱᱟ ᱨᱮᱱᱟᱜ ᱛᱟᱹᱞᱤᱠᱟ ᱞᱮ ᱮᱢᱟ ᱵᱤᱱᱟ ᱟᱞᱮ ᱴᱷᱮᱱ ᱫᱚ, ᱵᱟᱠᱷᱟᱱ ᱡᱟᱦᱟᱸ ᱨᱮᱜᱮ ᱵᱤᱱ ᱧᱟᱢ ᱫᱟᱲᱮᱭᱟᱜᱼᱟ᱾ ᱟᱞᱮ ᱴᱷᱮᱱ ᱫᱚ ᱪᱮᱫ ᱞᱮ ᱮᱢᱟ ᱵᱤᱱᱟ, ᱡᱟᱦᱟᱸ ᱨᱮᱜᱮ ᱩᱱᱠᱩ ᱵᱟᱲᱟᱭ ᱦᱚᱲ ᱠᱚᱭ ᱠᱚᱵᱤᱱ, ᱱᱚᱣᱟ ᱢᱤᱫᱴᱤᱡ ᱠᱷᱟᱫᱽᱭᱚ ᱛᱟᱹᱞᱤᱠᱟ ᱮᱢᱟᱹᱧ ᱯᱮ, ᱢᱤᱫᱴᱤᱡ ᱠᱟᱜᱚᱡᱽ ᱠᱚ ᱮᱢᱟ ᱵᱤᱱᱟ᱾ ᱚᱸᱰᱮ ᱡᱟᱦᱟᱸ ᱡᱟᱦᱟᱸ ᱡᱚᱢ ᱨᱮᱭᱟᱜ ᱠᱟᱛᱷᱟ ᱚᱱᱟ ᱵᱤᱱ ᱡᱚᱢᱟ, ᱟᱨ ᱡᱟᱦᱟᱸ ᱡᱟᱦᱟᱸ ᱢᱟᱱᱟ ᱨᱮᱭᱟᱜ, ᱚᱱᱟ ᱵᱟᱨᱚᱱᱟᱜ ᱫᱚ ᱵᱟᱹᱵᱤᱱ ᱡᱚᱢᱟ, ᱦᱮᱸ ᱪᱮ? ᱨᱟᱱ ᱫᱚ ᱟᱹᱞᱤᱧ ᱫᱚ, ᱨᱟᱱ ᱫᱚ ᱟᱹᱵᱤᱱ ᱫᱚ ᱫᱚᱠᱟᱱ ᱠᱚᱨᱮ ᱦᱚᱸᱵᱤᱱ ᱠᱤᱨᱤᱧ ᱫᱟᱲᱮᱭᱟᱜᱼᱟ, ᱚᱞ ᱟᱹᱵᱤᱱᱟᱞᱤᱧ, ᱦᱮᱸ ᱪᱮ? ᱚᱱᱟ ᱫᱚ ᱟᱹᱵᱤᱱ ᱛᱤᱱᱟᱹᱜ ᱢᱚᱱᱮ ᱨᱮ ᱛᱟᱹᱵᱤᱱ ᱦᱤᱡᱩᱜᱼᱟ ᱡᱮ ᱜᱚᱢᱠᱮ ᱦᱮᱡ ᱞᱮᱱᱟ, ᱯᱩᱭᱥᱟᱹ ᱫᱚ ᱵᱟᱭ ᱰᱟᱸᱰᱚᱢ ᱟᱠᱟᱫ ᱞᱮᱭᱟ ᱪᱮ? ᱟᱨ ᱡᱩᱫᱤ ᱟᱹᱞᱤᱧ ᱴᱷᱮᱱ ᱵᱤᱱ ᱤᱫᱤᱭᱟ, ᱮᱱᱠᱷᱟᱱ ᱫᱚ ᱨᱟᱱ ᱨᱮᱱᱟᱜ ᱯᱩᱭᱥᱟᱹ, ᱠᱳᱢᱯᱟᱱᱤ ᱨᱟᱱ ᱠᱚᱞᱤᱧ ᱫᱚᱦᱚ ᱠᱟᱜ ᱠᱟᱱ ᱠᱷᱟᱱ ᱢᱟ ᱤᱫᱤ ᱯᱟᱲᱟᱣ ᱟᱹᱞᱤᱧ ᱜᱮᱭᱟ ᱪᱮ? ᱵᱩᱡᱷᱟᱹᱣ ᱠᱮᱜᱼᱟ ᱵᱤᱱ? ᱛᱚ ᱨᱟᱱ ᱫᱚ ᱛᱟᱹᱵᱤᱱ ᱟᱹᱵᱤᱱ ᱞᱟᱜᱽᱵᱷᱟᱜᱽ 400-500 ᱴᱟᱠᱟ ᱨᱤᱱ ᱨᱟᱱ ᱫᱚᱠᱚ ᱯᱟᱲᱟᱜ ᱜᱮᱭᱟ, ᱠᱤᱱᱛᱩ ᱠᱟᱹᱡ ᱞᱚᱢᱵᱟ ᱴᱟᱭᱤᱢ ᱡᱚᱢ ᱯᱟᱲᱟᱣ ᱟᱵᱤᱱᱟ, ᱨᱮᱜᱩᱞᱟᱨ ᱡᱚᱢ ᱯᱟᱲᱟᱣ ᱟᱵᱤᱱᱟ᱾ ᱟᱫᱚ ᱡᱩᱫᱤ ᱩᱱᱟᱹᱜ ᱵᱟᱹᱵᱤᱱ ᱮᱴᱠᱮᱴᱚᱬᱮᱜ ᱠᱟᱱᱟ, ᱮᱱᱠᱷᱟᱱ ᱟᱹᱵᱤᱱ ᱫᱚ ᱨᱟᱱ ᱵᱟᱹᱵᱤᱱ ᱡᱚᱢ ᱨᱮᱦᱚᱸ ᱠᱷᱟᱫᱽᱭᱚ ᱛᱟᱹᱞᱤᱠᱟ ᱜᱮ ᱫᱚᱦᱚ ᱠᱟᱜ ᱵᱤᱱ, ᱚᱱᱟ ᱟᱫᱷᱟᱨ ᱛᱮ ᱡᱚᱢ ᱧᱩ ᱢᱮᱱᱴᱮᱱ ᱵᱤᱱ᱾ ᱟᱨ ᱵᱟᱝᱠᱷᱟᱱ ᱠᱤᱪᱷᱤ ᱜᱟᱱ ᱱᱚᱝᱠᱟᱱᱟᱜ ᱡᱤᱱᱤᱥ ᱞᱮ ᱞᱟᱹᱭ ᱟᱹᱵᱤᱱᱟ, ᱚᱱᱟ ᱪᱷᱟᱞ ᱟᱹᱜᱩ ᱠᱟᱛᱮ ᱡᱚᱢ ᱢᱮ, ᱪᱮ ᱱᱚᱣᱟ ᱪᱷᱟᱞ ᱟᱹᱜᱩ ᱠᱟᱛᱮ ᱡᱚᱢ ᱢᱮ᱾ ᱟᱫᱚ ᱢᱤᱫ ᱫᱤᱱ ᱨᱮᱫᱚ ᱡᱚᱛᱚᱣᱟᱜ ᱵᱟᱞᱮ ᱞᱟᱹᱭ ᱫᱟᱲᱮᱭᱟᱵᱤᱱᱟ, ᱮᱰᱨᱮᱥ ᱞᱮ ᱵᱟᱹᱜᱤᱭᱟᱵᱤᱱᱟ᱾ ᱮᱱᱠᱷᱟᱱ ᱚᱱᱟ ᱫᱚ ᱱᱤᱡᱮ ᱠᱚᱛᱮ ᱦᱚᱸᱵᱤᱱ ᱧᱟᱢ ᱟᱹᱜᱩᱭᱟ, ᱵᱚᱞᱟᱛᱮ ᱛᱮᱵᱤᱱ ᱜᱟᱱᱚᱜᱼᱟ᱾ ᱵᱩᱡᱷᱟᱹᱣ ᱠᱮᱜᱼᱟ ᱵᱤᱱ? ᱟᱞᱮ ᱫᱚ ᱦᱮᱞᱛᱷ ᱟᱣᱟᱨᱱᱮᱥ ᱯᱨᱳᱜᱨᱟᱢ ᱵᱟᱠᱷᱨᱟ ᱞᱮ ᱦᱮᱡ ᱟᱠᱟᱱᱟ, ᱯᱚᱞᱟᱛᱮ ᱡᱮᱢᱚᱱ ᱞᱮ ᱦᱮᱞᱯ ᱫᱟᱲᱮᱭᱟᱯᱮᱭᱟ ᱪᱮ᱾ ᱟᱨ ᱡᱩᱫᱤ ᱨᱟᱱ ᱯᱮ ᱠᱷᱚᱡᱚᱜᱼᱟ, ᱠᱳᱢᱯᱟᱱᱤ ᱨᱟᱱ ᱞᱮ ᱮᱢᱟ ᱯᱮᱭᱟ, ᱨᱟᱱ ᱢᱟᱞᱮ ᱫᱚᱦᱚ ᱠᱟᱜ ᱠᱟᱱ ᱜᱮᱭᱟ, ᱨᱟᱱ ᱞᱟᱭᱤᱱ ᱨᱮᱱ ᱦᱚᱲ ᱠᱟᱱᱟᱞᱮ᱾ ᱚᱱᱟ ᱢᱟ ᱜᱚᱱᱚᱝ ᱯᱚᱭᱥᱟ ᱮᱢ ᱯᱟᱲᱟᱣ ᱟᱯᱮᱭᱟ᱾ ᱜᱚᱱᱚᱝ ᱯᱚᱭᱥᱟ ᱞᱮ ᱠᱚᱭ ᱯᱮ ᱠᱷᱟᱱ ᱛᱟᱭᱱᱚᱢ ᱛᱮ ᱡᱟᱦᱟᱸ ᱞᱮᱠᱟ ᱱᱚᱝᱠᱟ ᱟᱞᱚ ᱞᱮ ᱵᱩᱡᱷᱟᱹᱣ ᱢᱟ, ᱟᱯᱮ ᱦᱚᱸ ᱟᱞᱚ ᱯᱮ ᱵᱩᱡᱷᱟᱹᱣ ᱢᱟ ᱡᱮ ᱱᱩᱠᱩ ᱫᱚ ᱯᱚᱭᱥᱟ ᱠᱟᱢᱟᱣ ᱵᱟᱠᱷᱨᱟ ᱠᱚ ᱦᱮᱡ ᱟᱠᱟᱱᱟ᱾ ᱯᱚᱭᱥᱟ ᱫᱚ ᱡᱚᱛᱚ ᱦᱚᱲ ᱜᱮ ᱠᱟᱢᱟᱣ ᱥᱟᱱᱟᱭᱮᱫ ᱵᱚᱱ ᱜᱮᱭᱟ ᱡᱤᱵᱚᱱ ᱨᱮ, ᱥᱮ ᱵᱟᱝ? ᱠᱟᱛᱷᱟ ᱫᱚ ᱵᱟᱝ, ᱞᱟᱡ ᱢᱮᱱᱟᱜ ᱠᱷᱟᱱ ᱢᱟ ᱨᱮᱸᱜᱮᱡ ᱦᱚᱸ ᱢᱮᱱᱟᱜ ᱜᱮᱭᱟ, ᱥᱮ? ᱦᱮᱸ ᱪᱮ? ᱟᱫᱚ ᱱᱚᱣᱟ ᱦᱩᱭᱱᱟ, ᱟᱹᱵᱤᱱ ᱡᱮ ᱠᱚᱢ ᱠᱷᱚᱨᱪᱟ ᱛᱮ ᱞᱚᱢᱵᱟ ᱴᱟᱭᱤᱢ ᱪᱮᱫ ᱞᱮᱠᱟ ᱛᱮᱵᱤᱱ ᱪᱚᱲᱟᱜᱼᱟ, ᱚᱱᱟ ᱟᱫᱷᱟᱨ ᱛᱮ, ᱚᱱᱟ ᱞᱟᱹᱜᱤᱫ ᱛᱮ ᱱᱟᱦᱟᱜ ᱱᱚᱣᱟ ᱫᱤᱥ ᱦᱩᱫᱤᱥ ᱫᱚᱞᱤᱧ ᱞᱟᱹᱭ ᱟᱹᱵᱤᱱ ᱠᱟᱱᱟ᱾ ᱛᱤᱱᱟᱹᱜ ᱜᱟᱱ ᱵᱤᱨᱫᱟᱹ ᱟᱨ ᱨᱟᱱ ᱞᱤᱧ ᱞᱟᱹᱭ ᱟᱹᱵᱤᱱᱟ, ᱡᱟᱦᱟᱸ ᱪᱮ ᱟᱹᱵᱤᱱ ᱯᱚᱞᱟ ᱛᱮᱵᱤᱱ ᱧᱟᱢ ᱟᱹᱜᱩ ᱫᱟᱲᱮᱭᱟᱜᱼᱟ ᱡᱟᱦᱟᱸ ᱠᱷᱚᱱ᱾ ᱱᱚᱣᱟ ᱠᱚᱨᱮ ᱛᱟᱵᱚ ᱛᱟᱦᱮᱱ ᱜᱮᱭᱟ, ᱡᱟᱦᱟᱸ ᱞᱮᱠᱟ ᱜᱩᱬᱩᱡ ᱱᱟᱹᱲᱤ, ᱜᱩᱬᱩᱡ ᱵᱤᱱ ᱧᱮᱞ ᱟᱠᱟᱫᱟ? ᱯᱟᱞᱮᱱ ᱯᱟᱱ ᱥᱟᱠᱟᱢ ᱞᱮᱠᱟ ᱡᱟᱦᱟᱸ ᱥᱟᱠᱟᱢᱚᱜᱼᱟ, ᱜᱩᱬᱩᱡ ᱱᱟᱹᱲᱤ ᱠᱚ ᱟᱹᱵᱤᱱᱟᱜ ᱮ ᱠᱟᱹᱢᱤᱭᱟ ᱱᱚᱣᱟ ᱠᱚᱨᱮ ᱪᱮ᱾ ᱥᱤᱧ ᱪᱷᱟᱞ ᱠᱚᱭ ᱠᱟᱹᱢᱤᱭᱟ ᱪᱮ᱾ ᱥᱤᱧ ᱟᱲᱟᱜ ᱫᱚ ᱟᱹᱵᱤᱱ ᱫᱚ ᱡᱚᱢ ᱵᱤᱱ, ᱦᱮᱸ ᱪᱮ᱾ ᱠᱟᱹᱡ ᱡᱚᱢ ᱧᱚᱜ ᱵᱤᱱ᱾ ᱟᱫᱚ ᱱᱚᱝᱠᱟ ᱟᱞᱚᱵᱤᱱ ᱠᱟᱹᱢᱤᱭᱟ ᱡᱮ ᱱᱚᱣᱟ ᱛᱤᱱᱟᱹᱜ ᱫᱤᱱ ᱛᱮ ᱱᱚᱣᱟ ᱫᱚᱵᱤᱱ ᱚᱯᱮᱞ ᱟᱠᱟᱱᱟ, ᱚᱱᱟ ᱨᱮᱱᱟᱜ ᱟᱫᱷᱟ ᱫᱤᱱ ᱡᱚᱢ ᱯᱟᱲᱟᱣ ᱟᱵᱤᱱᱟ᱾ ᱛᱤᱱᱟᱹᱜ ᱫᱤᱱ ᱦᱩᱭ ᱟᱠᱟᱱᱟ? ᱟᱨ ᱱᱚᱣᱟ ᱢᱚᱪᱟ ᱨᱮᱱᱟᱜ ᱦᱟᱨᱟ ᱤᱫᱤᱜ ᱠᱟᱱᱟ, ᱱᱚᱣᱟ ᱢᱚᱪᱟ ᱨᱮᱱᱟᱜ ᱛᱤᱱᱟᱹᱜ ᱫᱤᱱ ᱞᱟᱜᱟᱣ ᱠᱟᱱᱟ ᱱᱚᱣᱟ ᱦᱟᱨᱟᱜ ᱵᱟᱠᱷᱨᱟ? ᱵᱚᱨᱥᱮ ᱜᱟᱱ ᱨᱮ ᱱᱤᱱᱟᱹᱜ ᱦᱟᱨᱟ ᱟᱠᱟᱱᱟ᱾ ᱦᱳᱭ, ᱱᱤᱱᱟᱹᱜ ᱫᱷᱟᱹᱵᱤᱡ ᱪᱮ ᱰᱟᱴᱟ ᱤᱱᱟᱹᱜ ᱥᱟᱹᱭᱤᱡ ᱫᱷᱟᱹᱵᱤᱡ ᱦᱟᱨᱟ ᱜᱚᱫᱚᱜ ᱨᱮᱦᱚᱸ ᱚᱱᱟ ᱫᱚ ᱠᱚᱥᱴᱚ ᱵᱟᱹᱵᱤᱱ ᱠᱚᱥᱴᱚᱜᱼᱟ᱾ ᱟᱹᱵᱤᱱᱟᱜ ᱫᱚ ᱩᱱᱟᱹᱜ ᱥᱚᱠᱛᱚ ᱫᱚ ᱵᱟᱭ ᱦᱟᱨᱟᱜ ᱠᱟᱱᱟ᱾ ᱛᱟᱨᱟ ᱦᱚᱲᱟᱜ ᱫᱚ ᱱᱚᱝᱠᱟ ᱦᱟᱨᱟᱜᱼᱟ, ᱡᱮᱢᱚᱱ ᱵᱚᱨᱚ ᱜᱮ ᱢᱤᱫ ᱵᱟᱨ ᱢᱟᱹᱦᱱᱟᱹ ᱵᱷᱤᱛᱟᱹᱨ ᱨᱮᱜᱮ ᱮᱠᱫᱚᱢ ᱚᱠᱟ ᱥᱮᱫ ᱜᱚᱫᱚᱜᱼᱟ, ᱛᱚ ᱠᱷᱟᱹᱞᱤ ᱜᱮᱫ ᱜᱚᱫ ᱯᱟᱲᱟᱣ ᱜᱚᱫ ᱟᱠᱚᱣᱟ᱾ ᱟᱨ ᱜᱮᱫ ᱟᱛᱮ ᱦᱚᱸ ᱫᱟᱱᱟᱢ ᱪᱷᱮᱨ ᱞᱮᱠᱟ ᱜᱷᱟᱜᱼᱟ᱾ ᱡᱚᱛᱚ ᱦᱚᱲᱟᱜ ᱵᱟᱭ ᱜᱷᱟᱜᱼᱟ, ᱛᱟᱨᱟ ᱛᱟᱨᱟ ᱦᱚᱲᱟᱜ ᱫᱚ ᱜᱷᱟᱜᱼᱟ᱾ ᱡᱟᱦᱟᱸᱭ ᱦᱚᱲᱟᱜ ᱜᱷᱟᱜᱼᱟ, ᱩᱱᱠᱩ ᱵᱟᱠᱷᱨᱟ ᱫᱚ ᱟᱹᱰᱤ ᱵᱤᱯᱚᱫ ᱜᱮᱭᱟ᱾ ᱛᱚ ᱟᱹᱵᱤᱱ ᱫᱚ ᱦᱩᱱᱟᱹᱝ ᱞᱤᱧ ᱢᱮᱱᱟ, ᱨᱟᱱ ᱡᱚᱢ ᱚᱯᱮᱠᱷᱟ ᱠᱟᱹᱡ ᱵᱟᱨᱚᱱ ᱨᱮᱱᱟᱜ ᱛᱟᱹᱞᱤᱠᱟ ᱡᱩᱫᱤ ᱵᱤᱱ ᱫᱚᱦᱚ ᱠᱟᱜᱼᱟ, ᱛᱮᱦᱮᱧ ᱢᱟ ᱚᱱᱠᱟ ᱵᱟᱞᱮ ᱥᱟᱵ ᱟᱠᱟᱫᱼᱟ᱾ ᱟᱨ ᱟᱞᱮ ᱮᱰᱨᱮᱥ ᱞᱮ ᱵᱟᱹᱜᱤᱭᱟᱵᱤᱱᱟ ᱠᱟᱜᱚᱡᱽ, ᱚᱱᱟ ᱢᱤᱫᱴᱤᱡ ᱠᱟᱜᱚᱡᱽ ᱮᱢᱟᱭ ᱵᱤᱱ ᱥᱮ᱾ ᱵᱟᱝᱟ, ᱚᱱᱟ ᱫᱚ ᱱᱤᱛᱚᱜ ᱢᱟ ᱚᱱᱟ ᱢᱟ ᱵᱟᱞᱮ ᱯᱨᱤᱱᱴ ᱟᱠᱟᱫᱼᱟ ᱪᱮ, ᱵᱟᱞᱮ ᱪᱷᱟᱯᱟ ᱟᱠᱟᱫᱼᱟ᱾ ᱟᱞᱮ ᱮᱰᱨᱮᱥ ᱞᱮ ᱵᱟᱹᱜᱤ ᱫᱟᱲᱮᱭᱟᱵᱤᱱᱟ᱾ ᱚᱱᱟ ᱮᱰᱨᱮᱥ ᱨᱮ ᱟᱹᱵᱤᱱ ᱯᱷᱳᱱ ᱟᱛᱮ ᱟᱨ ᱵᱟᱝᱠᱷᱟᱱ ᱡᱳᱜᱟᱡᱳᱜᱽ ᱟᱛᱮ ᱦᱚᱸᱵᱤᱱ ᱥᱮᱴᱮᱨᱚᱜ ᱠᱷᱟᱱ, ᱤᱱᱟᱹᱜ ᱩᱯᱠᱟᱨ ᱥᱟᱦᱟᱡᱽᱡᱚ ᱫᱚᱞᱮ ᱫᱟᱲᱮᱭᱟᱵᱤᱱᱟ, ᱦᱮᱸ ᱥᱮ᱾ ᱡᱟᱦᱟᱸ ᱛᱤᱱᱟᱹᱜ ᱟᱹᱵᱤᱱ ᱵᱤᱱ ᱢᱮᱱᱟ, ᱟᱲᱟᱜ ᱠᱚ, ᱥᱟᱠᱟᱢ ᱠᱚ, ᱪᱷᱟᱞ ᱠᱚ, ᱤᱱᱟᱹ ᱠᱚᱨᱮ ᱦᱚᱸ ᱟᱹᱞᱤᱧ ᱚᱞ ᱚᱱᱟ ᱫᱚ ᱠᱟᱛᱮ ᱵᱟᱹᱜᱤᱭᱟᱜ ᱵᱤᱱ᱾ ᱮᱱᱠᱷᱟᱱ ᱟᱹᱞᱤᱧ ᱞᱤᱧ ᱧᱟᱢ ᱫᱟᱲᱮᱭᱟᱜᱼᱟ ᱱᱚᱣᱟ ᱫᱚ᱾ ᱟᱫᱚ ᱚᱱᱟ ᱵᱟᱠᱷᱨᱟ ᱞᱤᱧ ᱢᱮᱛᱟ ᱵᱤᱱ ᱠᱟᱱᱟ, ᱢᱤᱫ ᱫᱤᱱ ᱧᱟᱯᱟᱢ ᱵᱤᱱ ᱟᱹᱞᱤᱧ ᱥᱟᱞᱟᱜ᱾ ᱟᱹᱵᱤᱱ ᱵᱟᱠᱷᱨᱟ 2-3 ᱜᱷᱚᱱᱴᱟ ᱴᱟᱭᱤᱢ ᱵᱚ ᱚᱰᱚᱠᱟ, ᱦᱮᱸ ᱪᱮ? ᱢᱤᱫ ᱰᱚᱸᱰᱮᱠ ᱨᱮ ᱵᱟᱵᱚ ᱚᱞ ᱞᱤᱥᱴᱤ ᱜᱚᱫ ᱫᱟᱲᱮᱭᱟᱜᱼᱟ, ᱦᱮᱸ ᱪᱮ? ᱟᱨ ᱚᱱᱟ ᱠᱷᱟᱫᱽᱫᱚ ᱛᱟᱹᱞᱤᱠᱟ ᱢᱟ ᱵᱟᱞᱮ ᱟᱹᱜᱩ ᱟᱠᱟᱫᱼᱟ᱾ ᱛᱮᱦᱮᱧ ᱮᱠᱪᱩᱭᱮᱞᱤ ᱟᱞᱮ ᱦᱚᱸ ᱢᱤᱫᱴᱤᱡ ᱫᱷᱟᱣᱱᱟ ᱫᱷᱟᱣᱱᱤ ᱫᱷᱟᱨᱟ ᱞᱮ ᱦᱤᱡᱩᱜ ᱠᱟᱱᱟ ᱛᱚ, ᱮᱱᱠᱷᱟᱱ ᱠᱷᱟᱫᱽᱫᱚ ᱛᱟᱹᱞᱤᱠᱟ ᱢᱤᱫᱴᱤᱡ ᱪᱷᱟᱯᱟ ᱟᱛᱮ ᱞᱮ ᱮᱢᱟ ᱵᱤᱱᱟ᱾ ᱚᱱᱟ ᱫᱚ ᱦᱟᱡᱟᱨ ᱯᱨᱚᱠᱟᱨ ᱠᱷᱟᱫᱽᱫᱚ ᱢᱮᱱᱟᱜᱼᱟ ᱚᱸᱰᱮ᱾ ᱢᱤᱫ ᱫᱤᱱ ᱱᱤᱛᱚᱜ ᱨᱮ ᱩᱱᱟᱹᱜ ᱰᱷᱮᱨ ᱵᱟᱹᱞᱤᱧ ᱞᱟᱹᱭ ᱜᱚᱫ ᱫᱟᱲᱮᱭᱟᱵᱤᱱᱟ᱾ ᱠᱷᱟᱹᱞᱤ ᱱᱤᱱᱟᱹᱜ ᱟᱹᱞᱤᱧ ᱮᱰᱨᱮᱥ ᱞᱤᱧ ᱵᱟᱹᱜᱤ ᱫᱟᱲᱮᱭᱟᱵᱤᱱᱟ᱾ ᱟᱨ ᱠᱤᱪᱷᱤ ᱠᱤᱪᱷᱤ ᱱᱚᱣᱟ ᱟᱭᱰᱤᱭᱟ ᱞᱤᱧ ᱞᱟᱹᱭᱟᱫ ᱵᱤᱱᱟ ᱡᱮ ᱨᱟᱱ ᱮᱠᱞᱟ ᱛᱮ ᱵᱟᱝ ᱨᱮᱦᱚᱸ ᱠᱷᱟᱫᱽᱫᱚ ᱟᱠᱟᱨ ᱛᱮᱦᱚᱸ ᱵᱤᱱ ᱡᱚᱢ ᱨᱮᱦᱚᱸ ᱱᱚᱣᱟ ᱛᱮᱵᱤᱱ ᱠᱚᱱᱴᱨᱳᱞᱚᱜᱼᱟ᱾ ᱟᱨ ᱱᱚᱣᱟ ᱪᱮᱫ ᱪᱤᱠᱟᱹ ᱞᱤᱧ ᱢᱮᱛᱟ ᱵᱤᱱ ᱠᱟᱱᱟ, ᱡᱮᱢᱚᱱ ᱟᱹᱵᱤᱱᱟᱜ ᱯᱩᱭᱥᱟᱹ ᱟᱞᱚ ᱠᱷᱚᱨᱪᱚᱜ ᱢᱟ, ᱦᱮᱸ ᱪᱮ? ᱟᱨ ᱯᱩᱭᱥᱟᱹ ᱵᱚ ᱠᱷᱚᱨᱪᱚᱭ ᱠᱷᱟᱱ ᱢᱟ ᱪᱮᱫ, ᱱᱚᱣᱟ ᱚᱠᱟ ᱥᱮᱫ ᱵᱚᱞᱚ ᱜᱤᱰᱤᱜᱼᱟ, ᱟᱫ ᱜᱤᱰᱤᱜᱼᱟ, ᱚᱱᱟ ᱨᱮᱱᱟᱜ ᱠᱳᱭ ᱦᱳᱭ, ᱟᱫᱚ ᱟᱹᱵᱤᱱ ᱢᱟᱱᱮ ᱚᱠᱟ ᱡᱟᱭᱜᱟ ᱨᱮᱵᱤᱱ ᱛᱟᱦᱮᱱᱟ, ᱚᱱᱟ ᱢᱟ ᱚᱱᱟ ᱨᱮᱱᱟᱜ ᱮᱰᱨᱮᱥ ᱜᱮᱞᱤᱧ ᱵᱟᱹᱜᱤᱭᱟᱵᱤᱱ ᱠᱟᱱᱟ, ᱚᱱᱟ ᱫᱚ᱾ ᱴᱷᱤᱠ ᱜᱮᱭᱟ᱾ ᱦᱮᱸ, ᱟᱵᱤᱱᱟᱜ ᱠᱟᱜᱚᱡᱽ ᱠᱤᱱ ᱟᱹᱜᱩᱭᱟ, ᱩᱱᱠᱤᱱ ᱠᱚᱲᱟ ᱢᱤᱫᱴᱤᱡ ᱪᱤᱨᱠᱩᱴ ᱞᱮᱠᱟᱱᱟᱜ ᱞᱤᱧ ᱵᱟᱹᱜᱤᱭᱟᱵᱤᱱᱟ᱾ ᱚᱱᱟ ᱪᱤᱨᱠᱩᱴ ᱟᱹᱵᱤᱱ ᱵᱟᱠᱷᱨᱟ᱾ ᱜᱟᱞᱢᱟᱨᱟᱣ ᱧᱚᱜᱚᱜ ᱵᱟᱠᱷᱟᱱ ᱢᱟ ᱵᱟᱭ ᱪᱟᱞᱟᱜ ᱠᱟᱱᱟ, ᱦᱮᱸ ᱪᱮ? ᱵᱟ, ᱵᱟ, ᱵᱟ᱾ ᱦᱳᱭ, ᱦᱳᱭ᱾ ᱢᱟᱱᱮ ᱱᱚᱝᱠᱟ ᱦᱩᱭᱱᱟ ᱡᱮ ᱡᱟᱦᱟᱸᱭ ᱦᱚᱲ ᱛᱟᱵᱚ ᱵᱟᱝ ᱟᱸᱡᱚᱢ, ᱡᱚᱛᱚ ᱦᱚᱲ ᱥᱚᱢᱟᱡᱽ ᱨᱮ ᱜᱟᱱᱚᱜ ᱞᱮᱠᱟᱱ ᱠᱟᱛᱷᱟ ᱠᱚᱫᱚ ᱵᱤᱱᱟᱹ ᱢᱟᱭᱠᱨᱳᱯᱷᱳᱱ ᱛᱮᱦᱚᱸ ᱵᱚ ᱠᱟᱛᱷᱟ ᱫᱟᱲᱮᱭᱟᱜᱼᱟ ᱪᱮ᱾ ᱟᱨ ᱡᱩᱫᱤ ᱪᱷᱟᱹᱯᱤᱛ ᱞᱮᱠᱟᱱ ᱡᱤᱱᱤᱥ ᱠᱚᱫᱚ ᱩᱠᱩ ᱠᱩᱢᱵᱽᱲᱩ ᱦᱚᱸᱵᱚ ᱠᱟᱛᱷᱟ ᱫᱟᱲᱮᱭᱟᱜᱼᱟ, ᱟᱨ ᱡᱩᱫᱤ ᱜᱟᱱᱚᱜ ᱞᱮᱠᱟᱱᱟᱜ ᱫᱚ ᱱᱚᱰᱮ ᱦᱚᱸᱵᱚ ᱠᱟᱛᱷᱟ ᱫᱟᱲᱮᱭᱟᱜᱼᱟ ᱪᱮ᱾ ᱦᱳᱭ, ᱦᱳᱭ, ᱠᱟᱹᱡ ᱫᱷᱟᱨᱟ᱾ ᱟᱨ ᱵᱟᱵᱟ ᱦᱚᱲ, ᱚᱱᱟ ᱠᱟᱜᱚᱡᱽ ᱫᱚ ᱟᱹᱵᱤᱱ ᱵᱟᱠᱷᱨᱟ ᱦᱚᱸ ᱠᱟᱱᱟ ᱟᱨ ᱟᱯᱮ ᱯᱮᱲᱟ ᱦᱚᱲ ᱵᱟᱠᱷᱨᱟ ᱦᱚᱸ, ᱡᱟᱦᱟᱸᱭ ᱮᱴᱠᱮᱴᱚᱬᱮ ᱨᱮᱠᱚ ᱛᱟᱦᱮᱱᱟ, ᱮᱸᱰᱮ ᱜᱮ ᱱᱚᱢᱵᱚᱨ ᱢᱮᱱᱟᱜᱼᱟ ᱡᱚᱛᱚ ᱦᱚᱲᱟᱜ᱾ ᱦᱳᱭ᱾ ᱪᱮᱫ ᱡᱚᱠᱷᱟᱢ ᱟᱹᱜᱩ ᱟᱠᱟᱫᱟ? ᱦᱟᱯᱮ, ᱤᱧ ᱵᱟᱵᱟᱭ ᱢᱮᱱᱮᱫ, ᱤᱧ ᱦᱚᱸ ᱵᱟᱹᱧ ᱵᱟᱲᱟᱭᱟ ᱡᱟᱦᱟᱱᱟᱜ ᱜᱮ᱾ ᱟᱹᱣᱲᱤ ᱵᱟᱹᱧ ᱠᱟᱹᱢᱤᱭᱟ᱾ ᱤᱧ ᱦᱟᱸᱜ ᱠᱟᱹᱢᱤ ᱦᱩᱭᱩᱜᱼᱟ᱾ ᱤᱧ ᱦᱟᱸᱜ ᱠᱟᱹᱢᱤ ᱦᱩᱭᱩᱜᱼᱟ᱾ ᱡᱚᱜ ᱠᱟᱱᱟ ᱠᱚ᱾ ᱚᱱᱠᱟ ᱥᱟᱭᱤᱰ ᱥᱟᱭᱤᱰ ᱛᱮ ᱡᱚᱜ ᱠᱟᱱᱟ᱾